ᱥᱟᱶᱛᱮ ᱮᱥ ᱚᱛᱷᱚᱵᱟ ᱤᱮᱥ ᱡᱳᱜᱚᱜᱼᱟ ᱡᱚᱠᱷᱚᱱ ᱯᱷᱟᱨᱥᱴ ᱯᱟᱨᱥᱮᱱ ᱥᱤᱝᱜᱩᱞᱟᱨ ᱦᱩᱭᱩᱜᱼᱟ᱾ ᱥᱳ ᱛᱷᱟᱨᱰ ᱯᱟᱨᱥᱮᱱ ᱥᱤᱝᱜᱩᱞᱟᱨ ᱠᱷᱮᱛᱨᱮ ᱫᱚ ᱮᱥ ᱚᱛᱷᱚᱵᱟ ᱤᱮᱥ᱾ ᱟᱨ ᱛᱟᱨᱯᱚᱨᱮ ᱚᱵᱡᱮᱠᱴ ᱛᱟᱦᱮᱱᱟ ᱯᱮᱥᱤᱵᱷ ᱵᱷᱚᱭᱮᱥ ᱨᱮ᱾ ᱮᱠᱴᱤᱵᱷ ᱵᱷᱚᱭᱮᱥ ᱨᱮ ᱡᱟᱦᱟᱸ ᱚᱵᱡᱮᱠᱴ ᱛᱟᱦᱮᱱᱟ, ᱚᱱᱟ ᱯᱳᱭᱞᱳ ᱱᱚᱰᱮ ᱥᱟᱵᱡᱮᱠᱴ ᱡᱟᱭᱜᱟ ᱨᱮ ᱦᱤᱡᱩᱜᱼᱟ, ᱛᱟᱨᱯᱚᱨᱮ ᱮᱢ ᱤᱥ ᱟᱨ ᱵᱚᱱ ᱚᱞᱟ, ᱛᱟᱨᱯᱚᱨᱮ ᱱᱚᱰᱮ ᱡᱟᱦᱟᱸ ᱵᱷᱟᱨᱵ ᱛᱟᱦᱮᱱᱟ ᱚᱱᱟ ᱨᱮᱱᱟᱜ ᱛᱷᱟᱨᱰ ᱯᱷᱚᱨᱢ, ᱛᱟᱨᱯᱚᱨᱮ ᱢᱤᱫᱴᱮᱱ ᱵᱟᱭ ᱚᱞᱚᱜᱼᱟ, ᱛᱟᱨᱯᱚᱨᱮ ᱱᱚᱰᱮ ᱥᱟᱵᱡᱮᱠᱴ ᱡᱟᱦᱟᱸ ᱛᱟᱦᱮᱱᱟ ᱚᱱᱟ ᱱᱚᱰᱮ ᱚᱞᱚᱜᱼᱟ᱾ ᱛᱚ ᱧᱮᱞᱮᱫ ᱛᱟᱦᱮᱱᱟᱵᱚᱱ ᱡᱟᱦᱟᱸ ᱠᱷᱮᱛᱨᱮ ᱫᱚ ᱯᱨᱳᱱᱟᱣᱩᱱ ᱡᱮᱢᱚᱱ ᱟᱭ, ᱦᱤ, ᱥᱤ, ᱱᱚᱣᱟ ᱠᱚ ᱯᱟᱞᱴᱟᱜᱼᱟ ᱥᱮ? ᱟᱭ ᱫᱚ ᱚᱠᱟ ᱞᱮᱠᱟ ᱦᱩᱭᱩᱜ ᱠᱟᱱ ᱛᱟᱦᱮᱱᱟ? ᱯᱮᱥᱤᱵᱷ ᱨᱮ ᱡᱚᱠᱷᱚᱱ ᱵᱚᱱ ᱚᱞᱟ, ᱟᱭ ᱫᱚ ᱢᱤ ᱦᱩᱭᱩᱜᱼᱟ, ᱦᱤ ᱫᱚ ᱦᱤᱢ, ᱥᱤ ᱫᱚ ᱦᱟᱨ, ᱱᱚᱝᱠᱟ᱾ ᱛᱚ ᱱᱚᱰᱮ ᱯᱳᱭᱞᱳ ᱨᱮ ᱮᱠᱡᱟᱢᱯᱮᱞ ᱱᱚᱣᱟ ᱢᱮᱱᱟᱜ ᱟᱠᱟᱫᱟ, Lily makes a fort. ᱞᱤᱞᱤ ᱫᱚ ᱱᱚᱣᱟ ᱥᱮᱱᱴᱮᱱᱥ ᱨᱮ ᱱᱚᱣᱟ ᱫᱚ ᱥᱟᱵᱡᱮᱠᱴ ᱠᱟᱱᱟ, ᱢᱮᱠᱥ ᱫᱚ ᱵᱷᱟᱨᱵ ᱠᱟᱱᱟ, ᱡᱟᱦᱟᱸ ᱛᱮᱫᱚ ᱠᱟᱹᱢᱤ ᱵᱚᱱ ᱵᱩᱡᱟ, ᱟᱨ ᱟ ᱯᱷᱳᱨᱴ ᱫᱚ ᱚᱵᱡᱮᱠᱴ ᱠᱟᱱᱟ᱾ ᱛᱚ ᱡᱚᱠᱷᱚᱱ ᱵᱚᱱ ᱵᱷᱚᱭᱮᱥ ᱪᱮᱧᱡᱟ ᱚᱠᱟ ᱞᱮᱠᱟ, ᱡᱟᱦᱟᱸ ᱚᱵᱡᱮᱠᱴ ᱛᱟᱦᱮᱱᱟ ᱚᱱᱟ ᱯᱳᱭᱞᱳ ᱦᱤᱡᱩᱜᱼᱟ ᱥᱟᱵᱡᱮᱠᱴ ᱡᱟᱭᱜᱟ ᱨᱮ, ᱛᱟᱦᱞᱮ ᱟ ᱯᱷᱳᱨᱴ, ᱛᱟᱨᱯᱚᱨᱮ ᱮᱢ ᱤᱥ ᱟᱨ ᱦᱤᱡᱩᱜᱼᱟ᱾ ᱟ ᱯᱷᱳᱨᱴ ᱫᱚ ᱚᱵᱚᱥᱥᱳᱭ ᱥᱤᱝᱜᱩᱞᱟᱨ ᱢᱤᱫᱴᱟᱝ ᱜᱮ ᱠᱟᱱᱟ, ᱚᱱᱟᱛᱮ ᱤᱥ᱾ ᱛᱟᱨᱯᱚᱨᱮ ᱡᱟᱦᱟᱸ ᱱᱚᱰᱮ ᱵᱷᱟᱨᱵ ᱛᱟᱦᱮᱱᱟ ᱚᱱᱟ ᱨᱮᱱᱟᱜ ᱛᱷᱟᱨᱰ ᱯᱷᱚᱨᱢ, ᱱᱚᱰᱮ ᱢᱮᱠ ᱛᱟᱦᱮᱸ ᱠᱟᱱᱟ ᱥᱮ, ᱢᱮᱠ ᱵᱚᱱ ᱯᱟᱞᱴᱟᱣᱟ ᱛᱷᱟᱨᱰ ᱯᱷᱚᱨᱢ ᱨᱮ, ᱢᱮᱠ, ᱢᱮᱰ, ᱢᱮᱰ᱾ ᱵᱷᱟᱨᱵ ᱨᱮᱱᱟᱜ ᱛᱷᱟᱨᱰ ᱯᱷᱚᱨᱢ, ᱛᱟᱦᱞᱮ ᱢᱮᱰ᱾ ᱛᱟᱦᱞᱮ ᱱᱚᱣᱟ V3 ᱱᱚᱣᱟᱴᱟᱜ ᱵᱚᱱ ᱚᱞᱟ ᱱᱚᱰᱮ᱾ A fort is made by, subject ᱨᱮ ᱡᱟᱦᱟᱸ ᱛᱟᱦᱮᱸ ᱠᱟᱱᱟ ᱮᱡᱮᱱᱴ ᱨᱮ ᱱᱚᱣᱟ ᱵᱚᱱ ᱚᱞᱟ, ᱵᱟᱭ ᱞᱤᱞᱤ᱾ Next, present continuous tense. Structure ᱱᱚᱝᱠᱟ ᱠᱟᱱ ᱛᱟᱵᱚᱱᱟ, ᱥᱟᱵᱡᱮᱠᱴ, ᱛᱟᱨᱯᱚᱨ ᱠᱚᱱᱴᱤᱱᱩᱣᱟᱥ ᱢᱟᱱᱮ ᱜᱮ ᱮᱢ ᱤᱥ ᱟᱨ ᱛᱟᱦᱮᱱᱟ, ᱟᱨ ᱵᱷᱟᱨᱵ ᱡᱟᱦᱟᱸ ᱚᱞᱚᱜᱼᱟ ᱚᱱᱟ ᱥᱟᱶᱛᱮ ᱟᱭᱮᱱᱡᱤ ᱚᱵᱚᱥᱥᱳᱭ ᱛᱟᱦᱮᱱ ᱜᱮᱭᱟ, ᱛᱚᱵᱮ ᱠᱚᱱᱴᱤᱱᱩᱣᱟᱥ᱾ ᱛᱟᱨᱯᱚᱨᱮ ᱚᱵᱡᱮᱠᱴ᱾ ᱠᱚᱱᱴᱤᱱᱩᱣᱟᱥ ᱢᱟᱱᱮ ᱡᱟᱦᱟᱸ ᱠᱟᱹᱢᱤ ᱪᱟᱞᱟᱜ ᱠᱟᱱᱟ ᱥᱮ᱾ ᱯᱮᱥᱤᱵᱷ ᱨᱮᱵᱚᱱ ᱧᱮᱞᱟ ᱡᱮ ᱡᱟᱦᱟᱸ ᱮᱠᱴᱤᱵᱷ ᱵᱷᱚᱭᱮᱥ ᱨᱮ ᱚᱵᱡᱮᱠᱴ ᱛᱟᱦᱮᱱᱟ, ᱚᱱᱟ ᱥᱟᱵᱡᱮᱠᱴ ᱡᱟᱭᱜᱟ ᱨᱮ ᱯᱳᱭᱞᱳ ᱦᱤᱡᱩᱜᱼᱟ ᱚᱵᱡᱮᱠᱴ, ᱛᱟᱨᱯᱚᱨ ᱮᱢ, ᱤᱥ, ᱟᱨ, ᱱᱚᱣᱟ ᱚᱵᱡᱮᱠᱴ ᱵᱮᱥᱤᱥ ᱛᱮ᱾ ᱚᱵᱡᱮᱠᱴ ᱡᱩᱫᱤ ᱥᱤᱝᱜᱩᱞᱟᱨ ᱠᱟᱱᱟ ᱛᱟᱦᱞᱮ ᱤᱥ ᱦᱩᱭᱩᱜᱼᱟ, ᱡᱩᱫᱤ ᱚᱵᱡᱮᱠᱴ ᱡᱩᱫᱤ ᱯᱞᱩᱨᱟᱞ, ᱥᱟᱸᱜᱮ ᱵᱩᱡᱷᱟᱹᱜᱼᱟ, ᱮᱸᱰᱮᱠᱷᱟᱱ ᱫᱚ ᱟᱨ ᱵᱚᱱ ᱚᱞᱟ᱾ ᱟᱨ ᱡᱩᱫᱤ ᱚᱵᱡᱮᱠᱴ ᱯᱷᱟᱨᱥᱴ ᱯᱟᱨᱥᱮᱱ, ᱡᱮᱢᱚᱱ ᱟᱭ ᱦᱩᱭᱩᱜᱼᱟ, ᱮᱸᱰᱮᱠᱷᱟᱱ ᱫᱚ ᱟᱭ ᱮᱢ᱾ ᱛᱚ ᱚᱱᱠᱟᱜᱮ ᱚᱵᱡᱮᱠᱴ ᱯᱚᱨᱮ ᱮᱢ, ᱤᱥ, ᱟᱨ, ᱚᱠᱥᱤᱞᱟᱨᱤ ᱵᱷᱟᱨᱵ᱾ ᱛᱟᱨᱯᱚᱨᱮ ᱱᱚᱰᱮ ᱱᱚᱜᱼᱚᱭ ᱡᱮᱢᱚᱱ ᱵᱷᱟᱨᱵ ᱥᱟᱶᱛᱮ ING ᱵᱟᱝ ᱛᱟᱦᱮᱱᱟ, ᱚᱱᱟ ᱫᱚ ᱵᱤᱝ ᱠᱟᱛᱮ ᱵᱚᱱ ᱚᱞᱟ᱾ ᱱᱚᱰᱮ ᱛᱟᱦᱮᱸ ᱠᱟᱱᱟ ᱵᱷᱟᱨᱵ ᱡᱟᱦᱟᱸ ᱛᱟᱦᱮᱱᱟ, ᱚᱱᱟ ᱥᱟᱶᱛᱮ ING ᱚᱵᱚᱥᱥᱳᱭ ᱛᱟᱦᱮᱱᱟ᱾ ᱛᱚ ᱚᱱᱟ ᱡᱚᱠᱷᱚᱱ ᱵᱚᱱ ᱪᱮᱧᱡᱟ ᱯᱮᱥᱤᱵᱷ ᱨᱮ, ᱚᱱᱟ ING ᱫᱚ ᱵᱤᱝ ᱠᱟᱛᱮ ᱵᱚᱱ ᱟᱹᱜᱩᱭᱟ, ᱟᱨ ᱚᱱᱟ ᱵᱷᱟᱨᱵ ᱡᱟᱦᱟᱸ ᱛᱟᱦᱮᱱᱟ, ᱚᱱᱟ ᱛᱷᱟᱨᱰ ᱯᱷᱚᱨᱢ ᱚᱞᱚᱜᱼᱟ, ᱛᱟᱨᱯᱚᱨᱮ ᱵᱟᱭ ᱠᱟᱛᱮ ᱮᱡᱮᱱᱴ᱾ ᱮᱠᱡᱟᱢᱯᱮᱞ ᱱᱚᱰᱮ ᱢᱮᱱᱟᱜ ᱠᱟᱫᱟ, Rabin is making a loud noise. ᱨᱟᱵᱤᱱ ᱵᱟᱝᱢᱟ ᱟᱹᱰᱤ ᱡᱳᱨᱮ ᱥᱟᱣᱩᱱᱰ ᱮᱫᱟ᱾ ᱛᱟᱦᱞᱮ ᱞᱟᱣᱩᱰ ᱱᱚᱭᱮᱥ, ᱱᱚᱣᱟ ᱥᱮᱱᱴᱮᱱᱥ ᱢᱚᱫᱽᱫᱷᱮ ᱱᱚᱣᱟ ᱫᱚ ᱚᱵᱡᱮᱠᱴ ᱠᱟᱱ ᱛᱟᱵᱚᱱᱟ, ᱛᱮ ᱱᱚᱣᱟ ᱥᱟᱵᱡᱮᱠᱴ ᱡᱟᱭᱜᱟ ᱨᱮ ᱚᱵᱡᱮᱠᱴ ᱵᱚᱱ ᱟᱹᱜᱩᱭᱟ᱾ ᱛᱟᱨᱯᱚᱨᱮ ᱚᱵᱚᱥᱥᱳᱭ ᱟ ᱞᱟᱣᱩᱰ ᱱᱚᱭᱮᱥ ᱥᱤᱝᱜᱩᱞᱟᱨ, ᱚᱱᱟᱛᱮ ᱤᱥ᱾ ᱢᱮᱠᱤᱝ, ᱢᱮᱠ ᱥᱟᱶᱛᱮ ING ᱛᱟᱦᱮᱸ ᱠᱟᱱᱟ᱾ ᱛᱟᱦᱞᱮ ᱚᱱᱟ ING ᱫᱚ ᱵᱤᱝ ᱠᱟᱛᱮ ᱵᱚᱱ ᱚᱞ ᱠᱮᱫᱟ, ᱟᱨ ᱡᱟᱦᱟᱸ ᱢᱮᱠ ᱛᱟᱦᱮᱸ ᱠᱟᱱᱟ ᱚᱱᱟ ᱨᱮᱱᱟᱜ ᱛᱷᱟᱨᱰ ᱯᱷᱚᱨᱢ ᱢᱮᱰ, ᱛᱟᱨᱯᱚᱨᱮ ᱵᱟᱭ, ᱟᱨ ᱡᱟᱦᱟᱸ ᱥᱟᱵᱡᱮᱠᱴ ᱛᱟᱦᱮᱸ ᱠᱟᱱᱟ ᱚᱱᱟ ᱱᱚᱰᱮ ᱚᱞ ᱦᱩᱭᱩᱜᱼᱟ᱾ ᱯᱨᱮᱡᱮᱱᱴ ᱯᱟᱨᱯᱷᱮᱠᱴ ᱦᱚᱸ ᱚᱱᱠᱟ ᱜᱮ᱾ ᱯᱨᱮᱡᱮᱱᱴ ᱯᱟᱨᱯᱷᱮᱠᱴ ᱥᱮᱱᱴᱮᱱᱥ ᱡᱟᱦᱟᱸ ᱥᱴᱨᱟᱠᱪᱟᱨ ᱠᱟᱱ ᱛᱟᱵᱚᱱᱟ, ᱚᱱᱟᱜᱮ ᱮᱠᱴᱤᱵᱷ ᱵᱷᱚᱭᱮᱥ ᱨᱮ ᱛᱟᱦᱮᱱᱟ, ᱥᱟᱵᱡᱮᱠᱴ ᱯᱳᱭᱞᱳ ᱛᱟᱦᱮᱱᱟ, ᱛᱟᱨᱯᱚᱨᱮ ᱯᱟᱨᱯᱷᱮᱠᱴ ᱢᱟᱱᱮ ᱜᱮ ᱦᱮᱥ, ᱦᱮᱵ ᱛᱟᱦᱮᱱᱟ, ᱟᱨ ᱛᱟᱨᱯᱚᱨᱮ ᱵᱷᱟᱨᱵ ᱡᱟᱦᱟᱸ ᱚᱞᱚᱜᱼᱟ ᱚᱱᱟ ᱫᱚ ᱛᱷᱟᱨᱰ ᱯᱷᱚᱨᱢ, ᱛᱟᱨᱯᱚᱨᱮ ᱚᱵᱡᱮᱠᱴ ᱛᱟᱦᱮᱱᱟ ᱥᱮᱱᱴᱮᱱᱥ ᱨᱮ᱾ ᱛᱚ ᱚᱱᱟ ᱥᱮᱱᱴᱮᱱᱥ ᱨᱮ ᱡᱟᱦᱟᱸ ᱚᱵᱡᱮᱠᱴ, ᱱᱚᱰᱮ ᱦᱚᱸ ᱚᱱᱠᱟ ᱞᱮᱠᱟᱜᱮ ᱞᱟᱦᱟ ᱠᱚᱨᱮᱱᱟᱜ ᱡᱮᱢᱚᱱ ᱵᱚᱱ ᱪᱮᱧᱡᱽ ᱠᱟᱫᱟ, ᱯᱳᱭᱞᱳ ᱚᱵᱡᱮᱠᱴ ᱵᱚᱱ ᱟᱹᱜᱩᱭᱟ ᱥᱟᱵᱡᱮᱠᱴ ᱡᱟᱭᱜᱟ ᱨᱮ᱾ ᱛᱟᱨᱯᱚᱨᱮ ᱥᱟᱵᱡᱮᱠᱴ ᱡᱟᱦᱟᱸ ᱞᱮᱠᱟ ᱛᱟᱦᱮᱱᱟ, ᱚᱱᱟ ᱵᱮᱥᱤᱥ ᱛᱮ ᱱᱚᱰᱮ ᱦᱮᱡ have verb ᱦᱩᱭᱩᱜᱼᱟ᱾ ᱡᱩᱫᱤ ᱥᱤᱝᱜᱩᱞᱟᱨ ᱛᱟᱦᱞᱮ ᱦᱮᱡ, ᱡᱩᱫᱤ ᱯᱞᱩᱨᱟᱞ ᱛᱟᱦᱞᱮ have. ᱪᱮᱫ ᱞᱮᱠᱟ? ᱡᱮᱢᱚᱱ ᱥᱤ, ᱥᱤ ᱠᱷᱮᱛᱨᱮ ᱫᱚ ᱦᱮᱡ ᱵᱚᱱ ᱚᱞᱟ, ᱡᱮᱦᱮᱛᱩ ᱥᱤ ᱢᱤᱫ ᱦᱚᱲᱟᱜ ᱠᱟᱛᱷᱟ ᱵᱩᱡᱷᱟᱹᱜ ᱠᱟᱱᱟ, ᱥᱮ ᱡᱟᱦᱟᱸ ᱫᱚ᱾ ᱡᱩᱫᱤ ᱭᱩ ᱛᱟᱦᱮᱱᱟ, ᱭᱩ ᱠᱷᱮᱛᱨᱮ ᱫᱚ have. ᱡᱩᱫᱤ ᱫᱮ ᱛᱟᱦᱮᱱᱟ, ᱛᱟᱦᱟᱨᱟ, ᱩᱱ ᱦᱚᱸ have. ᱱᱚᱝᱠᱟ᱾ ᱡᱚᱠᱷᱚᱱ ᱡᱮᱢᱚᱱ ᱢᱮᱱ, ᱳᱢᱮᱱ, MEN, ᱟᱭᱢᱟ ᱦᱚᱲ ᱢᱮᱱᱟᱜ ᱠᱚᱣᱟ, ᱛᱟᱦᱞᱮ ᱩᱱ ᱠᱷᱮᱛᱨᱮ ᱦᱚᱸ have. ᱛᱟᱦᱞᱮ ᱚᱱᱠᱟᱜᱮ ᱚᱵᱡᱮᱠᱴ ᱨᱮ ᱡᱟᱦᱟᱸ ᱛᱟᱦᱮᱱᱟ, ᱚᱱᱟ ᱵᱮᱥᱤᱥ ᱛᱮ ᱱᱚᱰᱮ ᱦᱮᱡ have ᱵᱚᱱ ᱚᱞᱟ, ᱛᱟᱨᱯᱚᱨᱮ ᱢᱤᱫᱴᱮᱱ ᱵᱤᱱ ᱟᱹᱜᱩ ᱞᱟᱜᱟᱜᱼᱟ, ᱛᱟᱨᱯᱚᱨᱮ ᱱᱚᱰᱮ ᱡᱟᱦᱟᱸ ᱵᱷᱟᱨᱵ ᱛᱟᱦᱮᱸ ᱠᱟᱱᱟ ᱚᱱᱟᱜᱮ ᱱᱚᱰᱮ ᱚᱞᱚᱜᱼᱟ᱾ ᱥᱩᱫᱷᱩ ᱱᱚᱰᱮ ᱫᱚ ᱪᱮᱧᱡᱚᱜᱼᱟ ᱵᱟᱝᱢᱟ ᱪᱮᱫ, ᱚᱱᱟ ᱵᱤᱱ ᱛᱟᱞᱟᱨᱮ ᱟᱹᱜᱩ ᱞᱟᱜᱟᱜᱼᱟ᱾ ᱛᱟᱨᱯᱚᱨᱮ ᱵᱟᱭ ᱮᱴᱟᱜ ᱠᱚ ᱞᱮᱠᱟᱜᱮ, ᱟᱨ ᱛᱟᱨᱯᱚᱨᱮ ᱡᱟᱦᱟᱸ ᱥᱟᱵᱡᱮᱠᱴ ᱛᱟᱦᱮᱱᱟ ᱚᱱᱟ ᱵᱚᱱ ᱚᱞᱟ ᱱᱚᱰᱮ᱾ ᱮᱠᱡᱟᱢᱯᱮᱞ ᱱᱚᱝᱠᱟ, Arpita has forgotten his name. Arpita ᱟᱭᱟᱜ ᱧᱩᱛᱩᱢᱮ ᱦᱤᱲᱤᱧ ᱠᱟᱫᱟ᱾ ᱛᱟᱦᱞᱮ ᱦᱮᱡ ᱯᱷᱚᱨᱜᱚᱴᱮᱱ, ᱦᱮᱡ ᱯᱷᱚᱨᱜᱚᱴᱮᱱ ᱢᱟᱱᱮ ᱜᱮ ᱯᱟᱨᱯᱷᱮᱠᱴ ᱵᱩᱡᱟᱵᱚᱱ ᱡᱮ ᱡᱟᱦᱟᱸ ᱨᱮᱜᱮ ᱦᱮᱡ ᱛᱟᱦᱮᱱᱟ ᱚᱱᱟ ᱫᱚ ᱯᱟᱨᱯᱷᱮᱠᱴ ᱥᱮᱱᱴᱮᱱᱥ ᱨᱮᱱᱟᱜ ᱠᱟᱛᱷᱟ ᱵᱩᱡᱷᱟᱹᱜᱼᱟ᱾ ᱛᱚ ᱚᱠᱟ ᱞᱮᱠᱟᱱ ᱯᱟᱨᱯᱷᱮᱠᱴ? ᱯᱨᱮᱡᱮᱱᱴ ᱯᱟᱨᱯᱷᱮᱠᱴ ᱠᱟᱱᱟ ᱱᱚᱣᱟ ᱫᱚ᱾ ᱦᱤᱥ ᱱᱮᱢ ᱥᱮᱱᱴᱮᱱᱥ ᱢᱚᱫᱽᱫᱷᱮ ᱚᱵᱡᱮᱠᱴ, ᱛᱚ ᱯᱳᱭᱞᱳ ᱚᱵᱡᱮᱠᱴ ᱵᱚᱱ ᱟᱹᱜᱩᱭᱟ᱾ ᱛᱟᱦᱞᱮ ᱦᱤᱥ ᱱᱮᱢ ᱯᱚᱨᱮ ᱚᱠᱟᱴᱟᱜ ᱦᱮᱡ ᱵᱷᱟᱨᱵ ᱥᱮ have verb ᱵᱚᱱ ᱚᱞᱟ? ᱦᱮᱡ ᱵᱷᱟᱨᱵ ᱚᱵᱚᱥᱥᱳᱭ᱾ ᱛᱟᱨᱯᱚᱨᱮ ᱵᱤᱱ, ᱱᱚᱰᱮ ᱯᱷᱚᱨᱜᱚᱴᱮᱱ ᱵᱷᱟᱨᱵ ᱨᱮᱱᱟᱜ ᱛᱷᱟᱨᱰ ᱯᱷᱚᱨᱢ ᱛᱟᱦᱮᱸ ᱠᱟᱱᱟ, ᱚᱱᱟᱜᱮ ᱱᱚᱰᱮ ᱚᱞᱚᱜᱼᱟ, ᱥᱩᱫᱷᱩ ᱛᱟᱞᱟᱨᱮ ᱵᱤᱱ ᱛᱮᱫ ᱚᱞᱚᱜᱼᱟ᱾ ᱛᱟᱨᱯᱚᱨᱮ ᱵᱟᱭ, ᱟᱨ ᱡᱟᱦᱟᱸ ᱥᱟᱵᱡᱮᱠᱴ ᱛᱟᱦᱮᱱᱟ ᱚᱱᱟ ᱱᱚᱰᱮ ᱮᱡᱮᱱᱴ ᱵᱚᱱ ᱚᱞᱟ᱾ ᱡᱟᱦᱟᱸ ᱫᱚ ᱥᱤᱢᱯᱤᱞ ᱯᱟᱥᱴ, ᱯᱟᱥᱴ ᱥᱮᱱᱴᱮᱱᱥ ᱨᱮᱦᱚᱸ ᱚᱱᱠᱟ ᱜᱮ ᱯᱮᱭᱟ ᱪᱮᱧᱡᱽ ᱜᱟᱱᱚᱜᱼᱟ᱾ ᱯᱨᱮᱡᱮᱱᱴ ᱥᱮᱱᱴᱮᱱᱥ ᱨᱮ ᱡᱟᱦᱟᱸ ᱠᱚ ᱛᱟᱦᱮᱸ ᱠᱟᱱᱟ, ᱥᱤᱢᱯᱤᱞ ᱯᱨᱮᱡᱮᱱᱴ, ᱛᱟᱨᱯᱚᱨ ᱯᱨᱮᱡᱮᱱᱴ ᱠᱚᱱᱴᱤᱱᱤᱣᱟᱥ, ᱟᱨ ᱱᱚᱛᱮ ᱯᱨᱮᱡᱮᱱᱴ ᱯᱟᱨᱯᱷᱮᱠᱴ, ᱯᱟᱥᱴ ᱦᱚᱸ ᱚᱱᱠᱟ ᱜᱮ᱾ ᱥᱤᱢᱯᱤᱞ ᱯᱟᱥᱴ ᱥᱴᱨᱟᱠᱪᱟᱨ ᱱᱚᱣᱟ ᱛᱟᱵᱚᱱ ᱥᱟᱵᱡᱮᱠᱴ, ᱛᱟᱨᱯᱚᱨ ᱵᱷᱟᱨᱵ ᱨᱮᱱᱟᱜ ᱥᱮᱠᱮᱱᱰ ᱯᱷᱚᱨᱢ ᱛᱟᱦᱮᱱᱟ, ᱚᱵᱡᱮᱠᱴ ᱛᱟᱦᱮᱱᱟ᱾ ᱯᱮᱥᱤᱵᱷ ᱨᱮ ᱱᱚᱣᱟ ᱦᱚᱸ ᱚᱱᱠᱟ ᱜᱮᱵᱚᱱ ᱪᱮᱧᱡᱟ, ᱚᱵᱡᱮᱠᱴ ᱨᱮ ᱡᱟᱦᱟᱸ ᱛᱟᱦᱮᱱᱟ ᱚᱱᱟ ᱯᱳᱭᱞᱳ ᱥᱟᱵᱡᱮᱠᱴ ᱡᱟᱭᱜᱟ ᱨᱮᱵᱚᱱ ᱟᱹᱜᱩᱭᱟ᱾ ᱛᱟᱨᱯᱚᱨᱮ ᱡᱮᱦᱮᱛᱩ ᱯᱟᱥᱴ ᱨᱮᱱᱟᱜ ᱠᱟᱛᱷᱟ ᱞᱟᱹᱭᱚᱜ ᱠᱟᱱᱟ, ᱚᱱᱟᱛᱮ ᱱᱚᱰᱮ ᱫᱚ ᱣᱟᱡ ᱚᱛᱷᱚᱵᱟ ᱣᱮᱨ᱾ ᱡᱮᱢᱚᱱ ᱯᱨᱮᱡᱮᱱᱴ ᱨᱮᱫᱚ ᱪᱮᱫ ᱵᱚᱱ ᱚᱞᱮᱫ ᱛᱟᱦᱮᱱᱟ? ᱮᱢ ᱚᱛᱷᱚᱵᱟ ᱤᱡ ᱚᱛᱷᱚᱵᱟ ᱟᱨ᱾ ᱛᱚ ᱱᱚᱣᱟ ᱡᱟᱭᱜᱟ ᱨᱮᱫᱚ ᱣᱟᱡ ᱵᱚᱱ ᱚᱞᱟ ᱟᱨ ᱣᱮᱨ ᱵᱚᱱ ᱚᱞᱟ᱾ ᱣᱟᱡ ᱫᱚ ᱛᱤᱨᱮ? ᱡᱟᱦᱟᱸ ᱫᱚ ᱥᱤᱝᱜᱩᱞᱟᱨ, ᱢᱤᱫ ᱦᱚᱲᱟᱜ ᱠᱟᱛᱷᱟ ᱵᱩᱡᱷᱟᱹᱜᱼᱟ, ᱩᱱ ᱥᱚᱢᱚᱭ ᱫᱚ ᱣᱟᱡ᱾ ᱟᱨ ᱣᱮᱨ ᱫᱚ ᱛᱤᱨᱮ? ᱡᱟᱦᱟᱸ ᱫᱚ ᱯᱞᱩᱨᱟᱞ, ᱟᱭᱢᱟ ᱦᱚᱲᱟᱜ ᱠᱟᱛᱷᱟ ᱞᱟᱹᱭᱚᱜᱼᱟ, ᱚᱱᱟ ᱠᱷᱮᱛᱨᱮ ᱫᱚ ᱣᱮᱨ ᱵᱚᱱ ᱚᱞᱟ᱾ ᱛᱟᱨᱯᱚᱨᱮ ᱱᱚᱰᱮ ᱡᱟᱦᱟᱸ ᱵᱷᱟᱨᱵ ᱛᱟᱦᱮᱱᱟ, ᱚᱱᱟ ᱨᱮᱱᱟᱜ ᱜᱮ ᱱᱚᱰᱮ ᱛᱷᱟᱨᱰ ᱯᱷᱚᱨᱢ ᱵᱚᱱ ᱚᱞᱟ᱾ ᱛᱟᱨᱯᱚᱨᱮ ᱵᱟᱭ, ᱛᱟᱨᱯᱚᱨᱮ ᱮᱡᱮᱱᱴ ᱫᱚ ᱚᱱᱟ ᱥᱟᱵᱡᱮᱠᱴ, ᱚᱱᱠᱟ ᱜᱮ᱾ ᱛᱚ ᱱᱚᱜᱼᱚᱭ ᱮᱠᱡᱟᱢᱯᱮᱞ ᱢᱮᱱᱟᱜ ᱛᱟᱵᱚᱱᱟ, I took the grinder yesterday. Grinder ᱢᱟᱱᱮ ᱫᱚ ᱡᱟᱦᱟᱸ ᱫᱚ ᱢᱚᱥᱞᱟ ᱠᱚ ᱜᱩᱸᱰᱟᱹ ᱨᱮᱱᱟᱜ ᱢᱮᱥᱤᱱ, ᱚᱱᱟ ᱫᱚ ᱜᱨᱟᱭᱱᱰᱟᱨ᱾ ᱛᱚ I took the grinder yesterday, ᱛᱟᱦᱞᱮ ᱟᱭ ᱫᱚ ᱥᱟᱵᱡᱮᱠᱴ ᱠᱟᱱ ᱛᱟᱵᱚᱱᱟ, ᱴᱩᱠ ᱵᱷᱟᱨᱵ, ᱫᱟ ᱜᱨᱟᱭᱱᱰᱟᱨ ᱚᱵᱡᱮᱠᱴ᱾ ᱛᱟᱦᱞᱮ ᱱᱚᱜᱼᱚᱭ ᱚᱵᱡᱮᱠᱴ ᱚᱱᱟ ᱯᱳᱭᱞᱳ ᱵᱚᱱ ᱟᱹᱜᱩ ᱟᱠᱟᱫᱟ, ᱫᱟ ᱜᱨᱟᱭᱱᱰᱟᱨ᱾ ᱴᱩᱠ, ᱴᱮᱠ ᱠᱷᱚᱱ ᱴᱩᱠ, ᱛᱟᱦᱞᱮ ᱯᱟᱥᱴ ᱯᱷᱚᱨᱢ ᱨᱮᱱᱟᱜ ᱠᱟᱛᱷᱟ, ᱯᱟᱥᱴ ᱥᱮᱱᱴᱮᱱᱥ ᱨᱮᱱᱟᱜ ᱠᱟᱛᱷᱟ ᱞᱟᱹᱭᱚᱜ ᱠᱟᱱᱟ, ᱚᱱᱟᱛᱮ ᱱᱚᱰᱮ ᱫᱚ ᱣᱟᱡ᱾ ᱴᱩᱠ ᱨᱮᱱᱟᱜ ᱛᱷᱟᱨᱰ ᱯᱷᱚᱨᱢ ᱫᱚ ᱴᱮᱠᱮᱱ, ᱛᱟᱨᱯᱚᱨᱮ ᱵᱟᱭ, ᱟᱭ ᱵᱚᱱ ᱪᱮᱧᱡᱟ ᱱᱚᱰᱮ ᱯᱮᱥᱤᱵᱷ ᱯᱷᱚᱨᱢ ᱨᱮ ᱢᱤ, ᱟᱨ ᱡᱟᱦᱟᱸ ᱛᱟᱦᱮᱸ ᱠᱟᱱᱟ ᱚᱠᱛᱚ ᱭᱮᱥᱴᱟᱨᱰᱮ, ᱛᱚ ᱚᱱᱟ ᱫᱚᱵᱚᱱ ᱚᱞᱟ ᱱᱚᱝᱠᱟ᱾ ᱯᱟᱥᱴ ᱥᱮᱱᱴᱮᱱᱥ ᱨᱮ ᱱᱚᱰᱮ ᱟᱨᱦᱚᱸ ᱚᱱᱠᱟ ᱜᱮ, ᱡᱮᱢᱚᱱ ᱯᱨᱮᱡᱮᱱᱴ ᱠᱚᱱᱴᱤᱱᱤᱣᱟᱥ, ᱯᱟᱥᱴ ᱠᱚᱱᱴᱤᱱᱤᱣᱟᱥ ᱦᱚᱸ ᱚᱱᱠᱟ ᱜᱮ ᱥᱴᱨᱟᱠᱪᱟᱨ ᱚᱱᱩᱡᱟᱭᱤ ᱱᱚᱜᱼᱚᱭ ᱛᱟᱵᱚᱱ, ᱡᱮᱢᱚᱱ ᱥᱟᱵᱡᱮᱠᱴ, ᱛᱟᱨᱯᱚᱨ ᱣᱟᱡ ᱣᱮᱨ, ᱵᱷᱟᱨᱵ ᱥᱟᱶᱛᱮ ᱟᱭᱮᱱᱡᱤ ᱛᱟᱦᱮᱱᱟ, ᱡᱮᱦᱮᱛᱩ ᱠᱚᱱᱴᱤᱱᱤᱣᱟᱥ ᱨᱮᱱᱟᱜ ᱠᱟᱛᱷᱟ ᱞᱟᱹᱭᱚᱜ ᱠᱟᱱᱟ᱾ ᱛᱟᱨᱯᱚᱨᱮ ᱚᱵᱡᱮᱠᱴ ᱛᱟᱦᱮᱱ ᱛᱟᱵᱚᱱᱟ ᱥᱮᱱᱴᱮᱱᱥ ᱨᱮ᱾ ᱡᱚᱠᱷᱚᱱ ᱵᱚᱱ ᱯᱮᱥᱤᱵᱷ ᱯᱷᱚᱨᱢ ᱵᱚᱱ ᱪᱮᱧᱡᱟ, ᱚᱵᱡᱮᱠᱴ ᱯᱳᱭᱞᱳ ᱵᱚᱱ ᱟᱹᱜᱩᱭᱟ, ᱚᱵᱡᱮᱠᱴ ᱵᱮᱥᱤᱥ ᱛᱮ ᱣᱟᱥ ᱣᱮᱨ ᱵᱚᱱ ᱚᱞᱟ, ᱡᱮᱦᱮᱛᱩ ᱯᱟᱥᱴ ᱠᱟᱛᱷᱟ ᱞᱟᱹᱭᱚᱜ ᱠᱟᱱᱟ᱾ ᱱᱚᱰᱮ ING ᱛᱟᱦᱮᱸ ᱠᱟᱱᱟ ᱵᱷᱟᱨᱵ ᱥᱟᱶᱛᱮ, ᱚᱱᱟ ᱞᱟᱦᱟ ᱨᱮᱵᱚᱱ ᱟᱹᱜᱩᱭᱟ᱾ ᱮᱨᱯᱚᱨ ᱚᱱᱟ ᱵᱷᱟᱨᱵ ᱡᱟᱦᱟᱸ ᱛᱟᱦᱮᱱᱟ, ᱚᱱᱟ ᱨᱮᱱᱟᱜ ᱛᱷᱟᱨᱰ ᱯᱷᱚᱨᱢ ᱱᱚᱰᱮ ᱵᱚᱱ ᱚᱞᱟ᱾ ᱛᱟᱨᱯᱚᱨᱮ ᱵᱟᱭ, ᱟᱨ ᱡᱟᱦᱟᱸ ᱥᱟᱵᱡᱮᱠᱴ ᱛᱟᱦᱮᱱᱟ, ᱵᱟᱭ ᱠᱟᱛᱮ ᱚᱱᱟ ᱵᱚᱱ ᱚᱞᱟ ᱮᱡᱮᱱᱴ ᱨᱮ᱾ ᱱᱚᱰᱮ ᱮᱠᱡᱟᱢᱯᱮᱞ ᱧᱮᱞ ᱛᱟᱵᱚᱱ ᱯᱮ, She was reading a novel of Kate Thompson. ᱛᱟᱦᱞᱮ ᱥᱤ ᱥᱟᱵᱡᱮᱠᱴ, ᱣᱟᱥ ᱨᱤᱰᱤᱝ ᱚᱱᱟ ᱫᱚ ᱵᱷᱟᱨᱵ ᱨᱮ ᱪᱟᱞᱟᱣᱱᱟ, ᱟᱨ ᱱᱚᱵᱮᱞ ᱚᱯᱷ ᱠᱮᱴ ᱛᱷᱚᱢᱥᱚᱱ ᱱᱚᱣᱟ ᱫᱚ ᱚᱵᱡᱮᱠᱴ᱾ ᱛᱟᱦᱞᱮ a novel of Kate Thompson object ᱯᱳᱭᱞᱳ ᱵᱚᱱ ᱟᱹᱜᱩᱭᱟ ᱥᱮᱱᱴᱮᱱᱥ ᱨᱮᱱᱟᱜ ᱯᱳᱭᱞᱳ ᱡᱟᱭᱜᱟ ᱨᱮ, ᱡᱟᱦᱟᱸ ᱫᱚ ᱥᱟᱵᱡᱮᱠᱴ ᱡᱟᱭᱜᱟ ᱨᱮ ᱚᱵᱡᱮᱠᱴ ᱵᱚᱱ ᱟᱹᱜᱩᱭᱟ᱾ ᱱᱚᱣᱟ ᱫᱚ ᱥᱤᱝᱜᱩᱞᱟᱨ ᱠᱟᱱᱟ, ᱚᱵᱚᱥᱥᱳᱭ ᱚᱱᱟ ᱫᱚ ᱣᱟᱥ᱾ ᱨᱤᱰᱤᱝ, ᱨᱤᱰ ᱥᱟᱶᱛᱮ ING ᱛᱟᱦᱮᱸ ᱠᱟᱱᱟ, ᱛᱚ ᱚᱱᱟ ING ᱱᱚᱰᱮ ᱵᱤᱝ, ᱨᱤᱰ, ᱨᱮᱰ, ᱨᱮᱰ, ᱵᱟᱱᱟᱢ ᱫᱚ ᱮᱠᱤ ᱜᱮ ᱛᱟᱦᱮᱱᱟ, ᱢᱮᱱᱠᱷᱟᱱ ᱩᱪᱪᱟᱨᱚᱱ ᱫᱚ ᱨᱮᱰ ᱦᱩᱭᱩᱜᱼᱟ, ᱡᱟᱦᱟᱸ ᱫᱚ ᱛᱷᱟᱨᱰ ᱯᱷᱚᱨᱢ ᱠᱟᱱᱟ᱾ ᱵᱟᱭ ᱥᱤ ᱵᱚᱱ ᱪᱮᱧᱡᱽ ᱠᱮᱫᱟ ᱦᱟᱨ᱾ Past perfect tense. ᱡᱮᱢᱚᱱ ᱯᱨᱮᱡᱮᱱᱴ ᱨᱮᱵᱚᱱ ᱧᱮᱞ ᱠᱮᱫᱟ, ᱪᱮᱫ ᱛᱟᱦᱮᱸ ᱠᱟᱱᱟ ᱯᱨᱮᱡᱮᱱᱴ ᱨᱮ? ᱥᱟᱵᱡᱮᱠᱴ, ᱛᱟᱨᱯᱚᱨᱮ ᱱᱚᱰᱮ ᱫᱚ ᱛᱟᱦᱮᱸ ᱠᱟᱱᱟ ᱦᱮᱥ ᱚᱛᱷᱚᱵᱟ ᱦᱮᱵ ᱛᱟᱦᱮᱸ ᱠᱟᱱᱟ᱾ ᱛᱟᱦᱞᱮ ᱯᱟᱥᱴ ᱨᱮᱫᱚ ᱢᱤᱫᱴᱟᱝ ᱜᱮ ᱯᱟᱨᱯᱷᱮᱠᱴ ᱣᱟᱨᱰ ᱢᱮᱱᱟᱜ ᱛᱟᱵᱚᱱᱟ, ᱡᱟᱦᱟᱸ ᱫᱚ ᱦᱮᱰ᱾ ᱛᱚ ᱥᱟᱵᱡᱮᱠᱴ, ᱛᱟᱨᱯᱚᱨᱮ ᱦᱮᱰ, ᱛᱟᱨᱯᱚᱨᱮ ᱵᱷᱟᱨᱵ ᱨᱮᱱᱟᱜ ᱛᱷᱟᱨᱰ ᱯᱷᱚᱨᱢ ᱚᱵᱚᱥᱥᱳᱭ ᱦᱩᱭᱩᱜᱼᱟ, ᱛᱟᱨᱯᱚᱨᱮ ᱚᱵᱡᱮᱠᱴ᱾ ᱛᱚ ᱱᱚᱣᱟ ᱜᱮ ᱡᱚᱠᱷᱚᱱ ᱵᱚᱱ ᱯᱮᱥᱤᱵᱟ, ᱟᱹᱪᱩᱨ ᱠᱟᱛᱮ ᱵᱚᱱ ᱞᱟᱹᱭᱟ, ᱪᱮᱫ ᱞᱮᱠᱟ? ᱚᱵᱡᱮᱠᱴ ᱯᱳᱭᱞᱳ ᱵᱚᱱ ᱞᱟᱹᱭᱟ, ᱛᱟᱨᱯᱚᱨᱮ ᱦᱮᱰ ᱡᱟᱦᱟᱸ ᱛᱟᱦᱮᱱᱟ ᱚᱱᱟᱜᱮ᱾ ᱛᱚ ᱦᱮᱰ ᱟᱨ ᱱᱚᱣᱟ ᱵᱷᱟᱨᱵ ᱨᱮᱱᱟᱜ ᱛᱷᱟᱨᱰ ᱯᱷᱚᱨᱢ ᱡᱟᱦᱟᱸ, ᱱᱚᱣᱟ ᱠᱤᱱ ᱛᱟᱞᱟᱨᱮ ᱢᱤᱫᱴᱟᱝ ᱵᱤᱱ ᱦᱤᱡᱩᱜᱼᱟ᱾ ᱛᱟᱨᱯᱚᱨᱮ ᱵᱟᱭ ᱚᱵᱡᱮᱠᱴ, ᱱᱚᱣᱟ ᱥᱟᱵᱡᱮᱠᱴ ᱨᱮ ᱡᱟᱦᱟᱸ ᱛᱟᱦᱮᱸ ᱠᱟᱱᱟ ᱚᱱᱟ ᱱᱚᱰᱮ ᱮᱡᱮᱱᱴ ᱨᱮᱵᱚᱱ ᱚᱞᱟ᱾ ᱱᱚᱜᱼᱚᱭ ᱮᱠᱡᱟᱢᱯᱮᱞ ᱧᱮᱞ ᱛᱟᱵᱚᱱ ᱯᱮ, He had watched the movie earlier. ᱛᱟᱦᱞᱮ ᱦᱤ ᱥᱟᱵᱡᱮᱠᱴ, ᱱᱚᱣᱟ ᱫᱚ ᱵᱷᱟᱨᱵ ᱨᱮ ᱪᱟᱞᱟᱣᱱᱟ ᱟᱨ ᱱᱚᱣᱟ ᱫᱚ ᱚᱵᱡᱮᱠᱴ ᱨᱮ᱾ ᱛᱚ ᱱᱚᱜᱼᱚᱭ ᱚᱵᱡᱮᱠᱴ ᱫᱟ ᱢᱩᱵᱷᱤ, ᱯᱳᱭᱞᱳ ᱨᱮ ᱚᱞ ᱞᱟᱜᱟᱜᱼᱟ ᱫᱟ ᱢᱩᱵᱷᱤ, ᱮᱨᱯᱚᱨ ᱯᱟᱨᱯᱷᱮᱠᱴ ᱨᱮᱱᱟᱜ ᱠᱟᱛᱷᱟ ᱞᱟᱹᱭ ᱠᱟᱱᱟ ᱡᱮᱦᱮᱛᱩ, ᱛᱟᱦᱞᱮ ᱚᱱᱟᱛᱮ ᱚᱱᱟ ᱵᱮᱥᱤᱥ ᱛᱮᱜᱮ ᱱᱚᱰᱮ ᱦᱚᱸ ᱡᱟᱦᱟᱸ ᱚᱠᱥᱤᱞᱟᱨᱤ ᱵᱷᱟᱨᱵ, ᱵᱤ ᱵᱷᱟᱨᱵ ᱵᱚᱱ ᱚᱞᱟ, ᱦᱮᱰ᱾ ᱱᱚᱣᱟ ᱦᱮᱰ ᱣᱟᱪᱰ ᱛᱟᱞᱟᱨᱮ ᱢᱤᱫᱴᱟᱝ ᱵᱤᱱ ᱚᱵᱚᱥᱥᱳᱭ ᱦᱤᱡᱩᱜᱼᱟ, ᱛᱟᱨᱯᱚᱨᱮ ᱣᱟᱪᱰ ᱡᱟᱦᱟᱸ ᱛᱟᱦᱮᱱᱟ ᱚᱱᱟᱜᱮ, ᱡᱟᱦᱟᱸ ᱢᱮᱱᱟᱜ ᱟᱠᱟᱫᱟ ᱟᱨᱞᱤᱭᱟᱨ ᱴᱟᱭᱤᱢ ᱚᱱᱟ, ᱛᱟᱨᱯᱚᱨᱮ ᱵᱟᱭ ᱠᱟᱛᱮ ᱱᱚᱣᱟ ᱦᱤ ᱛᱟᱦᱮᱱᱟ᱾ ᱱᱚᱣᱟ ᱫᱚ ᱦᱤ ᱛᱟᱦᱮᱸ ᱠᱟᱱᱟ, ᱚᱱᱟ ᱫᱚ ᱵᱟᱭ ᱦᱤᱢ ᱦᱩᱭᱩᱜᱼᱟ᱾ ᱚᱱᱟ ᱫᱚ ᱢᱤᱥᱴᱮᱠ ᱟᱠᱟᱱᱟ᱾ ᱛᱟᱦᱞᱮ ᱵᱟᱭ ᱦᱤᱢ᱾ ᱮᱨᱯᱚᱨ ᱯᱷᱤᱭᱩᱪᱟᱨ, ᱯᱷᱤᱭᱩᱪᱟᱨ ᱨᱮᱫᱚ ᱥᱩᱫᱷᱩ ᱵᱟᱨᱭᱟ ᱥᱮᱱᱴᱮᱱᱥ ᱢᱚᱫᱽᱫᱷᱮ ᱜᱮ ᱪᱮᱧᱡᱽ ᱜᱟᱱᱚᱜᱼᱟ᱾ ᱚᱠᱟ ᱚᱠᱟ? ᱥᱤᱢᱯᱤᱞ ᱯᱷᱤᱭᱩᱪᱟᱨ ᱴᱮᱱᱥ ᱟᱨ ᱢᱤᱫᱴᱟᱝ ᱫᱚ ᱯᱷᱤᱭᱩᱪᱟᱨ ᱯᱟᱨᱯᱷᱮᱠᱴ ᱴᱮᱱᱥ ᱨᱮ᱾ ᱥᱤᱢᱯᱤᱞ ᱯᱷᱤᱭᱩᱪᱟᱨ ᱴᱮᱱᱥ ᱨᱮᱱᱟᱜ ᱜᱚᱴᱷᱚᱱ ᱱᱚᱣᱟ ᱠᱟᱱ ᱛᱟᱵᱚᱱᱟ, ᱥᱟᱵᱡᱮᱠᱴ, ᱛᱟᱨᱯᱚᱨᱮ ᱣᱤᱞ, ᱥᱮᱞ ᱫᱚ ᱡᱚᱫᱤᱭᱳ ᱱᱮᱛᱟᱨ ᱫᱚ ᱵᱟᱝ ᱤᱭᱩᱡᱚᱜᱼᱟ, ᱥᱮᱞ ᱫᱚᱵᱚᱱ ᱵᱟᱲᱟᱭᱟ ᱡᱮ ᱟᱭ ᱚᱛᱷᱚᱵᱟ ᱡᱩᱫᱤ ᱣᱤ ᱛᱟᱦᱮᱱᱟ, ᱡᱟᱦᱟᱸ ᱫᱚ ᱯᱷᱟᱨᱥᱴ ᱯᱟᱨᱥᱮᱱ, ᱚᱱᱟ ᱠᱷᱮᱛᱨᱮ ᱥᱮᱞ ᱵᱚᱱ ᱚᱞᱟ᱾ ᱟᱨ ᱱᱤᱛᱚᱜ ᱠᱚᱴᱟ ᱨᱮᱜᱮ I will, we will ᱱᱚᱝᱠᱟ ᱚᱞ ᱦᱩᱭᱩᱜ ᱠᱟᱱᱟ᱾ ᱢᱮᱱᱠᱷᱟᱱ ᱞᱟᱦᱟ ᱨᱮᱱᱟᱜ ᱡᱟᱦᱟᱸ ᱯᱨᱤᱱᱴ ᱵᱳᱭ ᱠᱚ, ᱚᱱᱟ ᱠᱚᱨᱮ ᱫᱚᱯᱮ ᱧᱮᱞᱟ ᱡᱮ ᱥᱮᱞ ᱚᱱᱟ ᱡᱟᱭᱜᱟ ᱨᱮᱫᱚ ᱢᱮᱱᱟᱜᱼᱟ, ᱟᱭ ᱡᱟᱭᱜᱟ ᱨᱮᱫᱚ will ᱵᱟᱝ ᱠᱟᱛᱮ ᱥᱮᱞ ᱛᱟᱦᱮᱸ ᱠᱟᱱᱟ, we ᱥᱮᱞ ᱱᱚᱝᱠᱟ᱾ ᱛᱚ ᱡᱟᱦᱟᱸ ᱱᱚᱰᱮ ᱥᱟᱵᱡᱮᱠᱴ, ᱛᱟᱨᱯᱚᱨᱮ will ᱚᱛᱷᱚᱵᱟ ᱥᱮᱞ, ᱛᱟᱨᱯᱚᱨ ᱵᱷᱟᱨᱵ ᱨᱮᱱᱟᱜ ᱚᱵᱚᱥᱥᱳᱭ ᱛᱷᱟᱨᱰ ᱯᱷᱚᱨᱢ, ᱡᱮᱦᱮᱛᱩ ᱯᱷᱤᱭᱩᱪᱟᱨ ᱨᱮᱱᱟᱜ ᱠᱟᱛᱷᱟ ᱞᱟᱹᱭᱚᱜ ᱠᱟᱱᱟ, ᱛᱟᱦᱞᱮ ᱵᱷᱟᱨᱵ ᱨᱮᱱᱟᱜ ᱥᱮᱠᱮᱱᱰ ᱯᱷᱚᱨᱢ, ᱛᱷᱟᱨᱰ ᱯᱷᱚᱨᱢ ᱚᱠᱟᱴᱟᱜ ᱜᱮ ᱵᱟᱝ, ᱵᱷᱟᱨᱵ ᱨᱮᱱᱟᱜ ᱯᱷᱟᱨᱥᱴ ᱯᱷᱚᱨᱢ, ᱛᱟᱨᱯᱚᱨᱮ ᱚᱵᱡᱮᱠᱴ ᱛᱟᱦᱮᱱᱟ᱾ ᱛᱚ ᱱᱚᱜᱼᱚᱭ ᱚᱵᱡᱮᱠᱴ ᱯᱳᱭᱞᱳ ᱵᱚᱱ ᱟᱹᱜᱩᱭᱟ, ᱛᱟᱨᱯᱚᱨᱮ ᱚᱵᱡᱮᱠᱴ ᱥᱟᱶᱛᱮ will, ᱟᱨ ᱱᱚᱰᱮ ᱡᱟᱦᱟᱸ ᱵᱷᱟᱨᱵ ᱵᱚᱱ ᱚᱞᱟ, ᱚᱱᱟ ᱵᱷᱟᱨᱵ ᱨᱮᱱᱟᱜ ᱛᱷᱟᱨᱰ ᱯᱷᱚᱨᱢ, ᱚᱱᱟ ᱞᱟᱦᱟᱨᱮ ᱢᱤᱫᱴᱮᱱ ᱵᱤ ᱟᱹᱜᱩ ᱞᱟᱜᱟᱜᱼᱟ, ᱛᱟᱨᱯᱚᱨ ᱵᱟᱭ ᱮᱡᱮᱱᱴ᱾ ᱪᱮᱫ ᱞᱮᱠᱟ ᱱᱚᱰᱮ ᱮᱠᱡᱟᱢᱯᱮᱞ ᱧᱮᱞ ᱯᱮ, I think They will compel him to surrender. ᱛᱟᱦᱚᱞᱮ ᱱᱚᱰᱮ I think ᱱᱚᱜᱼᱚᱭ ᱢᱤᱫᱴᱟᱝ ᱵᱚᱱ ᱧᱮᱞ ᱧᱟᱢ ᱮᱫᱟ, ᱢᱤᱫᱴᱟᱝ ᱯᱷᱨᱮᱡᱽ, ᱛᱟᱨᱯᱚᱨ ᱟᱨ ᱢᱤᱫᱴᱟᱝ ᱥᱮᱱᱴᱮᱱᱥ ᱵᱚᱱ ᱧᱮᱞ ᱧᱟᱢ ᱮᱫᱟ᱾ ᱛᱟᱦᱚᱞᱮ ᱱᱚᱰᱮ ᱥᱟᱵᱡᱮᱠᱴ ᱚᱠᱟᱴᱟᱜ ᱵᱚᱱ ᱞᱮᱠᱷᱟᱭᱟ? ᱱᱚᱣᱟᱴᱟᱜ, ᱫᱮ᱾ ᱡᱮᱦᱮᱛᱩ ᱚᱱᱟ ᱥᱟᱶᱛᱮ ᱢᱤᱫᱴᱟᱝ ᱚᱠᱥᱤᱞᱟᱨᱤ ᱵᱷᱟᱨᱵ ᱢᱮᱱᱟᱜᱼᱟ, ᱛᱟᱨᱯᱚᱨ ᱰᱩᱭᱤᱝ ᱵᱷᱟᱨᱵ ᱢᱮᱱᱟᱜᱼᱟ, ᱚᱱᱟᱛᱮ᱾ ᱛᱟᱨᱯᱚᱨᱮ ᱱᱚᱣᱟ ᱫᱚ ᱦᱤᱢ ᱫᱚ ᱚᱵᱡᱮᱠᱴ ᱠᱟᱱᱟ, ᱛᱚ ᱱᱚᱣᱟ ᱦᱤᱢ ᱯᱳᱭᱞᱳ ᱨᱮ ᱦᱤᱡᱩᱜᱼᱟ᱾ ᱛᱟᱦᱞᱮ I think ᱡᱮᱢᱚᱱ ᱛᱟᱦᱮᱸ ᱠᱟᱱᱟ, ᱚᱱᱟ ᱫᱚ ᱚᱱᱠᱟ ᱜᱮ ᱛᱟᱦᱮᱱᱟ᱾ ᱢᱟᱱᱮ ᱫᱚ ᱪᱮᱫ ᱞᱮᱠᱟ? I think they will compel him to surrender. ᱤᱧ ᱢᱚᱱᱮᱭᱮᱫᱟ ᱡᱮ ᱩᱱᱤ ᱥᱟᱨᱮᱱᱰᱟᱨ ᱞᱟᱹᱜᱤᱫ ᱠᱚ ᱡᱳᱨ ᱠᱟᱫᱮᱭᱟ᱾ ᱛᱟᱦᱞᱮ I think ᱫᱚ ᱚᱱᱠᱟ ᱜᱮᱵᱚᱱ ᱫᱚᱦᱚ ᱠᱟᱜᱼᱟ᱾ ᱡᱟᱦᱟᱸ ᱦᱤᱢ ᱚᱵᱡᱮᱠᱴ ᱨᱮ ᱛᱟᱦᱮᱸ ᱠᱟᱱᱟ, ᱚᱱᱟ ᱚᱵᱡᱮᱠᱴ ᱯᱳᱭᱞᱳ ᱦᱤ ᱠᱟᱛᱮ ᱯᱟᱞᱴᱟᱜᱼᱟ᱾ ᱛᱟᱦᱞᱮ ᱦᱤ, ᱛᱟᱨᱯᱚᱨ will be, ᱠᱚᱢᱯᱮᱞ ᱨᱮᱱᱟᱜ ᱛᱷᱟᱨᱰ ᱯᱷᱚᱨᱢ ᱫᱚ ᱠᱚᱢᱯᱮᱞᱰ᱾ ᱱᱚᱰᱮ ᱫᱚ ᱴᱩ ᱥᱟᱨᱮᱱᱰᱟᱨ ᱢᱮᱱᱟᱜᱼᱟ, ᱴᱩ ᱥᱟᱨᱮᱱᱰᱟᱨ ᱵᱟᱭ ᱫᱮᱢ᱾ ᱡᱟᱦᱟᱸ ᱫᱮ ᱛᱟᱦᱮᱸ ᱠᱟᱱᱟ, ᱚᱱᱟ ᱵᱚᱱ ᱪᱮᱧᱡᱽ ᱠᱮᱫᱟ ᱫᱮᱢ ᱨᱮ᱾ Next, future perfect tense. Structure ᱚᱠᱟ ᱞᱮᱠᱟ ᱠᱟᱱᱟ? ᱥᱟᱵᱡᱮᱠᱴ, ᱛᱟᱨᱯᱚᱨ ᱯᱷᱤᱭᱩᱪᱟᱨ ᱢᱟᱱᱮ ᱫᱚ ᱥᱮᱞ will ᱚᱵᱚᱥᱥᱳᱭ ᱛᱟᱦᱮᱱᱟ, ᱛᱟᱨᱯᱚᱨᱮ ᱯᱟᱨᱯᱷᱮᱠᱴ ᱢᱟᱱᱮ ᱫᱚ ᱦᱮᱵ ᱛᱟᱦᱮᱱᱟ᱾ ᱦᱮᱵ ᱛᱟᱦᱮᱱ ᱠᱷᱟᱱ ᱚᱱᱟ ᱥᱟᱶᱛᱮ ᱡᱟᱦᱟᱸ ᱵᱷᱟᱨᱵ ᱦᱩᱭᱩᱜᱼᱟ, ᱚᱱᱟ ᱫᱚ ᱚᱵᱚᱥᱥᱳᱭ ᱵᱷᱟᱨᱵ ᱨᱮᱱᱟᱜ ᱛᱷᱟᱨᱰ ᱯᱷᱚᱨᱢ ᱜᱮ ᱛᱟᱦᱮᱱᱟ᱾ ᱛᱟᱨᱯᱚᱨᱮ ᱚᱵᱡᱮᱠᱴ᱾ ᱛᱚ ᱡᱟᱦᱟᱸ ᱚᱵᱡᱮᱠᱴ, ᱚᱱᱟ ᱯᱳᱭᱞᱳ ᱟᱹᱜᱩᱭᱟᱵᱚᱱ, ᱛᱟᱨᱯᱚᱨᱮ will ᱚᱛᱷᱚᱵᱟ ᱥᱮᱞ, ᱛᱟᱨᱯᱚᱨᱮ ᱡᱮᱢᱚᱱ ᱯᱟᱨᱯᱷᱮᱠᱴ ᱡᱟᱦᱟᱸ ᱜᱚᱴᱷᱚᱱ ᱠᱟᱱᱟ, ᱚᱱᱟ ᱫᱚ ᱛᱟᱦᱮᱱ ᱜᱮᱭᱟ᱾ ᱛᱚ ᱞᱟᱦᱟ ᱛᱮᱦᱚᱸ ᱵᱚᱱ ᱧᱮᱞ ᱠᱮᱫᱟ, ᱯᱟᱨᱯᱷᱮᱠᱴ ᱡᱟᱦᱟᱸ ᱥᱮᱱᱴᱮᱱᱥ ᱠᱚ ᱛᱟᱦᱮᱸ ᱠᱟᱱᱟ, ᱯᱮᱥᱤᱵᱷ ᱮᱫ ᱛᱟᱦᱮᱸ ᱞᱮᱱᱟ ᱵᱚᱱ, ᱚᱱᱟ ᱥᱚᱢᱚᱭ ᱵᱤᱱ ᱟᱹᱜᱩ ᱠᱟᱫᱟ ᱵᱚᱱ᱾ ᱱᱚᱰᱮ ᱦᱚᱸ ᱚᱱᱠᱟ ᱜᱮ ᱵᱤᱱ ᱵᱚᱱ ᱟᱹᱜᱩᱭᱟ᱾ ᱛᱟᱨᱯᱚᱨ ᱵᱷᱟᱨᱵ ᱨᱮᱱᱟᱜ ᱛᱷᱟᱨᱰ ᱯᱷᱚᱨᱢ, ᱵᱟᱭ, ᱛᱟᱨᱯᱚᱨᱮ ᱮᱡᱮᱱᱴ᱾ ᱮᱠᱡᱟᱢᱯᱮᱞ ᱧᱮᱞ ᱟᱯᱮ, ᱥᱟᱵᱡᱮᱠᱴ, ᱛᱟᱨᱯᱚᱨᱮ will have written, ᱱᱚᱣᱟ ᱫᱚ ᱵᱷᱟᱨᱵ, ᱟᱨ ᱟ ᱛᱷᱤᱥᱤᱥ ᱫᱚ object. She will have written a thesis. ᱛᱟᱦᱞᱮ ᱟ ᱛᱷᱤᱥᱤᱥ ᱫᱚ ᱚᱵᱡᱮᱠᱴ ᱠᱟᱱᱟ, ᱯᱳᱭᱞᱳ ᱵᱚᱱ ᱚᱞ ᱠᱮᱫᱟ᱾ ᱟ ᱛᱷᱤᱥᱤᱥ will have, ᱱᱚᱣᱟ ᱛᱟᱞᱟᱨᱮ ᱢᱤᱫᱴᱮᱱ ᱵᱤᱱ ᱦᱤᱡᱩᱜᱼᱟ ᱱᱚᱰᱮ ᱯᱮᱥᱤᱵᱷ ᱥᱚᱢᱚᱭ ᱫᱚ᱾ A thesis will have been written by, she ᱵᱚᱱ ᱯᱟᱞᱴᱟᱣ ᱠᱮᱫᱟ ᱦᱟᱨ ᱨᱮ᱾ ᱱᱚᱰᱮ ᱠᱤᱪᱷᱩ ᱜᱟᱱ ᱯᱨᱮᱠᱴᱤᱥ ᱞᱟᱹᱜᱤᱫ ᱤᱧ ᱫᱚᱦᱚ ᱠᱟᱫᱟ, ᱱᱚᱣᱟ ᱠᱚ ᱟᱱᱥᱟᱨ ᱞᱟᱹᱭ ᱛᱟᱵᱚᱱ ᱯᱮ᱾ The king gave him a reward. ᱱᱚᱣᱟ ᱚᱠᱟᱴᱟᱜ ᱯᱮᱥᱤᱵᱷ ᱯᱷᱚᱨᱢ ᱦᱩᱭᱩᱜᱼᱟ? A, B, C, D ᱵᱟᱪᱷᱟᱣ ᱛᱟᱵᱚᱱ ᱯᱮ᱾ ᱢᱮᱢ, D ᱨᱮᱭᱟᱜ᱾ ᱥᱟᱵᱡᱮᱠᱴ ᱠᱟᱱᱟ, ᱱᱚᱣᱟ ᱵᱷᱟᱨᱵ ᱠᱟᱱᱟ᱾ ᱱᱚᱰᱮ ᱫᱚ ᱵᱟᱨᱭᱟ ᱚᱵᱡᱮᱠᱴ ᱢᱮᱱᱟᱜᱼᱟ, ᱢᱤᱫᱴᱟᱝ ᱫᱚ ᱦᱤᱢ ᱢᱮᱱᱟᱜᱼᱟ, ᱢᱤᱫᱴᱟᱝ ᱫᱚ ᱟ ᱨᱤᱣᱟᱨᱰ ᱢᱮᱱᱟᱜᱼᱟ᱾ ᱛᱚ ᱡᱷᱚᱛᱚ ᱨᱮᱜᱮ ᱱᱚᱣᱟ ᱠᱚᱨᱮ ᱫᱚᱵᱚᱱ ᱧᱮᱞ ᱮᱫᱟ ᱦᱤ, ᱦᱤ ᱢᱮᱱᱟᱜᱼᱟ, ᱛᱟᱦᱞᱮ ᱦᱤ ᱦᱚᱸᱵᱚᱱ ᱵᱟᱪᱷᱟᱣ ᱫᱟᱲᱮᱭᱟᱜᱼᱟ, ᱢᱮᱱᱠᱷᱟᱱ ᱱᱚᱣᱟᱴᱟᱜ ᱨᱮ ᱟ ᱨᱤᱣᱟᱨᱰ ᱢᱮᱱᱟᱜᱼᱟ, ᱚᱱᱟ ᱦᱚᱸᱵᱚᱱ ᱵᱟᱪᱷᱟᱣ ᱫᱟᱲᱮᱭᱟᱜᱼᱟ᱾ ᱛᱚ ᱱᱚᱣᱟ ᱡᱚᱠᱷᱚᱱ ᱵᱚᱱ ᱪᱮᱧᱡᱟ ᱚᱠᱟ ᱞᱮᱠᱟ? ᱯᱳᱭᱞᱳ ᱚᱵᱡᱮᱠᱴ ᱦᱤᱡᱩᱜᱼᱟ, ᱛᱟᱨᱯᱚᱨᱮ ᱡᱮᱦᱮᱛᱩ ᱱᱚᱣᱟ ᱫᱚ ᱥᱤᱢᱯᱤᱞ ᱯᱟᱥᱴ ᱨᱮᱱᱟᱜ ᱠᱟᱛᱷᱟ ᱞᱟᱹᱭᱚᱜ ᱠᱟᱱᱟ, ᱛᱟᱦᱞᱮ ᱥᱤᱢᱯᱤᱞ ᱯᱟᱥᱴ ᱨᱮᱱᱟᱜ ᱫᱚ V2, ᱛᱟᱦᱞᱮ ᱜᱤᱵᱷ ᱠᱷᱚᱱ ᱜᱮᱵᱷ ᱦᱮᱡ ᱟᱠᱟᱱᱟ, ᱛᱟᱦᱞᱮ ᱚᱵᱚᱥᱥᱳᱭ ᱱᱚᱰᱮ ᱵᱤ ᱵᱷᱟᱨᱵ ᱡᱟᱦᱟᱸ ᱵᱚᱱ ᱤᱭᱩᱡᱟ, ᱣᱟᱥ ᱚᱛᱷᱚᱵᱟ ᱣᱮᱨ, ᱴᱷᱤᱠ? ᱛᱟᱨᱯᱚᱨᱮ ᱵᱷᱟᱨᱵ ᱨᱮᱱᱟᱜ ᱡᱟᱦᱟᱸ ᱫᱚ third form plus by plus ᱱᱚᱰᱮ ᱡᱟᱦᱟᱸ ᱥᱟᱵᱡᱮᱠᱴ ᱛᱟᱦᱮᱱᱟ ᱚᱱᱟ ᱵᱚᱱ ᱚᱞᱟ ᱮᱡᱮᱱᱴ ᱨᱮ᱾ ᱛᱟᱦᱞᱮ ᱚᱱᱟ ᱵᱮᱥᱤᱥ ᱛᱮᱵᱚᱱ ᱧᱮᱞᱟ, he was given by a king a reward, ᱱᱚᱣᱟ ᱴᱷᱤᱠ ᱜᱮᱭᱟ ᱵᱟᱝ? He was given by the king a reward. ᱱᱚᱣᱟᱴᱟᱜ B ᱨᱮᱱᱟᱜ ᱴᱷᱤᱠ ᱜᱮᱭᱟ᱾ He was given the reward by a king. ᱱᱚᱣᱟᱴᱟᱜ ᱫᱚ C ᱵᱚᱱ ᱠᱟᱨᱮᱠᱴᱟ᱾ ᱫᱟ ᱠᱤᱝ ᱛᱟᱦᱮᱸ ᱠᱟᱱᱟ, ᱱᱚᱰᱮ ᱫᱚ ᱟ ᱠᱤᱝ ᱢᱮᱱᱟᱜᱼᱟ᱾ ᱴᱷᱤᱠ᱾ He was given a reward by the king. Him, হি ᱨᱮ ᱚᱞ ᱱᱟ, was given, ᱜᱮᱵᱷ ᱨᱮᱱᱟᱜ ᱛᱷᱟᱨᱰ ᱯᱷᱚᱨᱢ, ᱛᱟᱨᱯᱚᱨᱮ ᱟ ᱨᱤᱣᱟᱨᱰ, ᱚᱱᱟ ᱫᱚ ᱚᱞᱚᱜᱼᱟ ᱥᱟᱶᱛᱮ, ᱛᱟᱨᱯᱚᱨᱮ ᱵᱟᱭ, ᱱᱚᱰᱮ ᱫᱟ ᱛᱟᱦᱮᱸ ᱠᱟᱱᱟ ᱠᱤᱝ, ᱛᱟᱦᱞᱮ ᱫᱟ ᱠᱤᱝ ᱜᱮ᱾ ᱱᱚᱰᱮ ᱫᱚ ᱮ ᱢᱮᱱᱟᱜᱼᱟ, ᱚᱱᱟᱛᱮ ᱱᱚᱣᱟᱴᱟᱜ ᱫᱚ ᱵᱟᱵᱚᱱ ᱴᱷᱤᱠᱟ, ᱚᱱᱟ ᱫᱚ ᱵᱷᱩᱞ ᱜᱮᱭᱟ, ᱱᱚᱣᱟ ᱠᱚᱫᱚ ᱡᱷᱚᱛᱚ ᱵᱷᱩᱞᱟ᱾ ᱛᱟᱦᱞᱮ ᱴᱷᱤᱠᱟ ᱱᱚᱣᱟᱴᱟᱜ C᱾ Next, ᱱᱚᱰᱮ ᱦᱚᱸ the people elected him mayor, ᱛᱟᱦᱞᱮ ᱤᱞᱮᱠᱴᱮᱰ, ᱱᱚᱣᱟ ᱦᱚᱸ ᱥᱤᱢᱯᱤᱞ ᱯᱟᱥᱴ ᱨᱮᱱᱟᱜ ᱠᱟᱱᱟ, ᱱᱚᱣᱟ ᱦᱚᱸ ᱚᱱᱠᱟ ᱞᱮᱠᱟ ᱜᱮ ᱦᱩᱭᱩᱜᱼᱟ᱾ ᱞᱟᱹᱭ ᱛᱟᱵᱚᱱ ᱯᱮ ᱚᱠᱟᱴᱟᱜ᱾ ᱱᱚᱣᱟ ᱫᱚ ᱥᱟᱵᱡᱮᱠᱴ, ᱱᱚᱣᱟ ᱫᱚ ᱵᱷᱟᱨᱵ᱾ B number answer. B number. B. ᱴᱷᱤᱠ, ᱦᱤᱢ, ᱦᱤ ᱦᱩᱭᱱᱟ, ᱡᱮᱦᱮᱛᱩ ᱱᱚᱣᱟ ᱫᱚ ᱥᱤᱢᱯᱤᱞ ᱯᱟᱥᱴ, ᱛᱟᱦᱞᱮ ᱣᱟᱥ ᱵᱤ ᱵᱷᱟᱨᱵ ᱦᱤᱡᱩᱜᱼᱟ᱾ He was elected, elected ᱱᱚᱰᱮ ᱫᱚ ᱤᱞᱮᱠᱴᱮᱰ, ᱤᱞᱮᱠᱴᱮᱰ ᱚᱱᱠᱟ ᱜᱮ ᱛᱟᱦᱮᱱᱟ ᱛᱷᱟᱨᱰ ᱯᱷᱚᱨᱢ ᱨᱮᱦᱚᱸ᱾ ᱛᱟᱦᱞᱮ elected mayor by the people. ᱛᱟᱦᱞᱮ ᱱᱚᱣᱟᱴᱟᱜ ᱫᱚ ᱠᱟᱨᱮᱠᱴ ᱵᱤ᱾ ᱴᱷᱤᱠ, ᱱᱮᱠᱥᱴ ᱱᱚᱣᱟᱴᱟᱜ ᱞᱟᱹᱭ ᱛᱟᱵᱚᱱ ᱯᱮ᱾ The storm did much damage. ᱟᱫᱚ ᱰᱤᱰ ᱟᱨ ᱰᱮᱢᱮᱡᱽ, ᱛᱟᱦᱞᱮ ᱱᱚᱣᱟ ᱧᱮᱞ ᱠᱟᱛᱮ ᱫᱚ ᱱᱚᱣᱟ ᱥᱮᱱᱴᱮᱱᱥ ᱫᱚ ᱚᱠᱟ ᱴᱮᱱᱥ ᱨᱮᱱᱟᱜ ᱠᱟᱛᱷᱟ ᱞᱟᱹᱭᱚᱜ ᱠᱟᱱᱟ? Past tense, simple past. ᱴᱷᱤᱠ, ᱥᱤᱢᱯᱤᱞ ᱯᱟᱥᱴ᱾ ᱛᱟᱦᱞᱮ ᱚᱱᱟ ᱵᱮᱥᱤᱥ ᱛᱮ ᱱᱚᱣᱟ ᱪᱮᱧᱡᱽ ᱛᱟᱵᱚᱱ ᱯᱮ᱾ A number answer. ᱴᱷᱤᱠ, ᱱᱚᱣᱟ ᱫᱚ ᱮ ᱨᱮᱱᱟᱜ᱾ ᱢᱟᱪ ᱰᱮᱢᱮᱡᱽ ᱣᱟᱥ, ᱰᱤᱰ ᱡᱟᱦᱟᱸ ᱛᱟᱦᱮᱸ ᱠᱟᱱᱟ ᱚᱱᱟ ᱫᱚ was done by the storm, ᱱᱚᱝᱠᱟ᱾ ᱱᱚᱣᱟ ᱫᱚ ᱮ ᱨᱮᱱᱟᱜ ᱴᱷᱤᱠᱟ᱾ ᱱᱮᱠᱥᱴ ᱱᱚᱣᱟᱴᱟᱜ ᱞᱟᱹᱭ ᱛᱟᱵᱚᱱ ᱯᱮ᱾ The chief guest gave prizes to the children. ᱱᱚᱣᱟ ᱫᱚ ᱥᱟᱵᱡᱮᱠᱴ, ᱱᱚᱣᱟ ᱫᱚ ᱵᱷᱟᱨᱵ᱾ C number answer. ᱟᱨ ᱠᱚ ᱞᱟᱹᱭ ᱛᱟᱵᱚᱱ ᱯᱮ᱾ ᱱᱚᱣᱟᱴᱟᱜ ᱧᱮᱞ ᱛᱟᱵᱚᱱ ᱯᱮ, the children were being ᱦᱮᱡ ᱟᱠᱟᱱᱟ, ᱛᱟᱦᱞᱮ ᱚᱱᱟ ᱫᱚ ᱚᱵᱚᱥᱥᱳᱭ ᱵᱤᱝ, ᱠᱳᱱᱳ ᱱᱚᱰᱮ ᱫᱚ ᱠᱚᱱᱴᱤᱱᱤᱣᱟᱥ ᱵᱟᱝ ᱛᱟᱦᱮᱸ ᱠᱟᱱᱟ, ᱛᱟᱦᱞᱮ ᱚᱱᱟ ᱫᱚ ᱵᱷᱩᱞᱟ᱾ ᱱᱮᱠᱥᱴ ᱵᱤ ᱨᱮᱱᱟᱜ ᱧᱮᱞ ᱛᱟᱵᱚᱱ ᱯᱮ, the children are given prizes by the chief guest. ᱱᱚᱣᱟ ᱫᱚ ᱜᱮᱵᱷ, ᱥᱤᱢᱯᱤᱞ ᱯᱟᱥᱴ ᱨᱮᱱᱟᱜ ᱠᱟᱛᱷᱟ ᱞᱟᱹᱭᱚᱜ ᱠᱟᱱᱟ᱾ ᱛᱟᱦᱞᱮ ᱥᱤᱢᱯᱤᱞ ᱯᱟᱥᱴ ᱨᱮᱱᱟᱜ ᱢᱟ ᱣᱟᱥ ᱣᱮᱨ ᱦᱩᱭᱩᱜᱼᱟ, ᱛᱟᱦᱞᱮ ᱱᱚᱣᱟ ᱦᱚᱸ ᱵᱷᱩᱞ᱾ ᱱᱚᱰᱮ ᱫᱚ ᱟᱨ ᱢᱮᱱᱟᱜ ᱟᱠᱟᱫᱟ, ᱛᱟᱦᱞᱮ ᱱᱚᱣᱟ ᱦᱚᱸ ᱵᱚᱱ ᱵᱷᱩᱞ ᱜᱮᱭᱟ᱾ ᱱᱮᱠᱥᱴ ᱥᱤ ᱨᱮᱱᱟᱜ ᱧᱮᱞ ᱯᱮ, the children were given prizes by the chief guest. ᱱᱚᱣᱟᱴᱟᱜ ᱫᱚ ᱴᱷᱤᱠ ᱜᱮᱭᱟ ᱜᱚᱴᱷᱚᱱ ᱚᱱᱩᱡᱟᱭᱤ, ᱡᱮᱦᱮᱛᱩ ᱱᱚᱣᱟ ᱫᱚ ᱜᱮᱵᱷ ᱨᱮᱱᱟᱜ ᱫᱟ ᱪᱤᱞᱰᱨᱮᱱ ᱯᱚᱨ ᱣᱟᱥ ᱣᱮᱨ, ᱛᱟᱦᱞᱮ ᱯᱞᱩᱨᱟᱞ ᱠᱟᱱᱟ ᱠᱚ, ᱪᱤᱞᱰᱨᱮᱱ ᱫᱚ ᱟᱭᱢᱟ ᱪᱤᱞᱰᱨᱮᱱ, ᱛᱚ ᱚᱱᱟᱛᱮ ᱱᱚᱰᱮ ᱫᱚ ᱣᱮᱨ ᱦᱩᱭᱩᱜᱼᱟ᱾ ᱛᱟᱨᱯᱚᱨᱮ ᱡᱟᱦᱟᱸ ᱜᱮᱵᱷ ᱨᱮᱱᱟᱜ ᱛᱷᱟᱨᱰ ᱯᱷᱚᱨᱢ ᱫᱚ given prizes by the chief guest, ᱛᱟᱦᱞᱮ ᱱᱚᱣᱟᱴᱟᱜ ᱴᱷᱤᱠᱟ, ᱥᱤ᱾ ᱱᱮᱠᱥᱴ, ᱱᱚᱰᱮ ᱱᱚᱝᱠᱟ ᱞᱟᱹᱭ ᱛᱟᱵᱚᱱ ᱯᱮ, they were distributing food grains among the poor. ᱱᱚᱣᱟ ᱥᱟᱵᱡᱮᱠᱴ ᱠᱟᱱᱟ, ᱱᱚᱣᱟ ᱫᱚ ᱯᱟᱥᱴ ᱠᱚᱱᱴᱤᱱᱩᱣᱟᱥ, ᱣᱮᱨ ᱢᱮᱱᱟᱜ ᱟᱠᱟᱫᱟ, ᱛᱟᱨ ᱢᱟᱱᱮ ᱫᱚ ᱯᱟᱥᱴ ᱨᱮᱱᱟᱜ ᱠᱟᱛᱷᱟ ᱞᱟᱹᱭᱚᱜ ᱠᱟᱱᱟ᱾ ᱟᱭᱮᱱᱡᱤ ᱢᱮᱱᱟᱜ ᱟᱠᱟᱫᱟ, ᱛᱟᱦᱞᱮ ᱠᱚᱱᱴᱤᱱᱩᱣᱟᱥ᱾ ᱟᱨ ᱯᱷᱩᱰ ᱜᱨᱮᱱᱥ ᱱᱚᱣᱟ ᱫᱚ ᱚᱵᱡᱮᱠᱴ ᱠᱟᱱᱟ᱾ ᱛᱟᱦᱞᱮ ᱯᱷᱩᱰ ᱜᱨᱮᱱᱥ ᱥᱮᱱᱴᱮᱱᱥ ᱧᱮᱞ ᱯᱮ, ᱱᱚᱣᱟ ᱚᱠᱟ ᱠᱚ ᱴᱷᱤᱠᱟ? Food grains were A number. Distributed by the, sorry, among the poor. ᱱᱚᱰᱮ ᱢᱤᱫᱴᱟᱝ ᱱᱚᱜᱼᱚᱭ ᱥᱟᱵᱡᱮᱠᱴ ᱨᱮ ᱫᱮ ᱛᱟᱦᱮᱸ ᱠᱟᱱᱟ, ᱛᱚ ᱚᱠᱟᱴᱟᱜ ᱥᱮᱱᱴᱮᱱᱥ ᱨᱮᱦᱚᱸ ᱵᱟᱭ ᱫᱮᱢ ᱫᱚ ᱚᱞ ᱵᱟᱹᱱᱩᱜᱼᱟ᱾ ᱠᱤᱪᱷᱩ ᱠᱤᱪᱷᱩ ᱥᱮᱱᱴᱮᱱᱥ ᱨᱮᱫᱚ ᱱᱚᱣᱟ ᱯᱨᱚᱱᱟᱣᱩᱱ ᱡᱚᱠᱷᱚᱱ ᱫᱮ ᱛᱟᱦᱮᱱᱟ, ᱚᱱᱟ ᱫᱚ ᱵᱟᱝ ᱚᱞᱚᱜ ᱜᱮᱭᱟ᱾ ᱛᱚ ᱥᱟᱵᱡᱮᱠᱴ, ᱛᱟᱨᱯᱚᱨᱮ ᱡᱮᱦᱮᱛᱩ ᱯᱞᱩᱨᱟᱞ, ᱚᱱᱟᱛᱮ ᱣᱮᱨ, ᱰᱤᱥᱴᱨᱤᱵᱤᱭᱩᱴᱤᱝ ᱨᱮᱱᱟᱜ ᱵᱤᱝ ᱦᱮᱡ ᱮᱱᱟ ᱞᱟᱦᱟᱨᱮ, ᱛᱟᱦᱞᱮ ᱰᱤᱥᱴᱨᱤᱵᱤᱭᱩᱴ, ᱛᱟᱦᱞᱮ ᱚᱱᱟ ᱰᱤᱥᱴᱨᱤᱵᱤᱭᱩᱴ, ᱚᱱᱟ ᱨᱮᱱᱟᱜ ᱛᱷᱟᱨᱰ ᱯᱷᱚᱨᱢ ᱫᱚ ᱰᱤᱥᱴᱨᱤᱵᱤᱭᱩᱴᱮᱰ, ᱛᱟᱨᱯᱚᱨᱮ ᱮᱢᱟᱝ ᱫᱟ ᱯᱳᱨ, ᱛᱟᱦᱞᱮ ᱱᱚᱣᱟ ᱫᱚ ᱴᱷᱤᱠᱟ, ᱱᱚᱣᱟ ᱵᱟᱹᱠᱤ ᱫᱚ ᱡᱷᱚᱛᱚ ᱜᱮ ᱵᱷᱩᱞ ᱜᱮᱭᱟ᱾ ᱱᱮᱠᱥᱴ ᱟᱨᱦᱚᱸ ᱵᱚᱱ ᱧᱮᱞᱟ ᱤᱱᱴᱟᱨᱳᱜᱮᱴᱤᱵᱷ ᱥᱮᱱᱴᱮᱱᱥ, ᱞᱟᱦᱟ ᱨᱮᱦᱚᱸ ᱵᱚᱱ ᱯᱟᱲᱦᱟᱣ ᱞᱮᱱᱟ, ᱟᱨᱚ ᱚᱱᱟᱜᱮ ᱚᱠᱥᱤᱞᱟᱨᱤ ᱵᱷᱟᱨᱵ ᱯᱳᱭᱞᱳ ᱛᱟᱦᱮᱱᱟ ᱮᱢ ᱤᱥ ᱟᱨ, ᱛᱚᱵᱮ ᱤᱱᱴᱟᱨᱳᱜᱮᱴᱤᱵᱷ ᱥᱮᱱᱴᱮᱱᱥ ᱦᱩᱭᱩᱜᱼᱟ᱾ ᱪᱮᱫ ᱞᱮᱠᱟ? ᱮᱢ ᱤᱥ ᱟᱨ, ᱛᱟᱨᱯᱚᱨᱮ ᱥᱟᱵᱡᱮᱠᱴ ᱛᱟᱦᱮᱱᱟ, ᱛᱟᱨᱯᱚᱨᱮ ᱵᱷᱟᱨᱵ ᱥᱟᱶᱛᱮ ING ᱟᱨ ᱚᱵᱡᱮᱠᱴ ᱛᱟᱦᱮᱱᱟ᱾ ᱛᱚ ᱡᱚᱠᱷᱚᱱ ᱱᱚᱣᱟ ᱵᱚᱱ ᱯᱮᱥᱤᱵᱷ ᱯᱷᱚᱨᱢ ᱵᱚᱱ ᱚᱞᱟ ᱮᱠᱴᱤᱵᱷ ᱵᱷᱚᱭᱮᱥ ᱨᱮᱱᱟᱜ, ᱮᱢ ᱤᱥ ᱟᱨ ᱦᱩᱭᱩᱜᱼᱟ, ᱱᱚᱣᱟ ᱚᱵᱡᱮᱠᱴ ᱡᱟᱦᱟᱸ ᱛᱟᱦᱮᱱᱟ ᱱᱚᱰᱮ ᱚᱞ ᱞᱟᱜᱟᱜᱼᱟ, ᱛᱟᱦᱞᱮ ᱚᱵᱡᱮᱠᱴ ᱵᱮᱥᱤᱥ ᱛᱮ ᱱᱚᱰᱮ ᱮᱢ ᱤᱥ ᱟᱨ ᱵᱚᱱ ᱚᱞᱟ᱾ ᱛᱟᱨᱯᱚᱨᱮ ᱱᱚᱰᱮ ᱵᱷᱟᱨᱵ ᱥᱟᱶᱛᱮ ING ᱛᱟᱦᱮᱸ ᱠᱟᱱᱟ, ᱠᱚᱱᱴᱤᱱᱤᱣᱟᱥ ᱠᱷᱟᱱ ᱚᱵᱚᱥᱥᱳᱭ ᱱᱚᱰᱮ ᱵᱤᱝ ᱞᱟᱦᱟᱨᱮ ᱟᱹᱜᱩᱭ ᱞᱟᱜᱟᱜᱼᱟ᱾ ᱟᱨ ᱱᱚᱰᱮ ᱡᱟᱦᱟᱸ ᱵᱷᱟᱨᱵ ᱛᱟᱦᱮᱸ ᱠᱟᱱᱟ ᱚᱱᱟ ᱨᱮᱱᱟᱜ ᱛᱷᱟᱨᱰ ᱯᱷᱚᱨᱢ ᱵᱟᱭ ᱮᱡᱮᱱᱴ᱾ ᱡᱟᱦᱟᱸ ᱞᱮᱠᱟ ᱯᱨᱮᱡᱮᱱᱴ ᱠᱚᱱᱴᱤᱱᱤᱣᱟᱥ ᱥᱮᱱᱴᱮᱱᱥ ᱛᱟᱦᱮᱸ ᱠᱟᱱᱟ ᱚᱱᱠᱟ ᱜᱮ ᱱᱚᱰᱮ ᱫᱚ ᱥᱩᱫᱷᱩ ᱯᱟᱞᱴᱟᱜᱼᱟ, ᱚᱵᱡᱮᱠᱴ ᱯᱚᱨ ᱮᱢ ᱤᱥ ᱟᱨ ᱛᱟᱦᱮᱸ ᱠᱟᱱᱟ, ᱚᱱᱟ ᱮᱢ ᱤᱥ ᱟᱨ ᱫᱚ ᱯᱳᱭᱞᱳ ᱨᱮ ᱚᱞᱚᱜᱼᱟ, ᱚᱱᱟᱜᱮ ᱯᱟᱞᱴᱟᱣ ᱫᱚ᱾ ᱱᱚᱰᱮ ᱮᱠᱡᱟᱢᱯᱮᱞ ᱧᱮᱞ ᱯᱮ, Is he writing a letter? ᱱᱚᱰᱮ AU ᱚᱞ ᱢᱮᱱᱟᱜ, ᱢᱟᱱᱮ ᱱᱚᱣᱟ ᱫᱚ ᱚᱠᱥᱤᱞᱟᱨᱤ ᱵᱷᱟᱨᱵ ᱤᱭᱩᱡᱽ ᱦᱩᱭ ᱠᱟᱱᱟ᱾ ᱤᱥ ᱫᱚ ᱚᱠᱥᱤᱞᱟᱨᱤ ᱵᱷᱟᱨᱵ ᱠᱟᱱᱟ, ᱦᱤ ᱫᱚ ᱥᱟᱵᱡᱮᱠᱴ ᱠᱟᱱᱟ, ᱚᱱᱟᱛᱮ S ᱚᱞ ᱦᱩᱭ ᱠᱟᱱᱟ᱾ ᱟᱨ ᱨᱟᱭᱴᱤᱝ ᱱᱚᱣᱟ ᱫᱚ ᱵᱷᱟᱨᱵ ᱠᱟᱱ ᱛᱟᱵᱚᱱᱟ, ᱟᱨ ᱞᱮᱴᱟᱨ ᱫᱚ ᱚᱵᱡᱮᱠᱴ ᱠᱟᱱᱟ ᱱᱚᱣᱟ ᱥᱮᱱᱴᱮᱱᱥ ᱢᱚᱫᱽᱫᱷᱮ᱾ ᱛᱟᱦᱞᱮ ᱱᱚᱰᱮ ᱦᱚᱸ ᱚᱱᱠᱟ ᱜᱮ, ᱟᱨ ᱞᱮᱴᱟᱨ ᱤᱥ ᱦᱩᱭ ᱠᱚᱜᱼᱟ, ᱟᱨ ᱞᱮᱴᱟᱨ ᱤᱥ ᱚᱱᱟᱜᱮ ᱯᱳᱭᱞᱳ ᱨᱮ ᱚᱞ ᱟᱵᱚᱱ ᱡᱮ is a letter writing, write ᱥᱟᱶᱛᱮ ING, ᱚᱱᱟ ᱵᱤᱝ ᱚᱞ ᱦᱩᱭᱱᱟ᱾ ᱫᱤᱭᱮ ᱱᱚᱜᱼᱚᱭ ᱡᱮ ᱨᱟᱭᱤᱴ ᱵᱚᱱ ᱫᱚᱦᱚ ᱠᱟᱫᱟ, ᱚᱱᱟ ᱨᱟᱭᱤᱴ ᱫᱚ ᱛᱷᱟᱨᱰ ᱯᱷᱚᱨᱢ ᱠᱟᱛᱮ ᱚᱞ ᱞᱟᱜᱟᱣ ᱵᱚᱱᱟ᱾ ᱛᱟᱦᱞᱮ ᱨᱤᱴᱮᱱ ᱵᱟᱭ, ᱱᱚᱰᱮ ᱦᱤ ᱛᱟᱦᱮᱸ ᱠᱟᱱᱟ ᱥᱟᱵᱡᱮᱠᱴ, ᱚᱱᱟ ᱵᱟᱭ ᱦᱤᱢ᱾ ᱱᱚᱝᱠᱟ ᱡᱟᱦᱟᱸ ᱞᱮᱠᱟ ᱯᱨᱮᱡᱮᱱᱴ ᱠᱚᱱᱴᱤᱱᱤᱣᱟᱥ ᱨᱮᱵᱚᱱ ᱯᱟᱲᱦᱟᱣ ᱠᱟᱫᱟ, ᱱᱚᱰᱮ ᱦᱚᱸ ᱚᱱᱠᱟ ᱜᱮ, ᱥᱩᱫᱷᱩ ᱡᱟᱦᱟᱸ ᱚᱠᱥᱤᱞᱟᱨᱤ ᱵᱷᱟᱨᱵ, ᱵᱤ ᱵᱷᱟᱨᱵ ᱠᱚ ᱮᱢ ᱤᱥ ᱟᱨ ᱛᱟᱦᱮᱱᱟ, ᱚᱱᱟ ᱯᱳᱭᱞᱳ ᱨᱮ ᱪᱟᱞᱟᱜᱼᱟ᱾ ᱡᱩᱫᱤ ᱣᱟᱥ ᱣᱮᱨ ᱫᱤᱭᱮ ᱟᱠᱥ ᱛᱟᱦᱮᱱᱟ, ᱚᱸᱰᱮ ᱦᱚᱸ ᱚᱱᱠᱟ ᱜᱮ ᱯᱳᱭᱞᱳ ᱫᱚ ᱣᱟᱥ ᱣᱮᱨ ᱛᱟᱦᱮᱱᱟ ᱥᱟᱵᱡᱮᱠᱴ ᱢᱚᱫᱽᱫᱷᱮ, ᱛᱟᱨᱯᱚᱨ ᱥᱟᱵᱡᱮᱠᱴ ᱦᱤᱡᱩᱜᱼᱟ, ᱛᱟᱨᱯᱚᱨ ᱵᱷᱟᱨᱵ ᱥᱟᱶᱛᱮ ING ᱛᱟᱦᱮᱱᱟ, ᱛᱟᱨᱯᱚᱨᱮ ᱚᱵᱡᱮᱠᱴ᱾ ᱛᱟᱦᱞᱮ ᱱᱚᱣᱟ ᱫᱚ ᱚᱠᱟ ᱥᱮᱱᱴᱮᱱᱥ ᱨᱮᱱᱟᱜ ᱠᱟᱛᱷᱟ ᱞᱟᱹᱭᱚᱜᱼᱟ? ᱯᱟᱥᱴ ᱠᱚᱱᱴᱤᱱᱤᱣᱟᱥ, ᱚᱵᱚᱥᱥᱳᱭ᱾ ING ᱢᱮᱱᱟᱜᱼᱟ ᱵᱷᱟᱨᱵ ᱥᱟᱶᱛᱮ, ᱣᱟᱥ ᱣᱮᱨ ᱢᱮᱱᱟᱜᱼᱟ, ᱛᱟᱦᱞᱮ ᱯᱟᱥᱴ ᱠᱚᱱᱴᱤᱱᱤᱣᱟᱥ ᱨᱮᱱᱟᱜ᱾ ᱛᱟᱦᱞᱮ ᱯᱟᱥᱴ ᱠᱚᱱᱴᱤᱱᱤᱣᱟᱥ ᱨᱮᱱᱟᱜ ᱡᱚᱠᱷᱚᱱ ᱵᱚᱱ ᱟᱠᱥᱟ, ᱥᱟᱵᱡᱮᱠᱴ ᱞᱟᱦᱟᱨᱮ ᱣᱟᱥ ᱣᱮᱨ ᱦᱤᱡᱩᱜᱼᱟ, ᱛᱟᱨᱯᱚᱨᱮ ᱵᱟᱹᱠᱤ ᱫᱚ ᱚᱱᱠᱟ ᱜᱮ ᱛᱟᱦᱮᱱᱟ᱾ ᱡᱚᱠᱷᱚᱱ ᱵᱚᱱ ᱪᱮᱧᱡᱟ ᱯᱮᱥᱤᱵᱷ ᱯᱷᱚᱨᱢ ᱨᱮ, ᱯᱮᱥᱤᱵᱷ ᱵᱷᱚᱭᱮᱥ ᱨᱮ, ᱱᱚᱣᱟ ᱚᱵᱡᱮᱠᱴ ᱡᱟᱦᱟᱸ ᱛᱟᱦᱮᱸ ᱠᱟᱱᱟ, ᱚᱱᱟ ᱵᱮᱥᱤᱥ ᱛᱮᱜᱮ ᱱᱚᱰᱮ ᱣᱟᱥ ᱣᱮᱨ ᱦᱩᱭᱩᱜᱼᱟ᱾ ᱛᱟᱨᱯᱚᱨᱮ ᱱᱚᱰᱮ ᱚᱵᱡᱮᱠᱴ ᱡᱟᱦᱟᱸ ᱛᱟᱦᱮᱱᱟ, ᱚᱱᱟ ᱵᱚᱱ ᱚᱞᱟ᱾ ᱱᱚᱰᱮ ᱵᱷᱟᱨᱵ ᱥᱟᱶᱛᱮ ing ᱛᱟᱦᱮᱸ ᱠᱟᱱᱟ, ᱚᱱᱟ ᱵᱚᱱ ᱟᱹᱜᱩᱭᱟ, ᱵᱷᱟᱨᱵ ᱨᱮᱱᱟᱜ ᱛᱷᱟᱨᱰ ᱯᱷᱚᱨᱢ ᱵᱚᱱ ᱚᱞᱟ, ᱛᱟᱨᱯᱚᱨᱮ ᱵᱟᱭ ᱟᱨ ᱮᱡᱮᱱᱴ᱾ ᱱᱚᱣᱟᱴᱟᱜ ᱱᱚᱝᱠᱟ ᱡᱩᱫᱤ ᱥᱮᱱᱴᱮᱱᱥ ᱛᱟᱦᱮᱸ ᱠᱚᱜ ᱠᱮᱭᱟ, ᱱᱚᱣᱟ ᱚᱠᱟ ᱞᱮᱠᱟ ᱵᱚᱱ ᱪᱮᱧᱡᱽ ᱠᱮᱭᱟ ᱛᱟᱦᱚᱞᱮ? Was she washing the clothes? ᱱᱚᱣᱟ Were the clothes being washed by her? ᱴᱷᱤᱠ, ᱱᱚᱣᱟ ᱚᱵᱡᱮᱠᱴ ᱠᱟᱱ ᱛᱟᱢᱟ᱾ ᱛᱚ the clothes, the clothes were ᱦᱩᱭ ᱠᱚᱜᱼᱟ, ᱡᱮᱦᱮᱛᱩ ᱠᱞᱚᱛᱷᱥ ᱟᱭᱢᱟ ᱜᱟᱱ ᱠᱞᱚᱛᱷᱥ ᱢᱮᱱᱟᱜᱼᱟ, ᱟᱭᱢᱟ ᱜᱟᱱ ᱡᱟᱢᱟ ᱠᱚ ᱢᱮᱱᱟᱜᱼᱟ, ᱛᱟᱦᱞᱮ ᱣᱮᱨ ᱦᱩᱭ ᱠᱚᱜᱼᱟ, ᱚᱱᱟᱜᱮ ᱯᱳᱭᱞᱳ ᱵᱚᱱ ᱚᱞᱟ, ᱣᱮᱨ ᱫᱟ ᱠᱞᱚᱛᱷᱥ᱾ ᱮᱨᱯᱚᱨ ᱣᱟᱥᱤᱝ, ᱣᱟᱥ ᱥᱟᱶᱛᱮ ing ᱛᱟᱦᱮᱸ ᱠᱟᱱᱟ, ᱛᱟᱦᱞᱮ ᱱᱚᱰᱮ ᱵᱤᱝ ᱯᱳᱭᱞᱳ ᱚᱞ ᱞᱟᱜᱟᱜᱼᱟ, ᱱᱚᱣᱟ ing, ᱣᱟᱥ ᱨᱮᱱᱟᱜ ᱛᱷᱟᱨᱰ ᱯᱷᱚᱨᱢ, ᱛᱟᱦᱞᱮ WASHED, washed, by she ᱵᱚᱱ ᱯᱟᱞᱴᱟᱣᱟ ᱦᱟᱨ ᱫᱤᱭᱮ ᱟᱥᱠ᱾ ᱛᱚ were the clothes being washed by her, ᱱᱚᱝᱠᱟ᱾ ᱱᱮᱠᱥᱴ, ᱤᱱᱴᱟᱨᱳᱜᱮᱴᱤᱵᱷ ᱥᱮᱱᱴᱮᱱᱥ ᱡᱩᱫᱤ ᱰᱩ ᱰᱟᱥ ᱫᱤᱭᱮ ᱟᱥᱠ ᱦᱩᱭᱩᱜᱼᱟ, ᱛᱟᱦᱞᱮ ᱚᱠᱟ ᱞᱮᱠᱟ ᱵᱚᱱ ᱵᱷᱚᱭᱮᱥ ᱵᱚᱱ ᱪᱮᱧᱡᱟ? ᱛᱟᱦᱞᱮ ᱰᱩ ᱰᱟᱥ ᱚᱵᱚᱥᱥᱳᱭ ᱯᱳᱭᱞᱳ ᱨᱮ ᱛᱟᱦᱮᱱᱟ, ᱰᱩ ᱰᱟᱥ, ᱰᱩ ᱚᱛᱷᱚᱵᱟ ᱰᱟᱥ, ᱛᱟᱨᱯᱚᱨᱮ ᱥᱟᱵᱡᱮᱠᱴ ᱛᱟᱦᱮᱱᱟ, ᱵᱷᱟᱨᱵ ᱥᱟᱶ, ᱵᱷᱟᱨᱵ ᱨᱮᱱᱟᱜ ᱯᱷᱟᱨᱥᱴ ᱯᱷᱚᱨᱢ, ᱛᱟᱨᱯᱚᱨᱮ ᱚᱵᱡᱮᱠᱴ᱾ ᱡᱮᱦᱮᱛᱩ ᱱᱚᱣᱟ ᱫᱚ ᱥᱤᱢᱯᱤᱞ ᱯᱨᱮᱡᱮᱱᱴ ᱨᱮᱱᱟᱜ ᱡᱟᱦᱟᱸ ᱥᱮᱱᱴᱮᱱᱥ ᱠᱚ ᱛᱟᱦᱮᱱᱟ, ᱚᱱᱟ ᱵᱚᱱ ᱟᱥᱠᱟ᱾ ᱛᱟᱦᱞᱮ ᱰᱩ ᱫᱚ ᱚᱠᱟ ᱠᱷᱮᱛᱨᱮ? ᱰᱩ ᱟᱭ ᱚᱛᱷᱚᱵᱟ ᱩᱭ᱾ ᱟᱭ ᱚᱛᱷᱚᱵᱟ ᱩᱭ ᱡᱚᱠᱷᱚᱱ ᱛᱟᱦᱮᱱᱟ, ᱩᱱ ᱫᱚ ᱰᱩ ᱫᱤᱭᱮ ᱵᱚᱱ ᱟᱠᱥᱟ᱾ ᱟᱨ ᱡᱮᱢᱚᱱ ᱦᱤ, ᱥᱤ, ᱛᱷᱟᱨᱰ ᱯᱟᱨᱥᱚᱱ ᱥᱤᱝᱜᱩᱞᱟᱨ, ᱩᱱ ᱥᱚᱢᱚᱭ ᱫᱚ ᱰᱟᱥ᱾ ᱚᱱᱟᱜᱮ ᱡᱚᱠᱷᱚᱱ ᱵᱚᱱ ᱵᱷᱚᱭᱮᱥ ᱪᱮᱧᱡᱟ, ᱚᱵᱡᱮᱠᱴ ᱯᱳᱭᱞᱳ ᱦᱤᱡᱩᱜᱼᱟ, ᱛᱟᱦᱞᱮ ᱚᱵᱡᱮᱠᱴ ᱞᱟᱦᱟᱨᱮ ᱮᱢ, ᱤᱥ, ᱟᱨ, ᱚᱵᱡᱮᱠᱴ ᱵᱮᱥᱤᱥ ᱛᱮ᱾ ᱛᱟᱨᱯᱚᱨ ᱡᱟᱦᱟᱸ ᱵᱷᱟᱨᱵ ᱛᱟᱦᱮᱱᱟ, ᱚᱱᱟ ᱨᱮᱱᱟᱜ ᱛᱷᱟᱨᱰ ᱯᱷᱚᱨᱢ ᱵᱟᱭ ᱮᱡᱮᱱᱴ᱾ ᱥᱤᱢᱯᱤᱞ ᱯᱨᱮᱡᱮᱱᱴ ᱨᱮᱱᱟᱜ ᱡᱟᱦᱟᱸ ᱞᱮᱠᱟ ᱛᱟᱦᱮᱸ ᱠᱟᱱᱟ, ᱥᱟᱵᱡᱮᱠᱴ, ᱛᱟᱨᱯᱚᱨᱮ ᱮᱢ, ᱤᱥ, ᱟᱨ ᱛᱟᱦᱮᱸ ᱠᱟᱱᱟ, ᱛᱟᱨᱯᱚᱨ ᱵᱷᱟᱨᱵ ᱨᱮᱱᱟᱜ third form plus by plus object. ᱛᱚ ᱥᱟᱵᱡᱮᱠᱴ ᱡᱟᱭᱜᱟ ᱨᱮᱫᱚ ᱥᱚᱵ ᱥᱚᱢᱚᱭ ᱚᱵᱡᱮᱠᱴ ᱵᱚᱱ ᱟᱹᱜᱩᱭᱟ, ᱟᱨ ᱱᱚᱣᱟ ᱚᱵᱡᱮᱠᱴ ᱡᱟᱭᱜᱟ ᱨᱮᱫᱚ ᱵᱟᱭ ᱠᱟᱛᱮ ᱮᱡᱮᱱᱴ ᱵᱚᱱ ᱚᱞᱟ᱾ ᱛᱚ ᱱᱚᱰᱮ ᱦᱚᱸ ᱚᱱᱠᱟ ᱜᱮ ᱱᱚᱜᱼᱚᱭ ᱮᱢ, ᱤᱥ, ᱟᱨ ᱯᱳᱭᱞᱳ ᱚᱞᱟᱵᱚᱱ ᱟᱠᱥ ᱠᱷᱟᱱ, ᱛᱟᱨᱯᱚᱨᱮ ᱚᱵᱡᱮᱠᱴ ᱡᱟᱦᱟᱸ ᱛᱟᱦᱮᱱᱟ ᱚᱱᱟ, ᱛᱟᱨᱯᱚᱨᱮ ᱵᱷᱟᱨᱵ ᱨᱮᱱᱟᱜ ᱛᱷᱟᱨᱰ ᱯᱷᱚᱨᱢ ᱵᱟᱭ ᱮᱡᱮᱱᱴ᱾ ᱱᱚᱜᱼᱚᱭ ᱮᱠᱡᱟᱢᱯᱮᱞ ᱧᱮᱞ ᱛᱟᱵᱚᱱ ᱯᱮ, Do you like the books? ᱛᱟᱦᱞᱮ do you like the books? The books object ᱨᱮ ᱢᱮᱱᱟᱜᱼᱟ, ᱛᱟᱦᱞᱮ ᱫᱟ ᱵᱩᱠᱥ ᱟᱨ ᱦᱩᱭ ᱠᱚᱜᱼᱟ᱾ ᱛᱚ ᱚᱱᱟᱜᱮ ᱯᱳᱭᱞᱳ ᱵᱚᱱ ᱚᱞᱟ ᱟᱨ ᱫᱟ ᱵᱩᱠᱥ, ᱞᱟᱭᱤᱠ ᱨᱮᱱᱟᱜ ᱛᱷᱟᱨᱰ ᱯᱷᱚᱨᱢ ᱞᱟᱭᱤᱠ, ᱞᱟᱭᱤᱠᱰ, ᱞᱟᱭᱤᱠᱰ᱾ ᱛᱟᱦᱞᱮ are the books liked by, ᱱᱚᱰᱮ ᱥᱟᱵᱡᱮᱠᱴ ᱨᱮ ᱭᱩ ᱛᱟᱦᱮᱸ ᱠᱟᱱᱟ, ᱚᱱᱟ ᱵᱚᱱ ᱪᱮᱧᱡᱽ ᱠᱮᱫᱟ ᱵᱟᱭ ᱭᱩ, ᱱᱚᱝᱠᱟ᱾ ᱰᱤᱰ, ᱰᱤᱰ ᱫᱚ ᱥᱤᱢᱯᱤᱞ ᱯᱟᱥᱴ᱾ ᱥᱮᱱᱴᱮᱱᱥ ᱡᱩᱫᱤ ᱥᱤᱢᱯᱤᱞ ᱯᱟᱥᱴ ᱨᱮ ᱛᱟᱦᱮᱱᱟ, ᱚᱱᱟ ᱫᱚ ᱟᱠᱥ ᱦᱩᱭᱩᱜᱼᱟ ᱰᱤᱰ ᱫᱤᱭᱮ᱾ ᱛᱟᱦᱞᱮ ᱯᱳᱭᱞᱳ ᱰᱤᱰ, ᱛᱟᱨᱯᱚᱨ ᱥᱟᱵᱡᱮᱠᱴ ᱛᱟᱦᱮᱱᱟ, ᱛᱟᱨᱯᱚᱨ ᱵᱷᱟᱨᱵ ᱨᱮᱱᱟᱜ ᱯᱷᱟᱨᱥᱴ ᱯᱷᱚᱨᱢ, ᱛᱟᱨᱯᱚᱨᱮ ᱚᱵᱡᱮᱠᱴ᱾ I did write. ᱱᱚᱣᱟ ᱜᱮ ᱵᱩᱡᱷᱟᱹᱣ ᱥᱟᱺᱦᱤᱡ ᱞᱟᱹᱭ ᱞᱮᱠᱷᱟᱱ I wrote. ᱛᱟᱦᱚᱞᱮ I did write, ᱱᱚᱜᱼᱚᱭ ᱡᱮ ᱰᱤᱰ ᱨᱟᱭᱤᱴ, ᱚᱱᱟᱜᱮ ᱯᱳᱭᱞᱳ ᱰᱤᱰ ᱛᱟᱦᱮᱱᱟ᱾ ᱛᱟᱨᱯᱚᱨ ᱱᱚᱜᱼᱚᱭ ᱵᱷᱟᱨᱵ ᱨᱮᱱᱟᱜ ᱱᱚᱣᱟ ᱫᱚ ᱯᱷᱟᱥᱴ ᱯᱷᱚᱨᱢ ᱠᱟᱱᱟ, ᱚᱱᱟᱛᱮ ᱱᱚᱣᱟ ᱫᱚ ᱵᱷᱟᱨᱵ ᱨᱮᱱᱟᱜ ᱯᱷᱟᱥᱴ ᱯᱷᱚᱨᱢ ᱛᱟᱦᱮᱱᱟ᱾ ᱡᱚᱠᱷᱚᱱ ᱵᱚᱱ ᱵᱷᱚᱭᱮᱥ ᱵᱚᱱ ᱪᱮᱧᱡᱟ, ᱱᱚᱸᱰᱮ ᱫᱚ ᱚᱵᱡᱮᱠᱴ ᱵᱮᱥᱤᱥ ᱛᱮ ᱣᱟᱥ ᱣᱮᱨ ᱦᱩᱭᱩᱜᱼᱟ, ᱡᱮᱦᱮᱛᱩ ᱯᱟᱥᱴ ᱨᱮᱱᱟᱜ ᱠᱟᱛᱷᱟ ᱞᱟᱹᱭᱚᱜ ᱠᱟᱱᱟ᱾ ᱛᱟᱨᱯᱚᱨᱮ ᱡᱟᱦᱟᱸ ᱵᱷᱟᱨᱵ ᱛᱟᱦᱮᱱᱟ, ᱚᱱᱟ ᱨᱮᱱᱟᱜ ᱛᱷᱟᱨᱰ ᱯᱷᱚᱨᱢ ᱵᱟᱭ ᱮᱡᱮᱱᱴ᱾ ᱡᱮᱞᱮᱠᱟ ᱟᱵᱚ ᱥᱤᱢᱯᱤᱞ ᱯᱟᱥᱴ ᱨᱮᱵᱚᱱ ᱥᱮᱬᱟ ᱟᱠᱟᱫᱟ, ᱱᱚᱸᱰᱮ ᱦᱚᱸ ᱚᱱᱠᱟ ᱜᱮ, ᱥᱩᱫᱷᱩ ᱯᱟᱞᱴᱟᱜᱼᱟ ᱱᱚᱣᱟ ᱠᱷᱮᱛᱨᱮ᱾ ᱱᱚᱸᱰᱮ ᱮᱠᱡᱟᱢᱯᱮᱞ ᱨᱮ ᱧᱮᱞ ᱯᱮ, Did he write a letter? ᱛᱟᱦᱚᱞᱮ ᱟ ᱞᱮᱴᱟᱨ ᱣᱟᱥ ᱦᱩᱭ ᱠᱚᱜᱼᱟ, ᱛᱟᱦᱚᱞᱮ ᱣᱟᱥ ᱟ ᱞᱮᱴᱟᱨ, ᱛᱟᱨᱯᱚᱨ ᱨᱟᱭᱤᱴ ᱨᱮᱱᱟᱜ ᱛᱷᱟᱨᱰ ᱯᱷᱚᱨᱢ ᱱᱚᱰᱮ ᱨᱤᱴᱮᱱ ᱵᱟᱭ ᱦᱤ ᱵᱚᱱ ᱚᱞᱟ, ᱵᱟᱭ ᱦᱤᱢ, ᱱᱚᱝᱠᱟ᱾ ᱫᱤᱭᱮ ᱱᱚᱣᱟ ᱫᱚ ᱥᱮᱱᱴᱮᱱᱥ ᱡᱚᱠᱷᱚᱱ ᱯᱟᱨᱯᱷᱮᱠᱴ ᱨᱮ ᱛᱟᱦᱮᱱᱟ, ᱯᱨᱮᱡᱮᱱᱴ ᱯᱟᱨᱯᱷᱮᱠᱴ ᱠᱷᱟᱱ ᱫᱚ ᱦᱮᱡ ᱦᱮᱵ ᱛᱟᱦᱮᱱᱟ, ᱟᱨ ᱯᱟᱥᱴ ᱯᱟᱨᱯᱷᱮᱠᱴ ᱠᱷᱟᱱ ᱫᱚ ᱦᱮᱰ ᱛᱟᱦᱮᱱᱟ᱾ ᱛᱚ ᱚᱱᱟᱜᱮ ᱡᱚᱠᱷᱚᱱ ᱟᱠᱥ ᱟᱵᱚᱱ, ᱯᱳᱭᱞᱳ ᱨᱮ ᱚᱠᱥᱤᱞᱟᱨᱤ ᱵᱷᱟᱨᱵ ᱠᱚ ᱛᱟᱦᱮᱱᱟ, ᱛᱟᱨᱯᱚᱨᱮ ᱥᱟᱵᱡᱮᱠᱴ ᱛᱟᱦᱮᱱᱟ, ᱛᱟᱨᱯᱚᱨ ᱵᱷᱟᱨᱵ ᱨᱮᱱᱟᱜ ᱛᱷᱟᱨᱰ ᱯᱷᱚᱨᱢ, ᱡᱮᱦᱮᱛᱩ ᱯᱟᱨᱯᱷᱮᱠᱴ ᱞᱟᱹᱭᱚᱜ ᱠᱟᱱᱟ, ᱛᱟᱨᱯᱚᱨᱮ ᱵᱟᱭ ᱟᱨ ᱚᱵᱡᱮᱠᱴ᱾ ᱟᱠᱥ ᱦᱚᱛᱮ ᱛᱮ ᱱᱚᱰᱮ ᱚᱱᱠᱟᱜᱮ ᱚᱵᱡᱮᱠᱴ ᱞᱟᱦᱟᱨᱮ ᱦᱮᱡ ᱦᱮᱵ ᱚᱛᱷᱚᱵᱟ ᱦᱮᱰ, ᱯᱨᱮᱡᱮᱱᱴ ᱠᱷᱟᱱ ᱫᱚ ᱦᱮᱡ ᱦᱮᱵ ᱛᱟᱦᱮᱱᱟ, ᱯᱟᱥᱴ ᱠᱷᱟᱱ ᱫᱚ ᱦᱮᱰ ᱛᱟᱦᱮᱱᱟ᱾ ᱟᱨ ᱚᱵᱡᱮᱠᱴ ᱵᱤᱱ ᱵᱚᱱ ᱫᱤᱥᱟᱹ ᱠᱟᱜᱼᱟ, ᱯᱟᱨᱯᱷᱮᱠᱴ ᱢᱟᱱᱮ ᱜᱮ ᱛᱟᱞᱟᱨᱮ ᱢᱤᱫᱴᱟᱝ ᱵᱤᱱ ᱦᱤᱡᱩᱜᱼᱟ, ᱵᱷᱟᱨᱵ ᱨᱮᱱᱟᱜ ᱛᱷᱟᱨᱰ ᱯᱷᱚᱨᱢ, ᱟᱨ ᱱᱚᱰᱮ ᱡᱟᱦᱟᱸ ᱦᱮᱰ ᱛᱟᱦᱮᱱᱟ ᱚᱱᱟ ᱛᱟᱞᱟᱨᱮ ᱵᱤᱱ, ᱢᱮᱱᱠᱷᱟᱱ ᱟᱠᱥ ᱦᱚᱛᱮ ᱛᱮ ᱱᱚᱣᱟ ᱫᱚ ᱯᱟᱞᱴᱟᱣ ᱠᱟᱱᱟ ᱡᱮ ᱵᱟᱭ ᱮᱡᱮᱱᱴ᱾ ᱱᱚᱜᱼᱚᱭ ᱱᱚᱰᱮ ᱮᱠᱡᱟᱢᱯᱮᱞ ᱧᱮᱞ ᱛᱟᱵᱚᱱ ᱯᱮ, Have they played a match? ᱛᱟᱦᱞᱮ have they played a match, ᱚᱠᱟᱴᱟᱜ ᱥᱮᱱᱴᱮᱱᱥ ᱨᱮᱱᱟᱜ ᱠᱟᱛᱷᱟ ᱞᱟᱹᱭ ᱦᱩᱭᱩᱜ ᱠᱟᱱᱟ ᱱᱚᱣᱟ? Present perfect. Present perfect, ᱴᱷᱤᱠ᱾ ᱛᱟᱦᱞᱮ ᱯᱨᱮᱡᱮᱱᱴ ᱯᱟᱨᱯᱷᱮᱠᱴ ᱪᱤᱠᱟᱹᱛᱮ ᱵᱚᱱ ᱵᱩᱡᱟ? ᱯᱨᱮᱡᱮᱱᱴ ᱯᱟᱨᱯᱷᱮᱠᱴ ᱦᱮᱵ ᱢᱮᱱᱟᱜ ᱫᱚ, ᱦᱮᱵ ᱠᱷᱟᱱ ᱜᱮ ᱯᱟᱨᱯᱷᱮᱠᱴ, ᱟᱨ ᱚᱵᱚᱥᱥᱳᱭ ᱯᱨᱮᱡᱮᱱᱴ ᱠᱟᱱᱟ ᱦᱮᱵ ᱫᱚ᱾ ᱱᱚᱣᱟ ᱡᱚᱠᱷᱚᱱ ᱵᱚᱱ ᱵᱷᱚᱭᱮᱥ ᱪᱮᱧᱡᱽ ᱚᱠᱟ ᱞᱮᱠᱟ, ᱱᱚᱰᱮ ᱚᱵᱡᱮᱠᱴ ᱢᱮᱱᱟᱜ ᱟᱠᱟᱫᱟ ᱟ ᱢᱮᱪ, ᱛᱟᱦᱞᱮ ᱟ ᱢᱮᱪ ᱦᱮᱡ ᱦᱩᱭ ᱠᱚᱜᱼᱟ, ᱚᱱᱟᱜᱮ ᱦᱮᱡ ᱟ ᱢᱮᱪ᱾ ᱡᱮᱦᱮᱛᱩ ᱯᱨᱮᱡᱮᱱᱴ ᱯᱟᱨᱯᱷᱮᱠᱴ ᱨᱮ ᱡᱟᱦᱟᱸ ᱵᱷᱟᱨᱵ ᱨᱮᱱᱟᱜ ᱛᱷᱟᱨᱰ ᱯᱷᱚᱨᱢ ᱛᱟᱦᱮᱱᱟ, ᱚᱱᱟ ᱞᱟᱦᱟᱨᱮ ᱵᱤᱱ ᱦᱤᱡᱩᱜᱼᱟ, ᱱᱚᱰᱮ ᱦᱚᱸ ᱚᱱᱠᱟ ᱜᱮ has a match been played by they ᱵᱚᱱ ᱚᱞᱟ, ᱵᱟᱭ ᱫᱮᱢ, ᱱᱚᱝᱠᱟ᱾ ᱱᱮᱠᱥᱴ, ᱢᱚᱰᱟᱞ ᱡᱩᱫᱤ ᱛᱟᱦᱮᱱᱟ ᱥᱮᱱᱴᱮᱱᱥ ᱨᱮ, ᱚᱱᱟ ᱟᱛᱮ ᱦᱚᱸ ᱟᱠᱥ ᱜᱟᱱᱚᱜᱼᱟ᱾ ᱡᱮᱢᱚᱱ I can go, I can write ᱵᱚᱱ ᱞᱟᱹᱭᱟ, I can write মানে আমি লিখতে পারি, ᱤᱧ ᱚᱞ ᱫᱟᱲᱮᱭᱟᱜᱼᱟ᱾ ᱛᱟᱦᱞᱮ ᱠᱮᱱ ᱫᱚ ᱱᱚᱰᱮ ᱫᱚ ᱢᱚᱰᱟᱞ ᱠᱟᱱᱟ᱾ ᱠᱮᱱ ᱯᱚᱨᱮ ᱫᱚ ᱡᱟᱦᱟᱸ ᱵᱷᱟᱨᱵ ᱛᱟᱦᱮᱱᱟ ᱱᱚᱰᱮ, ᱚᱱᱟ ᱫᱚ ᱯᱷᱟᱥᱴ ᱯᱷᱚᱨᱢ ᱨᱮᱜᱮ ᱚᱞᱚᱜᱼᱟ ᱥᱚᱵ ᱥᱚᱢᱚᱭ᱾ ᱱᱚᱰᱮ ᱧᱮᱞ ᱛᱟᱵᱚᱱ ᱯᱮ ᱮᱠᱴᱤᱵᱷ ᱵᱷᱚᱭᱮᱥ ᱨᱮ᱾ ᱱᱚᱰᱮ ᱮᱠᱴᱤᱵᱷ ᱵᱷᱚᱭᱮᱥ ᱨᱮ ᱧᱮᱞ ᱛᱟᱵᱚᱱ ᱯᱮ, ᱢᱚᱰᱟᱞ ᱯᱳᱭᱞᱳ ᱛᱟᱦᱮᱱᱟ, ᱡᱟᱦᱟᱸ ᱞᱮᱠᱟ ᱩᱱᱟᱹᱜ ᱜᱷᱟᱹᱲᱤᱡ ᱵᱚᱱ ᱧᱮᱞ ᱠᱮᱫᱟ ᱤᱱᱴᱟᱨᱳᱜᱮᱴᱤᱵᱷ ᱥᱮᱱᱴᱮᱱᱥ ᱨᱮ ᱯᱳᱭᱞᱳ ᱤᱱᱴᱟᱨᱳᱜᱮᱴᱤᱵᱷ ᱥᱮᱱᱴᱮᱱᱥ ᱨᱮ ᱯᱳᱭᱞᱳ ᱚᱠᱥᱤᱞᱟᱨᱤ ᱵᱷᱟᱨᱵ, ᱡᱟᱦᱟᱸ ᱵᱤ ᱵᱷᱟᱨᱵ ᱠᱚ ᱦᱤᱡᱩᱜᱼᱟ, ᱱᱚᱰᱮ ᱦᱚᱸ ᱚᱱᱠᱟ ᱜᱮ ᱢᱚᱰᱟᱞ ᱯᱳᱭᱞᱳ ᱛᱟᱦᱮᱱᱟ, ᱛᱟᱨᱯᱚᱨᱮ ᱥᱟᱵᱡᱮᱠᱴ ᱛᱟᱦᱮᱱᱟ, ᱵᱷᱟᱨᱵ ᱨᱮᱱᱟᱜ ᱯᱷᱟᱥᱴ ᱯᱷᱚᱨᱢ, ᱚᱵᱡᱮᱠᱴ᱾ ᱯᱮᱥᱤᱵᱷ ᱵᱷᱚᱭᱮᱥ ᱡᱚᱠᱷᱚᱱ ᱵᱚᱱ ᱚᱞᱟ, ᱱᱚᱣᱟ ᱚᱵᱡᱮᱠᱴ ᱵᱮᱥᱤᱥ ᱛᱮ ᱱᱚᱰᱮ ᱢᱚᱰᱟᱞ ᱦᱩᱭᱩᱜᱼᱟ᱾ ᱢᱚᱰᱟᱞ ᱫᱚ ᱥᱮᱢ ᱜᱮ ᱛᱟᱦᱮᱱᱟ, ᱚᱵᱡᱮᱠᱴ ᱵᱮᱥᱤᱥ ᱫᱚ ᱵᱟᱝ᱾ ᱡᱮ ᱠᱮᱱ ᱛᱟᱦᱮᱱ ᱠᱷᱟᱱ ᱯᱮᱥᱤᱵᱷ ᱨᱮᱦᱚᱸ ᱠᱮᱱ ᱜᱮ ᱚᱞᱚᱜᱼᱟ᱾ ᱛᱟᱨᱯᱚᱨᱮ ᱚᱵᱡᱮᱠᱴ ᱢᱤᱫᱴᱮᱱ ᱵᱤ ᱦᱤᱡᱩᱜᱼᱟ, ᱵᱤ ᱯᱚᱨᱮ ᱛᱷᱟᱨᱰ ᱯᱷᱚᱨᱢ ᱵᱷᱟᱨᱵ ᱨᱮᱱᱟᱜ, ᱵᱟᱭ ᱮᱡᱮᱱᱴ᱾ ᱪᱮᱫ ᱞᱮᱠᱟ ᱱᱚᱰᱮ ᱮᱠᱡᱟᱢᱯᱮᱞ ᱧᱮᱞ ᱯᱮ, May he cross the river? ᱛᱟᱦᱞᱮ may he cross the river, ᱩᱱᱤ ᱨᱤᱵᱷᱟᱨ ᱮ ᱯᱟᱨᱚᱢ ᱫᱟᱲᱮᱭᱟᱜᱼᱟ, ᱠᱨᱚᱥ ᱫᱟᱲᱮᱭᱟᱜᱼᱟᱭ, ᱱᱚᱝᱠᱟ ᱟᱠᱥ ᱦᱩᱭ ᱠᱟᱱᱟ᱾ ᱛᱟᱦᱞᱮ ᱫᱟ ᱨᱤᱵᱷᱟᱨ, ᱚᱱᱟ ᱞᱟᱦᱟᱨᱮ ᱡᱮᱦᱮᱛᱩ ᱢᱚᱰᱟᱞ ᱢᱮᱱᱟᱜᱼᱟ, ᱛᱟᱦᱞᱮ ᱢᱮ ᱫᱟ ᱨᱤᱵᱷᱟᱨ ᱠᱨᱚᱥ, ᱚᱱᱟ ᱞᱟᱦᱟᱨᱮ ᱢᱤᱫᱴᱮᱱ ᱵᱤ ᱦᱤᱡᱩᱜᱼᱟ ᱱᱚᱰᱮ ᱫᱚ᱾ ᱮᱴᱟᱜ ᱠᱷᱮᱛᱨᱮ ᱫᱚᱵᱚᱱ ᱧᱮᱞ ᱠᱟᱫᱟ ᱮᱢ ᱤᱥ ᱟᱨ ᱵᱚᱱ ᱚᱞᱟ, ᱢᱮᱱᱠᱷᱟᱱ ᱢᱚᱰᱟᱞ ᱠᱷᱮᱛᱨᱮ ᱫᱚ ᱥᱚᱵ ᱥᱚᱢᱚᱭ ᱯᱮ ᱫᱤᱥᱟᱹ ᱫᱚᱦᱚ ᱠᱟᱜᱼᱟ ᱡᱮ ᱵᱤ ᱚᱞᱚᱜᱼᱟ᱾ ᱵᱤ, ᱛᱟᱨᱯᱚᱨᱮ ᱵᱷᱟᱨᱵ ᱨᱮᱱᱟᱜ ᱛᱷᱟᱨᱰ ᱯᱷᱚᱨᱢ, ᱵᱟᱭ, ᱛᱟᱨᱯᱚᱨᱮ ᱮᱡᱮᱱᱴ ᱡᱟᱦᱟᱸ ᱛᱟᱦᱮᱱᱟ᱾ ᱱᱚᱰᱮ ᱠᱤᱪᱷᱩ ᱜᱟᱱ ᱮᱠᱥᱟᱨᱥᱟᱭᱤᱡ ᱮᱢ ᱢᱮᱱᱟᱜᱼᱟ, ᱞᱟᱹᱭ ᱛᱟᱵᱚᱱ ᱯᱮ᱾ Have you paid your outstanding bills? ᱛᱟᱦᱞᱮ ᱱᱚᱣᱟ ᱫᱚ ᱯᱨᱮᱡᱮᱱᱴ ᱯᱟᱨᱯᱷᱮᱠᱴ ᱨᱮᱱᱟᱜ ᱠᱟᱛᱷᱟ ᱞᱟᱹᱭᱚᱜ ᱠᱟᱱᱟ᱾ ᱛᱟᱦᱞᱮ ᱯᱨᱮᱡᱮᱱᱴ ᱯᱟᱨᱯᱷᱮᱠᱴ ᱨᱮ ᱚᱠᱟ ᱞᱮᱠᱟ ᱵᱚᱱ ᱪᱮᱧᱡᱟ, ᱧᱮᱞ ᱯᱮ᱾ ᱱᱚᱣᱟ ᱴᱷᱤᱠ ᱜᱮᱭᱟ᱾ Your outstanding bills ᱯᱚᱨᱮ ᱫᱚ ᱚᱵᱚᱥᱥᱳᱭ ᱦᱮᱵ ᱜᱮ ᱦᱩᱭᱩᱜᱼᱟ᱾ ᱛᱟᱦᱞᱮ have your outstanding bills been paid? ᱱᱚᱣᱟ ᱴᱷᱤᱠ ᱜᱮᱭᱟ᱾ ᱦᱮᱸ, A number ᱴᱷᱤᱠ ᱜᱮᱭᱟ᱾ A ᱜᱮ ᱴᱷᱤᱠ ᱛᱟᱵᱚᱱᱟ᱾ ᱵᱟᱫ ᱵᱟᱹᱠᱤ ᱫᱚ ᱧᱮᱞ ᱯᱮ, ᱱᱚᱰᱮ ᱦᱮᱵ ᱢᱮᱱᱟᱜᱼᱟ, ᱢᱮᱱᱠᱷᱟᱱ ᱱᱚᱰᱮ ᱫᱚ ᱟᱨ ᱢᱮᱱᱟᱜ ᱟᱠᱟᱫᱟ᱾ ᱱᱚᱰᱮ ᱡᱚᱫᱤᱭᱳ ᱦᱮᱵ ᱢᱮᱱᱟᱜ ᱟᱠᱟᱫᱟ, ᱢᱮᱱᱠᱷᱟᱱ ᱱᱚᱰᱮ ᱵᱤᱱ ᱢᱮᱱᱟᱜ ᱟᱠᱟᱫᱟ᱾ ᱛᱟᱦᱞᱮ ᱱᱚᱣᱟ ᱵᱷᱩᱞ, ᱱᱚᱣᱟ ᱦᱚᱸ ᱵᱷᱩᱞ, ᱱᱚᱣᱟ ᱦᱚᱸ ᱵᱷᱩᱞ᱾ ᱱᱮᱠᱥᱴ ᱨᱮ ᱧᱮᱞ ᱯᱮ, will ᱢᱮᱱᱟᱜᱼᱟ᱾ Will ᱛᱚ ᱟᱵᱚᱣᱟᱜ ᱯᱟᱨᱯᱷᱮᱠᱴ ᱨᱮᱱᱟᱜ ᱥᱴᱨᱟᱠᱪᱟᱨ ᱫᱚ ᱵᱟᱝ ᱠᱟᱱᱟ, ᱛᱟᱦᱞᱮ ᱱᱚᱣᱟ ᱦᱚᱸ ᱵᱷᱩᱞ᱾ ᱛᱟᱦᱞᱮ ᱴᱷᱤᱠᱟ A ᱨᱮᱱᱟᱜ᱾ Next, do you understand what I mean? Simple present ᱨᱮᱱᱟᱜ ᱠᱟᱱᱟ ᱱᱚᱣᱟ ᱫᱚ᱾ ᱛᱟᱦᱞᱮ ᱥᱤᱢᱯᱤᱞ ᱯᱨᱮᱡᱮᱱᱴ ᱠᱷᱟᱱ ᱫᱚ ᱵᱤ ᱵᱷᱟᱨᱵ ᱚᱠᱟ ᱦᱤᱡᱩᱜᱼᱟ? ᱮᱢ, ᱤᱥ, ᱟᱨ ᱚᱵᱚᱥᱥᱳᱭ᱾ ᱛᱟᱦᱞᱮ ᱱᱚᱣᱟ ᱠᱚ ᱠᱷᱮᱛᱨᱮ ᱚᱠᱟᱴᱟᱜ ᱨᱮ ᱮᱢ, ᱤᱥ, ᱟᱨ ᱯᱳᱭᱞᱳ ᱨᱮ ᱢᱮᱱᱟᱜ ᱟᱠᱟᱫᱟ? C number. ᱥᱤ ᱨᱮ᱾ ᱛᱟᱦᱞᱮ ᱱᱚᱣᱟᱴᱟᱜ ᱨᱮ ᱧᱮᱞ ᱯᱮ, is what I mean, understand ᱫᱚ ᱪᱮᱧᱡᱚᱜᱼᱟ, understood by you. ᱛᱟᱦᱞᱮ ᱱᱚᱣᱟᱴᱟᱜ ᱴᱷᱤᱠ ᱜᱮᱭᱟ, ᱵᱟᱫ ᱵᱟᱹᱠᱤ ᱫᱚ ᱡᱷᱚᱛᱚ ᱵᱷᱩᱞ ᱜᱮᱭᱟ᱾ ᱱᱮᱠᱥᱴ, ᱱᱚᱣᱟᱴᱟᱜ ᱞᱟᱹᱭ ᱯᱮ᱾ Is he repairing the car? ᱱᱚᱣᱟ ᱚᱠᱟᱴᱟᱜ ᱥᱮᱱᱴᱮᱱᱥ ᱨᱮᱱᱟᱜ ᱠᱟᱛᱷᱟ ᱞᱟᱹᱭ ᱦᱩᱭᱩᱜ ᱠᱟᱱᱟ? ᱯᱨᱮᱡᱮᱱᱴ᱾ Present continuous. ᱴᱷᱤᱠ᱾ B number answer. ᱛᱟᱦᱞᱮ ᱯᱨᱮᱡᱮᱱᱴ ᱠᱚᱱᱴᱤᱱᱤᱣᱟᱥ ᱠᱷᱟᱱ ᱫᱚ ᱮᱢ, ᱤᱥ, ᱟᱨ ᱚᱵᱚᱥᱥᱳᱭ ᱛᱟᱦᱮᱱᱟ ᱟᱨ ᱵᱤᱝ ᱛᱟᱦᱮᱱᱟ ᱥᱮᱱᱴᱮᱱᱥ ᱨᱮ ᱡᱚᱠᱷᱚᱱ ᱵᱚᱱ ᱯᱮᱥᱤᱵᱟ᱾ ᱛᱟᱦᱞᱮ ᱟᱥᱠ ᱠᱷᱟᱱ ᱮᱢ, ᱤᱥ, ᱟᱨ ᱯᱳᱭᱞᱳ ᱛᱟᱦᱮᱱᱟ, ᱛᱚ ᱫᱟ ᱠᱟᱨ ᱵᱮᱥᱤᱥ ᱛᱮᱫᱚ ᱤᱥ ᱜᱮ ᱚᱵᱚᱥᱥᱳᱭ ᱛᱟᱦᱮᱱᱟ, ᱛᱟᱦᱞᱮ ᱱᱚᱣᱟ ᱠᱤᱱ ᱫᱚᱵᱚᱱ ᱠᱟᱴᱟ᱾ ᱡᱮᱦᱮᱛᱩ ᱣᱟᱥ ᱣᱟᱥ ᱢᱮᱱᱟᱜᱼᱟ, ᱢᱮᱱᱠᱷᱟᱱ ᱟᱵᱚᱣᱟᱜ ᱥᱮᱱᱴᱮᱱᱥ ᱢᱟ ᱯᱨᱮᱡᱮᱱᱴ ᱨᱮᱱᱟᱜ ᱠᱟᱛᱷᱟ ᱞᱟᱹᱭᱚᱜ ᱠᱟᱱᱟ, ᱛᱟᱦᱞᱮ ᱱᱚᱣᱟ ᱠᱤᱱ ᱵᱚᱱ ᱧᱮᱞᱟ, ᱱᱚᱣᱟ ᱠᱤᱱ ᱢᱚᱫᱽᱫᱷᱮ ᱚᱠᱟᱴᱟᱜ ᱴᱷᱤᱠᱟ᱾ ᱱᱚᱣᱟᱴᱟᱜ ᱨᱮᱢᱟ ᱵᱤᱝ ᱵᱟᱹᱱᱩᱜ ᱟᱠᱟᱫᱟ, ᱱᱚᱣᱟ ᱨᱤᱯᱮᱭᱟᱨᱤᱝ ᱫᱚ ᱵᱤᱝ ᱨᱤᱯᱮᱭᱟᱨᱰ ᱱᱚᱝᱠᱟ ᱪᱮᱧᱡᱚᱜᱼᱟ᱾ ᱛᱟᱦᱞᱮ ᱱᱚᱣᱟ ᱫᱚ ᱨᱤᱯᱮᱭᱟᱨᱤᱝ ᱫᱚ ᱨᱤᱯᱮᱭᱟᱨᱤᱝ ᱜᱮ ᱢᱮᱱᱟᱜᱼᱟ, ᱛᱟᱦᱞᱮ ᱱᱚᱣᱟ ᱦᱚᱸ ᱵᱷᱩᱞᱟ᱾ ᱛᱟᱦᱞᱮ ᱴᱷᱤᱠᱟ ᱚᱠᱟᱴᱟᱜ? B, is the car, repairing ᱫᱚ ᱵᱤᱝ ᱨᱤᱯᱮᱭᱟᱨᱰ ᱵᱟᱭ ᱦᱤ ᱫᱚ ᱵᱟᱭ ᱦᱤᱢ, ᱛᱟᱦᱞᱮ ᱵᱤ ᱴᱷᱤᱠᱟ᱾ ᱱᱮᱠᱥᱴ ᱱᱚᱣᱟᱴᱟᱜ ᱞᱟᱹᱭ ᱛᱟᱵᱚᱱ ᱯᱮ᱾ Were they playing football? ᱱᱚᱣᱟ ᱚᱠᱟᱴᱟᱜ ᱥᱮᱱᱴᱮᱱᱥ ᱠᱟᱱᱟ? ᱚᱠᱟ ᱴᱮᱱᱥ ᱨᱮᱱᱟᱜ? Past continuous. C number answer. Past continuous. Past continuous ᱨᱮᱱᱟᱜ ᱡᱟᱦᱟᱸ ᱵᱤ ᱵᱷᱟᱨᱵ ᱠᱚ ᱛᱟᱦᱮᱱᱟ, ᱚᱠᱟ ᱞᱮᱠᱟ ᱛᱟᱦᱮᱱᱟ? ᱣᱟᱥ ᱚᱛᱷᱚᱵᱟ ᱣᱮᱨ ᱛᱟᱦᱮᱱᱟ᱾ ᱛᱟᱦᱞᱮ ᱣᱟᱥ ᱣᱮᱨ ᱚᱠᱟ ᱠᱚ? ᱱᱚᱣᱟᱴᱟᱜ ᱢᱟ ᱦᱮᱰ ᱢᱮᱱᱟᱜᱼᱟ, ᱛᱟᱦᱞᱮ ᱱᱚᱣᱟ ᱵᱚᱱ ᱠᱮᱱᱥᱮᱞᱟ᱾ ᱛᱚ ᱯᱷᱩᱴᱵᱚᱞ, ᱯᱷᱩᱴᱵᱚᱞ ᱯᱚᱨᱮ ᱫᱚ ᱣᱟᱥ ᱵᱚᱱ ᱚᱞᱟ ᱥᱮ ᱣᱮᱨ ᱵᱚᱱ ᱚᱞᱟ? ᱚᱵᱚᱥᱥᱳᱭ ᱣᱟᱥ, ᱯᱷᱩᱴᱵᱚᱞ ᱢᱟ ᱢᱤᱫᱴᱟᱝ ᱜᱮ ᱠᱟᱱᱟ᱾ ᱛᱟᱦᱞᱮ ᱱᱚᱣᱟ ᱦᱚᱸ ᱠᱮᱱᱥᱮᱞ᱾ ᱡᱮ ᱱᱚᱣᱟ ᱠᱤᱱ ᱵᱚᱱ ᱧᱮᱞᱟ, ᱯᱞᱮᱭᱤᱝ, ᱵᱤᱝ ᱯᱞᱮᱰ, ᱚᱠᱟᱴᱟᱜ ᱨᱮ ᱢᱮᱱᱟᱜᱼᱟ? ᱵᱤᱝ ᱯᱞᱮᱰ ᱱᱚᱣᱟᱴᱟᱜ ᱨᱮ ᱢᱮᱱᱟᱜᱼᱟ, ᱛᱟᱦᱞᱮ ᱱᱚᱣᱟᱴᱟᱜ ᱠᱟᱱᱟ᱾ ᱱᱚᱣᱟᱴᱟᱜ ᱨᱮᱢᱟ ᱣᱟᱥ ᱫᱟ ᱯᱷᱩᱴᱵᱚᱞ, ᱱᱚᱰᱮ ᱵᱤᱝ ᱫᱚ ᱵᱟᱹᱱᱩᱜᱼᱟ, ᱛᱟᱦᱞᱮ ᱱᱚᱣᱟ ᱫᱚ ᱵᱷᱩᱞ᱾ ᱛᱟᱦᱞᱮ ᱴᱷᱤᱠᱟ C, was the football being played by they, by them, ᱯᱟᱞᱴᱟᱣ ᱮᱱᱟ᱾ ᱱᱮᱠᱥᱴ ᱱᱚᱣᱟᱴᱟᱜ, would you repair the car? ᱛᱟᱦᱞᱮ ᱩᱰ ᱢᱚᱰᱟᱞ ᱠᱷᱚᱱ ᱦᱮᱡ ᱟᱠᱟᱱᱟ᱾ ᱢᱚᱰᱟᱞ ᱨᱮᱫᱚ ᱵᱤ ᱵᱷᱟᱨᱵ ᱪᱮᱫ ᱛᱟᱦᱮᱱᱟ? ᱵᱤ ᱛᱟᱦᱮᱱᱟ᱾ D number ᱩᱛᱛᱚᱨ᱾ ᱯᱳᱭᱞᱳ ᱢᱚᱰᱟᱞ ᱫᱚ ᱢᱚᱰᱟᱞ ᱞᱮᱠᱟ ᱜᱮ ᱛᱟᱦᱮᱱᱟ, ᱱᱚᱣᱟ ᱫᱚ ᱛᱟᱦᱞᱮ ᱠᱨᱚᱥ ᱵᱟᱝ ᱴᱷᱤᱠᱟ, ᱱᱚᱣᱟ ᱫᱚ ᱥᱩᱰ ᱢᱮᱱᱟᱜ ᱟᱠᱟᱫᱟ᱾ ᱱᱚᱣᱟᱴᱟᱜ ᱨᱮ ᱵᱤᱝ ᱦᱮᱡ ᱟᱠᱟᱱᱟ, ᱱᱚᱣᱟ ᱦᱚᱸᱵᱚᱱ ᱠᱨᱚᱥᱟ᱾ ᱱᱚᱣᱟᱴᱟᱜ ᱨᱮ ᱠᱟᱨ ᱵᱤ ᱨᱤᱯᱮᱭᱟᱨ, ᱵᱤ ᱯᱚᱨᱮ ᱫᱚ ᱚᱵᱚᱥᱥᱳᱭ ᱵᱷᱟᱨᱵ ᱨᱮᱱᱟᱜ ᱛᱷᱟᱨᱰ ᱯᱷᱚᱨᱢ ᱦᱩᱭᱩᱜᱼᱟ, ᱛᱟᱦᱞᱮ ᱱᱚᱣᱟ ᱦᱚᱸ ᱠᱨᱚᱥ᱾ ᱛᱟᱦᱞᱮ ᱚᱠᱟᱴᱟᱜ ᱴᱷᱤᱠᱟ? ᱰᱤ᱾ ᱧᱮᱞ ᱯᱮ, would the car be repaired by you? ᱛᱟᱦᱞᱮ ᱴᱷᱤᱠᱟ ᱰᱤ ᱨᱮᱱᱟᱜ᱾ ᱱᱩᱱᱟᱹᱜ ᱥᱟᱺᱜᱤᱧ ᱡᱷᱚᱛᱚ ᱦᱚᱲᱟᱜ ᱴᱷᱤᱠ ᱜᱮᱭᱟ? ᱵᱩᱡᱽ ᱠᱟᱫᱟ ᱯᱮ? ᱱᱮᱠᱥᱴ ᱱᱚᱰᱮ ᱵᱚᱱ ᱧᱮᱞᱟ ᱟᱠᱥ ᱟᱨᱚ ᱜᱟᱱᱚᱜᱼᱟ, ᱡᱟᱦᱟᱸ ᱫᱚᱵᱚᱱ ᱵᱟᱲᱟᱭᱟ ᱡᱮ WH word, ᱡᱮ WH word ᱢᱚᱫᱽᱫᱷᱮ ᱦᱳᱣᱟᱴ ᱛᱟᱦᱮᱱᱟ, ᱦᱳᱣᱟᱭ ᱛᱟᱦᱮᱱᱟ, ᱦᱳᱭᱮᱱ ᱛᱟᱦᱮᱱᱟ, ᱦᱳᱭᱮᱨ ᱛᱟᱦᱮᱱᱟ, ᱟᱨᱦᱚᱸ ᱮᱢᱟᱱ ᱛᱮᱱᱟᱜ ᱢᱮᱱᱟᱜᱼᱟ᱾ ᱛᱚ ᱢᱮᱱᱠᱷᱟᱱ ᱱᱚᱣᱟ ᱠᱚᱜᱮ ᱵᱮᱥᱤ ᱵᱚᱱ ᱧᱮᱞ ᱧᱟᱢᱟ, ᱦᱳᱣᱟᱴ, ᱦᱳᱣᱟᱭ, ᱦᱳᱭᱮᱱ, ᱦᱳᱭᱮᱨ᱾ ᱱᱚᱣᱟ ᱡᱚᱠᱷᱚᱱ ᱵᱚᱱ ᱯᱮᱥᱤᱵᱷ ᱵᱷᱚᱭᱮᱥ ᱵᱚᱱ ᱚᱞᱟ, ᱯᱳᱭᱞᱳ WH word ᱡᱟᱦᱟᱸ ᱛᱟᱦᱮᱱᱟ ᱚᱱᱟᱜᱮ ᱚᱞ ᱞᱟᱜᱟᱜᱼᱟ᱾ ᱛᱟᱨᱯᱚᱨ ᱚᱠᱥᱤᱞᱟᱨᱤ ᱵᱷᱟᱨᱵ, ᱡᱩᱫᱤ ᱡᱟᱦᱟᱸ ᱥᱮᱱᱴᱮᱱᱥ ᱮᱠᱴᱤᱵᱷ ᱨᱮ ᱛᱟᱦᱮᱸ ᱠᱟᱱᱟ, ᱯᱨᱮᱡᱮᱱᱴ ᱠᱚᱱᱴᱤᱱᱤᱣᱟᱥ ᱠᱷᱟᱱ ᱫᱚ ᱮᱢ, ᱤᱥ, ᱟᱨ, ᱛᱚ ᱚᱱᱟ ᱢᱚᱫᱽᱫᱷᱮ ᱮᱢ, ᱤᱥ, ᱟᱨ ᱱᱚᱣᱟ ᱵᱟᱪᱷᱟᱣ ᱟᱵᱚᱱ᱾ ᱟᱨ ᱡᱩᱫᱤ ᱯᱟᱨᱯᱷᱮᱠᱴ ᱨᱮᱱᱟᱜ ᱠᱟᱛᱷᱟ ᱞᱟᱹᱭᱚᱜᱼᱟ, WH word ᱯᱚᱨᱮ ᱡᱩᱫᱤ ᱦᱮᱡ ᱚᱛᱷᱚᱵᱟ ᱦᱮᱵ ᱢᱮᱱᱟᱜᱼᱟ, ᱛᱟᱦᱞᱮ ᱚᱵᱚᱥᱥᱳᱭ WH word ᱯᱚᱨ ᱯᱮᱥᱤᱵᱷ ᱡᱚᱠᱷᱚᱱ ᱵᱚᱱ ᱚᱞᱟ, ᱱᱚᱣᱟ ᱦᱮᱡ, have. ᱟᱨ ᱡᱩᱫᱤ ᱯᱟᱥᱴ ᱯᱟᱨᱯᱷᱮᱠᱴ ᱨᱮᱱᱟᱜ, ᱛᱟᱦᱞᱮ ᱱᱚᱣᱟᱴᱟᱜ ᱦᱮᱰ᱾ ᱟᱨ ᱡᱩᱫᱤ ᱯᱟᱥᱴ ᱠᱚᱱᱴᱤᱱᱩᱣᱟᱥ, ᱛᱟᱦᱞᱮ ᱣᱟᱡ ᱚᱛᱷᱚᱵᱟ ᱣᱮᱨ, ᱱᱚᱝᱠᱟ᱾ ᱛᱟᱨᱯᱚᱨᱮ ᱚᱵᱡᱮᱠᱴ ᱛᱟᱦᱮᱱᱟ, ᱛᱟᱨᱯᱚᱨᱮ ᱵᱷᱟᱨᱵ ᱨᱮᱱᱟᱜ ᱛᱷᱟᱨᱰ ᱯᱷᱚᱨᱢ, ᱛᱟᱨᱯᱚᱨᱮ ᱵᱟᱭ ᱠᱟᱛᱮ ᱮᱡᱮᱱᱴ, ᱯᱮᱥᱤᱵᱷ ᱵᱷᱚᱭᱮᱥ ᱨᱮ᱾ ᱪᱮᱫ ᱞᱮᱠᱟ ᱱᱚᱰᱮ ᱧᱮᱞ ᱯᱮ, "Why do you write a letter?" ᱛᱟᱦᱞᱮ ᱱᱚᱣᱟ ᱫᱚ ᱚᱠᱟᱴᱟᱜ ᱥᱮᱱᱴᱮᱱᱥ ᱨᱮᱱᱟᱜ ᱠᱟᱛᱷᱟ ᱞᱟᱹᱭᱚᱜ ᱠᱟᱱᱟ? Simple present. Present. ᱛᱟᱦᱞᱮ ᱥᱤᱢᱯᱤᱞ ᱯᱨᱮᱡᱮᱱᱴ ᱨᱮ ᱛᱟᱦᱞᱮ ᱮᱢ, ᱤᱡ, ᱟᱨ ᱞᱟᱜᱟᱜᱼᱟ᱾ ᱛᱟᱦᱞᱮ ᱦᱳᱣᱟᱭ ᱫᱚ ᱦᱳᱣᱟᱭ ᱜᱮ ᱛᱟᱦᱮᱱᱟ᱾ ᱟᱨ ᱞᱮᱴᱟᱨ ᱚᱵᱡᱮᱠᱴ ᱛᱟᱦᱮᱸ ᱠᱟᱱᱟ, ᱛᱟᱦᱞᱮ ᱞᱮᱴᱟᱨ ᱤᱡ ᱦᱩᱭ ᱠᱚᱜᱼᱟ, ᱚᱱᱟᱜᱮ ᱦᱳᱣᱟᱭ ᱤᱡ᱾ ᱡᱮᱦᱮᱛᱩ ᱟᱥᱠ ᱦᱩᱭᱩᱜ ᱠᱟᱱᱟ, ᱚᱱᱟ ᱛᱚ ᱯᱳᱭᱞᱳ ᱚᱯᱟᱨᱮᱴᱚᱨ ᱪᱟᱞᱟᱜ ᱚᱠᱥᱤᱞᱟᱨᱤ ᱵᱷᱟᱨᱵ, ᱛᱟᱦᱞᱮ ᱦᱳᱣᱟᱭ ᱤᱡ ᱟ ᱞᱮᱴᱟᱨ, ᱨᱟᱭᱤᱴ ᱵᱚᱱ ᱪᱮᱧᱡᱽ ᱠᱮᱫᱟ ᱛᱷᱟᱨᱰ ᱯᱷᱚᱨᱢ ᱨᱮ ᱨᱤᱴᱮᱱ, ᱵᱟᱭ ᱭᱩ ᱫᱚ ᱭᱩ ᱜᱮ ᱱᱚᱰᱮ ᱛᱟᱦᱮᱱᱟ, ᱡᱮ ᱟᱥᱠ ᱱᱚᱝᱠᱟ᱾ ᱢᱮᱰᱟᱢ, ᱮᱡᱮᱱᱴ ᱢᱟᱱᱮ ᱪᱮᱫ? ᱮᱡᱮᱱᱴ ᱚᱸᱰᱮ ᱚᱞ ᱢᱮᱱᱟᱜ ᱫᱚ᱾ ᱦᱮᱸ, ᱮᱡᱮᱱᱴ᱾ ᱮᱡᱮᱱᱴ ᱢᱟᱱᱮ ᱫᱚ ᱡᱟᱦᱟᱸ ᱥᱟᱵᱡᱮᱠᱴ ᱨᱮ ᱛᱟᱦᱮᱱᱟ, ᱡᱩᱫᱤ ᱦᱤ ᱢᱮᱱᱟᱜ ᱟᱠᱟᱫᱟ, ᱛᱟᱦᱞᱮ ᱮᱡᱮᱱᱴ ᱫᱚ ᱵᱟᱭ ᱦᱤᱢ ᱵᱚᱱ ᱚᱞᱟ᱾ ᱛᱟᱦᱞᱮ ᱱᱚᱜᱼᱚᱭ ᱡᱮ ᱯᱟᱞᱴᱟᱣ ᱮᱱᱟ, ᱟᱫᱚ ᱩᱱᱫᱚ ᱱᱚᱣᱟ ᱥᱚᱢᱚᱭ ᱫᱚ ᱟᱫᱚ ᱱᱚᱣᱟ ᱫᱚ ᱮᱡᱮᱱᱴ ᱵᱚᱱ ᱞᱟᱹᱭᱟ, ᱡᱮ ᱡᱟᱦᱟᱸ ᱥᱟᱵᱡᱮᱠᱴ ᱛᱟᱦᱮᱸ ᱠᱟᱱᱟᱭ ᱩᱱᱤ ᱜᱮ ᱠᱟᱱᱟᱭ, ᱱᱩᱭ ᱜᱮ, ᱩᱱᱤ ᱜᱮ, ᱩᱱᱤᱭᱟᱜ ᱠᱟᱛᱷᱟ ᱜᱮ ᱞᱟᱹᱭᱚᱜ ᱠᱟᱱᱟ᱾ ᱛᱚ ᱩᱱᱤ ᱫᱚ ᱮᱡᱮᱱᱴ ᱠᱟᱱᱟᱭ, ᱡᱟᱦᱟᱸᱭ ᱫᱚ ᱚᱱᱟ ᱠᱟᱹᱢᱤ ᱠᱟᱹᱢᱤ ᱟᱠᱟᱫᱟ, ᱛᱟᱦᱞᱮ ᱩᱱᱤ ᱫᱚ ᱮᱡᱮᱱᱴ ᱠᱟᱱᱟᱭ᱾ ᱛᱟᱦᱞᱮ ᱩᱱᱤ ᱜᱮ ᱢᱟᱱᱮ ᱦᱤ᱾ ᱮᱠᱴᱤᱵᱷ ᱵᱷᱚᱭᱮᱥ ᱨᱮᱭᱟᱜ ᱥᱟᱵᱡᱮᱠᱴ ᱵᱚᱱ ᱢᱮᱛᱟᱭᱟ ᱢᱤᱫ ᱫᱷᱟᱣ ᱨᱮ, ᱮᱠ ᱠᱚᱛᱷᱟᱭ᱾ ᱦᱮᱸ᱾ ᱮᱠᱴᱤᱵᱷ ᱥᱮᱱᱴᱮᱱᱥ ᱨᱮᱭᱟᱜ ᱥᱟᱵᱡᱮᱠᱴ᱾ ᱮᱠᱴᱤᱵᱷ ᱨᱮ ᱥᱟᱵᱡᱮᱠᱴ ᱨᱮ ᱛᱟᱦᱮᱱᱟ, ᱚᱱᱟ ᱥᱟᱵᱡᱮᱠᱴ ᱨᱮ ᱡᱚᱠᱷᱚᱱ ᱵᱚᱱ ᱪᱮᱧᱡᱟ, ᱩᱱ ᱫᱚ ᱮᱡᱮᱱᱴ ᱵᱚᱱ ᱞᱟᱹᱭᱟ᱾ ᱥᱟᱵᱡᱮᱠᱴ ᱜᱮ ᱮᱡᱮᱱᱴ ᱠᱟᱱᱟᱭ᱾ ᱚᱱᱟ ᱥᱮᱱᱴᱮᱱᱥ ᱢᱚᱫᱽᱫᱷᱮ ᱡᱟᱦᱟᱸᱭ ᱠᱚᱨᱛᱟ ᱠᱟᱱᱟᱭ, ᱩᱱᱤ ᱜᱮ ᱚᱱᱟ ᱥᱮᱱᱴᱮᱱᱥ ᱨᱮᱱ ᱫᱚ ᱮᱡᱮᱱᱴ ᱠᱟᱱᱟᱭ᱾ ᱩᱱᱤ ᱜᱮ ᱚᱱᱟ ᱡᱟᱦᱟᱸ ᱟᱡ ᱮ ᱠᱟᱹᱢᱤᱭᱟ, ᱩᱱᱤ ᱜᱮ ᱮᱡᱮᱱᱴ ᱠᱟᱱᱟᱭ᱾ ᱡᱮᱢᱚᱱ ᱢᱤᱫᱴᱟᱝ ᱯᱷᱩᱴᱵᱚᱞ ᱯᱞᱮᱭᱟᱨ ᱠᱷᱮᱞ ᱫᱟᱭ, ᱛᱟᱦᱞᱮ he played the football, ᱛᱟᱦᱞᱮ ᱯᱷᱩᱴᱵᱚᱞ ᱣᱟᱡ ᱯᱞᱮᱰ, ᱛᱟᱦᱞᱮ ᱚᱠᱚᱭ ᱫᱟᱨᱟᱭ ᱛᱮ ᱯᱷᱩᱴᱵᱚᱞ ᱠᱷᱮᱞᱳᱜ ᱠᱟᱱᱟ? ᱢᱤᱫ ᱦᱚᱲ ᱫᱟᱨᱟᱭ ᱛᱮ ᱠᱷᱮᱞ ᱠᱟᱱᱟ, ᱦᱤ ᱫᱟᱨᱟᱭ ᱛᱮ᱾ ᱛᱟᱦᱞᱮ ᱛᱟᱦᱞᱮ ᱵᱟᱭ ᱦᱤᱢ, ᱡᱮᱦᱮᱛᱩ ᱚᱱᱟ ᱟᱹᱪᱩᱨ ᱠᱟᱛᱮ ᱞᱟᱹᱭᱚᱜ ᱠᱟᱱᱟ, ᱚᱱᱟᱛᱮ ᱩᱱᱫᱚ ᱟᱫᱚ ᱥᱟᱵᱡᱮᱠᱴ ᱫᱚ ᱚᱸᱰᱮ ᱫᱚ ᱵᱟᱵᱚᱱ ᱞᱟᱹᱭᱟ, ᱚᱸᱰᱮ ᱫᱚ ᱮᱡᱮᱱᱴ ᱵᱚᱱ ᱞᱟᱹᱭᱟ᱾ ᱡᱮ ᱚᱠᱚᱭᱟᱜ ᱠᱷᱟᱹᱛᱤᱨ ᱠᱟᱹᱢᱤ ᱠᱟᱱᱟ, ᱩᱱᱤ ᱫᱚ ᱮᱡᱮᱱᱴ ᱠᱟᱱᱟᱭ ᱚᱱᱟ ᱥᱮᱱᱴᱮᱱᱥ ᱨᱮ᱾ ᱛᱟᱦᱞᱮ ᱚᱱᱟ ᱵᱟᱭ ᱦᱤᱢ, ᱚᱱᱟ ᱦᱤᱢ ᱫᱚ ᱱᱚᱰᱮ ᱫᱚ ᱟᱫᱚ ᱮᱡᱮᱱᱴ ᱵᱚᱱ ᱞᱟᱹᱭᱟ, ᱡᱮ ᱥᱮᱱᱴᱮᱱᱥ ᱢᱚᱫᱽᱫᱷᱮ ᱱᱩᱭ ᱦᱤ ᱛᱟᱦᱮᱸ ᱠᱟᱱᱟᱭ, ᱩᱱᱤ ᱜᱮ ᱮᱡᱮᱱᱴ ᱠᱟᱱᱟᱭ, ᱚᱱᱟ ᱥᱮᱱᱴᱮᱱᱥ ᱨᱮᱱ ᱩᱱᱤ ᱜᱮ ᱠᱚᱨᱛᱟ ᱠᱟᱱᱟᱭ, ᱩᱱᱤ ᱜᱮ ᱠᱟᱹᱢᱤ ᱠᱟᱫᱟᱭ, ᱩᱱᱤ ᱫᱟᱨᱟᱭ ᱛᱮᱜᱮ ᱠᱟᱹᱢᱤ ᱦᱩᱭ ᱠᱟᱱᱟ᱾ ᱱᱚᱰᱮ WH word ᱟᱨᱦᱚᱸ ᱢᱮᱱᱟᱜᱼᱟ, ᱦᱩ ᱡᱚᱠᱷᱚᱱ ᱦᱩ ᱟᱨ ᱦᱩᱢ ᱛᱟᱦᱮᱱᱟ, ᱚᱱᱟ ᱠᱷᱮᱛᱨᱮ ᱫᱚ ᱠᱟᱹᱴᱤᱡ ᱟᱞᱟᱫᱟ ᱛᱟᱦᱮᱱᱟ᱾ ᱚᱠᱟ ᱞᱮᱠᱟ? ᱡᱚᱠᱷᱚᱱ ᱮᱠᱴᱤᱵᱷ ᱵᱷᱚᱭᱮᱥ ᱨᱮ ᱦᱩ ᱛᱟᱦᱮᱱᱟ, ᱚᱱᱟ ᱫᱚ ᱯᱮᱥᱤᱵᱷ ᱨᱮᱫᱚ ᱵᱟᱭ ᱦᱩᱢ ᱚᱞᱚᱜᱼᱟ᱾ ᱟᱨ ᱡᱚᱠᱷᱚᱱ ᱦᱩᱢ ᱛᱟᱦᱮᱱᱟ, ᱩᱱ ᱫᱚ ᱦᱩ ᱚᱞᱚᱜᱼᱟ᱾ ᱪᱮᱫ ᱞᱮᱠᱟ? ᱧᱮᱞᱟᱵᱚᱱ, Who solved the problems? ᱢᱟᱱᱮ ᱱᱚᱣᱟ ᱯᱨᱚᱵᱞᱮᱢᱥ ᱠᱚ ᱚᱠᱚᱭ ᱥᱚᱞᱵᱷ ᱠᱟᱫᱟ? ᱥᱚᱞᱵᱷ ᱢᱮ, ᱚᱠᱚᱭ ᱥᱚᱞᱵᱷ ᱞᱮᱫᱟᱭ ᱯᱟᱥᱴ ᱨᱮ, ᱛᱟᱦᱞᱮ ᱚᱠᱚᱭ ᱫᱟᱨᱟᱭ ᱛᱮ ᱥᱚᱞᱵᱷ ᱟᱠᱟᱱᱟ? ᱚᱱᱟᱛᱮ ᱦᱩ ᱫᱚ ᱵᱟᱭ ᱦᱩᱢ ᱚᱞᱚᱜᱼᱟ, ᱚᱠᱚᱭ ᱫᱟᱨᱟᱭ ᱛᱮ᱾ ᱛᱚ ᱵᱟᱭ ᱦᱩᱢ, ᱡᱮᱦᱮᱛᱩ ᱱᱚᱣᱟ ᱫᱚ ᱯᱟᱥᱴ ᱨᱮᱱᱟᱜ ᱠᱟᱛᱷᱟ ᱞᱟᱹᱭ ᱠᱟᱱᱟ, ᱚᱱᱟᱛᱮ ᱣᱟᱥ ᱦᱮᱡ ᱟᱠᱟᱱᱟ᱾ ᱛᱟᱨᱯᱚᱨᱮ ᱚᱵᱡᱮᱠᱴ ᱟᱨ ᱵᱷᱟᱨᱵ ᱨᱮᱱᱟᱜ ᱛᱷᱟᱨᱰ ᱯᱷᱚᱨᱢ ᱫᱚ ᱥᱚᱞᱵᱷᱰ ᱜᱮ ᱦᱩᱭᱩᱜᱼᱟ᱾ ᱛᱚ by whom was the problem solved, they ask. ᱚᱸᱰᱮ ᱯᱨᱚᱵᱞᱮᱢᱥ ᱢᱟ ᱟᱭᱢᱟ ᱥᱚᱢᱚᱥᱥᱟ ᱦᱮᱱᱟᱜ, ᱚᱸᱰᱮ ᱣᱟᱨ ᱫᱚ ᱵᱟᱝ ᱦᱩᱭᱩᱜᱼᱟ, ᱫᱟ ᱯᱨᱚᱵᱞᱮᱢᱥ ᱚᱞ ᱦᱮᱱᱟᱜ᱾ ᱦᱮᱸ, ᱛᱚ ᱱᱚᱰᱮ ᱫᱚ ᱮᱥ ᱵᱟᱝ ᱚᱞ ᱦᱩᱭ, ᱱᱚᱣᱟ ᱫᱚ ᱯᱨᱚᱵᱞᱮᱢᱥ ᱠᱷᱟᱱ ᱣᱮᱨ ᱦᱩᱭᱩᱜᱼᱟ, ᱟᱨ ᱱᱚᱰᱮ ᱫᱚ ᱮᱥ ᱵᱚᱱ ᱚᱞᱟ, ᱯᱨᱚᱵᱞᱮᱢᱥ᱾ ᱦᱳᱭ, ᱡᱚᱠᱷᱚᱱ ᱱᱚᱰᱮ ᱡᱩᱫᱤ ᱯᱞᱩᱨᱟᱞ ᱢᱮᱱᱟᱜ ᱠᱷᱟᱱ ᱱᱚᱰᱮ ᱦᱚᱸ ᱯᱞᱩᱨᱟᱞ ᱜᱮ ᱦᱩᱭᱩᱜᱼᱟ, ᱟᱨ ᱱᱚᱣᱟ ᱡᱟᱦᱟᱸ ᱚᱵᱡᱮᱠᱴ ᱛᱟᱦᱮᱱᱟ ᱱᱚᱣᱟ ᱦᱚᱸ ᱯᱞᱩᱨᱟᱞ ᱜᱮ ᱦᱩᱭᱩᱜᱼᱟ, ᱱᱚᱝᱠᱟ᱾ ᱱᱮᱠᱥᱴ ᱱᱚᱰᱮ, Whom has he called? ᱛᱟᱦᱞᱮ ᱦᱩᱢ ᱢᱟᱱᱮ ᱫᱚ ᱠᱟᱠᱮ, ᱛᱟᱦᱞᱮ ᱩᱱᱤ ᱚᱠᱚᱭ ᱦᱚᱦᱚ ᱠᱟᱣᱫᱮᱭᱟ? ᱚᱱᱮ ᱡᱚᱠᱷᱚᱱ ᱵᱚᱱ ᱯᱮᱥᱤᱵᱟ, ᱚᱞᱟᱵᱚᱱ who has been called by him᱾ ᱛᱚ ᱩᱱᱤ ᱫᱟᱨᱟᱭ ᱛᱮ ᱚᱠᱚᱭ ᱦᱚᱦᱚ ᱦᱩᱭ ᱠᱟᱱᱟ᱾ ᱛᱟᱦᱞᱮ ᱦᱩᱢ ᱡᱟᱦᱟᱸ ᱛᱟᱦᱮᱸ ᱠᱟᱱᱟ ᱚᱱᱟ ᱫᱚ ᱦᱩ ᱵᱚᱱ ᱚᱞᱟ᱾ ᱛᱟᱨᱯᱚᱨ ᱦᱩ ᱦᱮᱡ, ᱡᱮᱦᱮᱛᱩ ᱯᱟᱨᱯᱷᱮᱠᱴ ᱠᱟᱱᱟ ᱚᱱᱟᱛᱮ ᱱᱚᱰᱮ ᱢᱤᱫᱴᱮᱱ ᱵᱤᱱ ᱦᱤᱡᱩᱜᱼᱟ, ᱟᱨ ᱱᱚᱣᱟ ᱵᱷᱟᱨᱵ ᱨᱮᱱᱟᱜ ᱛᱷᱟᱨᱰ ᱯᱷᱚᱨᱢ ᱫᱚ ᱚᱱᱟᱜᱮ ᱚᱞᱚᱜᱼᱟ, ᱵᱟᱭ ᱦᱤᱢ᱾ ᱡᱟᱦᱟᱸ ᱛᱟᱦᱮᱱᱟ ᱱᱚᱰᱮ ᱥᱟᱵᱡᱮᱠᱴ, ᱚᱱᱟ ᱱᱚᱰᱮ ᱵᱚᱱ ᱮᱡᱮᱱᱴ ᱠᱟᱛᱮ ᱵᱚᱱ ᱚᱞᱟ ᱵᱟᱭ ᱦᱤᱢ᱾ ᱴᱷᱤᱠ? ᱱᱮᱠᱥᱴ ᱤᱢᱯᱟᱨᱮᱴᱤᱵᱷ ᱥᱮᱱᱴᱮᱱᱥ ᱧᱮᱞᱟᱵᱚᱱ᱾ ᱤᱢᱯᱟᱨᱮᱴᱤᱵᱷ ᱥᱮᱱᱴᱮᱱᱥ ᱫᱚ ᱚᱠᱟ? ᱡᱟᱦᱟᱸ ᱥᱮᱱᱴᱮᱱᱥ ᱫᱚ ᱟᱫᱮᱥ, ᱨᱤᱠᱩᱭᱮᱥᱴ ᱨᱮᱱᱟᱜ ᱠᱟᱛᱷᱟ ᱵᱩᱡᱷᱟᱹᱜᱼᱟ, ᱯᱚᱨᱟᱢᱚᱨᱥᱚ ᱨᱮᱱᱟᱜ ᱠᱟᱛᱷᱟ ᱵᱩᱡᱷᱟᱹᱜᱼᱟ, ᱚᱱᱟ ᱠᱚᱫᱚ ᱤᱢᱯᱟᱨᱮᱴᱤᱵᱷ ᱥᱮᱱᱴᱮᱱᱥ ᱨᱮ᱾ ᱪᱮᱫ ᱞᱮᱠᱟ? ᱯᱳᱭᱞᱳ ᱡᱩᱫᱤ ᱧᱮᱞᱟᱵᱚᱱ, order or command with object, ᱡᱟᱦᱟᱸ ᱥᱮᱱᱴᱮᱱᱥ ᱢᱚᱫᱽᱫᱷᱮ ᱚᱨᱰᱟᱨ ᱟᱨ ᱠᱚᱢᱟᱱᱰ ᱨᱮᱱᱟᱜ ᱠᱟᱛᱷᱟ ᱵᱩᱡᱷᱟᱹᱜᱼᱟ ᱚᱵᱡᱮᱠᱴ ᱫᱟᱨᱟᱭ ᱛᱮ᱾ ᱪᱮᱫ ᱞᱮᱠᱟ? Get out of this office. ᱢᱤᱫ ᱦᱚᱲ ᱟᱫᱮᱥᱟ ᱦᱩᱭᱩᱜ ᱠᱟᱱᱟ ᱵᱟᱝᱢᱟ ᱪᱮᱫ, ᱡᱮ ᱱᱚᱣᱟ ᱚᱯᱷᱤᱥ ᱠᱷᱚᱱ ᱩᱰᱩᱠᱚᱜ ᱢᱮ᱾ ᱛᱟᱦᱞᱮ ᱫᱤᱥ ᱚᱯᱷᱤᱥ, ᱱᱚᱣᱟ ᱫᱚ ᱚᱵᱡᱮᱠᱴ ᱠᱟᱱᱟ, ᱚᱱᱟ ᱥᱟᱶ ᱛᱮᱜᱮ ᱱᱚᱣᱟ ᱡᱟᱦᱟᱸ ᱚᱨᱰᱟᱨ ᱨᱮᱱᱟᱜ ᱠᱟᱛᱷᱟ ᱞᱟᱹᱭᱚᱜ ᱠᱟᱱᱟ ᱚᱱᱟ ᱥᱚᱝᱡᱳᱜᱽ ᱢᱮᱱᱟᱜᱼᱟ, ᱢᱤᱫ ᱜᱮᱭᱟ᱾ ᱚᱱᱟ ᱡᱚᱠᱷᱚᱱ ᱵᱚᱱ ᱯᱮᱥᱤᱵᱟ ᱩᱱᱫᱚ ᱚᱨᱰᱟᱨ ᱴᱩ ᱱᱚᱰᱮ ᱚᱞᱚᱜᱼᱟ᱾ You are ordered to get out of this office. ᱟᱵᱚ ᱤᱱᱯᱷᱤᱱᱤᱴᱤᱵᱷ ᱵᱚᱱ ᱯᱟᱲᱦᱟᱣ ᱠᱟᱫᱟ, ᱴᱩ ᱡᱚᱠᱷᱚᱱ ᱛᱟᱦᱮᱱᱟ ᱚᱱᱟ ᱯᱚᱨᱮ ᱡᱟᱦᱟᱸ ᱜᱮ ᱵᱷᱟᱨᱵ ᱚᱞᱚᱜᱼᱟ ᱥᱚᱵ ᱥᱚᱢᱚᱭ ᱱᱚᱣᱟ ᱫᱚ ᱵᱷᱟᱨᱵ ᱨᱮᱱᱟᱜ ᱯᱷᱟᱨᱥᱴ ᱯᱷᱚᱨᱢ ᱜᱮ᱾ ᱛᱟᱦᱞᱮ ᱱᱚᱣᱟ ᱫᱚ ᱴᱩ ᱜᱮᱴ ᱜᱮ ᱦᱩᱭᱩᱜᱼᱟ᱾ ᱜᱮᱴ ᱨᱮᱱᱟᱜ ᱡᱟᱦᱟᱸ ᱫᱚ ᱜᱚᱴ, ᱯᱟᱥᱴ ᱯᱷᱚᱨᱢ ᱨᱮ ᱜᱚᱴ ᱦᱩᱭᱩᱜᱼᱟ, ᱢᱮᱱᱠᱷᱟᱱ ᱤᱱᱯᱷᱤᱱᱤᱴᱤᱵᱷ ᱠᱷᱟᱱ ᱫᱚ ᱚᱱᱟ ᱫᱚ ᱜᱮᱴ ᱜᱮᱵᱚᱱ ᱚᱞᱟ᱾ ᱛᱟᱦᱞᱮ you are ordered to get out, ᱡᱟ ᱛᱟᱦᱮᱸ ᱠᱟᱱᱟ, of this office, of this office, ᱚᱱᱠᱟ ᱜᱮ᱾ ᱛᱟᱦᱞᱮ ᱱᱚᱣᱟ ᱠᱷᱮᱛᱨᱮ ᱪᱮᱫ ᱪᱮᱧᱡᱽ ᱦᱩᱭᱱᱟ? ᱥᱟᱭᱞᱮᱱᱴ ᱨᱮ ᱭᱩ ᱢᱮᱱᱟᱜ, ᱢᱤᱫ ᱦᱚᱲ ᱟᱫᱮᱥᱟᱭ ᱦᱩᱭᱩᱜ ᱠᱟᱱᱟ ᱚᱠᱚᱭ? ᱥᱟᱢᱟᱝ ᱨᱮ ᱡᱟᱦᱟᱸᱭ ᱢᱮᱱᱟᱭ᱾ ᱛᱟᱦᱞᱮ ᱥᱟᱢᱟᱝ ᱨᱮᱫᱚ ᱚᱠᱚᱭ ᱛᱟᱦᱮᱱᱟ? ᱢᱤᱫ ᱦᱚᱲ ᱡᱟᱦᱟᱸᱭᱮᱢ ᱢᱮᱛᱟᱭᱟ, ᱛᱟᱦᱞᱮ ᱭᱩ ᱜᱮ᱾ ᱛᱚ ᱚᱱᱟᱛᱮ ᱱᱚᱰᱮ ᱭᱩ ᱵᱚᱱ ᱚᱞᱟ᱾ ᱟᱨ ᱚᱨᱰᱟᱨᱰ ᱴᱩ ᱱᱚᱣᱟ ᱚᱞᱚᱜᱼᱟ᱾ ᱱᱮᱠᱥᱴ, ᱡᱩᱫᱤ ᱚᱨᱰᱟᱨ, ᱠᱚᱢᱟᱱᱰ ᱩᱭᱫᱟᱣᱩᱴ ᱚᱵᱡᱮᱠᱴ, ᱠᱳᱱᱳ ᱚᱵᱡᱮᱠᱴ ᱡᱟᱦᱟᱸ ᱢᱮᱱᱟᱜ ᱟᱠᱟᱫᱟ, ᱚᱱᱟ ᱚᱵᱡᱮᱠᱴ ᱥᱟᱶᱛᱮ ᱠᱳᱱᱳ ᱥᱚᱝᱡᱳᱜᱽ ᱵᱟᱹᱱᱩᱜᱼᱟ, ᱡᱮ ᱱᱚᱰᱮ ᱠᱷᱚᱱ ᱩᱰᱩᱠᱚᱜ ᱢᱮ, ᱱᱚᱣᱟ ᱫᱟᱨᱟᱭ ᱛᱮ ᱪᱟᱞᱟᱜ ᱢᱮ, ᱵᱟᱥ ᱫᱟᱨᱟᱭ ᱛᱮ ᱪᱟᱞᱟᱜ ᱢᱮ, ᱱᱚᱝᱠᱟ ᱡᱩᱫᱤ ᱵᱟᱝ ᱥᱚᱝᱡᱳᱜᱽ ᱵᱟᱝ ᱛᱟᱦᱮᱱᱟ, ᱚᱱᱟ ᱠᱷᱮᱛᱨᱮ ᱫᱚ ᱞᱮᱴ ᱫᱤᱭᱮ ᱵᱚᱱ ᱪᱮᱧᱡᱟ᱾ ᱧᱮᱞ ᱯᱮ, ᱥᱟᱴ ᱫᱟ ᱣᱤᱱᱰᱳ, ᱡᱟᱱᱟᱞᱟ ᱵᱚᱱᱫᱚᱭ ᱢᱮ᱾ ᱛᱟᱦᱞᱮ ᱱᱚᱣᱟ ᱦᱚᱸ ᱚᱨᱰᱟᱨ ᱨᱮᱱᱟᱜ ᱠᱟᱛᱷᱟ ᱜᱮ ᱵᱩᱡᱷᱟᱹᱜ ᱠᱟᱱᱟ, ᱢᱮᱱᱠᱷᱟᱱ ᱪᱮᱫ ᱞᱮᱠᱟ ᱠᱟᱛᱮ ᱡᱟᱱᱞᱟᱢ ᱵᱚᱱᱫᱚᱭᱟ ᱱᱚᱣᱟ ᱠᱚᱫᱚ ᱵᱟᱝ ᱞᱟᱹᱭᱚᱜ ᱠᱟᱱᱟ, ᱡᱟᱥᱴ ᱡᱟᱱᱞᱟ ᱵᱚᱱᱫᱚᱭ ᱢᱮ᱾ ᱛᱟᱦᱞᱮ ᱚᱱᱟ ᱠᱷᱮᱛᱨᱮ ᱫᱚ ᱢᱤᱫᱴᱟᱝ ᱞᱮᱴ ᱦᱤᱡᱩᱜᱼᱟ ᱞᱟᱦᱟᱨᱮ, ᱡᱟᱦᱟᱸ ᱚᱵᱡᱮᱠᱴ ᱛᱟᱦᱮᱱᱟ, ᱞᱮᱴ ᱫᱟ ᱣᱤᱱᱰᱳ ᱫᱤᱭᱮ ᱱᱚᱰᱮ ᱫᱚ ᱵᱤ ᱵᱷᱟᱨᱵ ᱵᱚᱱ ᱚᱞᱟ, ᱵᱤ, ᱛᱟᱨᱯᱚᱨᱮ ᱥᱟᱴ᱾ ᱚᱱᱟ ᱥᱟᱴ ᱨᱮᱱᱟᱜ ᱫᱚ ᱛᱷᱟᱨᱰ ᱯᱷᱚᱨᱢ ᱥᱟᱴ ᱜᱮ ᱛᱟᱦᱮᱱᱟ, ᱛᱟᱦᱞᱮ ᱱᱚᱣᱟ ᱫᱚ ᱥᱟᱴ, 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 ᱛᱟᱦᱞᱮ ᱥᱟᱴ ᱜᱮ᱾ ᱡᱩᱫᱤ ᱱᱚᱣᱟ ᱡᱟᱭᱜᱟ ᱨᱮ ᱡᱩᱫᱤ ᱮᱴᱟᱜ ᱠᱤᱪᱷᱩ ᱛᱟᱦᱮᱸ ᱠᱚᱜ ᱠᱮᱭᱟ, ᱛᱟᱦᱞᱮ ᱚᱱᱟ ᱫᱚ ᱵᱷᱟᱨᱵ ᱨᱮᱱᱟᱜ ᱛᱷᱟᱨᱰ ᱯᱷᱚᱨᱢ ᱵᱚᱱ ᱧᱮᱞ ᱧᱟᱢ ᱠᱮᱭᱟ, ᱢᱮᱱᱠᱷᱟᱱ ᱱᱚᱣᱟ ᱦᱚᱸ ᱵᱷᱟᱨᱵ ᱨᱮᱱᱟᱜ ᱛᱷᱟᱨᱰ ᱯᱷᱚᱨᱢ ᱜᱮ ᱠᱟᱱᱟ᱾ ᱱᱮᱠᱥᱴ, ᱤᱢᱯᱟᱨᱮᱴᱤᱵᱷ ᱥᱮᱱᱴᱮᱱᱥ ᱢᱚᱫᱽᱫᱷᱮ ᱡᱩᱫᱤ ᱨᱤᱠᱩᱭᱮᱥᱴ ᱨᱮᱱᱟᱜ ᱠᱟᱛᱷᱟ ᱞᱟᱹᱭᱚᱜᱼᱟ, ᱪᱮᱫ ᱞᱮᱠᱟ? ᱮᱠᱴᱤᱵᱷ ᱵᱷᱚᱭᱮᱥ ᱨᱮ ᱱᱚᱰᱮ ᱢᱮᱱᱟᱜᱼᱟ, please open the door, ᱫᱟᱭᱟ ᱠᱟᱛᱮ ᱫᱩᱣᱟᱹᱨ ᱡᱷᱤᱡ ᱢᱮ᱾ ᱛᱚ ᱱᱚᱜᱼᱚᱭ ᱨᱤᱠᱩᱭᱮᱥᱴ ᱠᱟᱛᱷᱟ ᱵᱩᱡᱷᱟᱹᱜ ᱠᱟᱱᱟ, ᱚᱱᱟ ᱠᱷᱮᱛᱨᱮ ᱫᱚ ᱤᱭᱩ ᱟᱨ ᱨᱤᱠᱩᱭᱮᱥᱴᱮᱰ ᱵᱚᱱ ᱚᱞᱟ᱾ ᱪᱮᱫ ᱠᱷᱟᱹᱛᱤᱨ ᱨᱤᱠᱩᱭᱮᱥᱴ ᱟᱢ ᱦᱩᱭᱩᱜ ᱠᱟᱱᱟ ᱡᱮ ᱵᱟᱝᱢᱟ ᱫᱩᱣᱟᱹᱨ ᱡᱷᱤᱡ ᱢᱮ, ᱛᱟᱦᱞᱮ ᱨᱤᱠᱩᱭᱮᱥᱴᱮᱰ ᱴᱩ ᱳᱯᱮᱱ᱾ ᱱᱚᱜᱼᱚᱭ ᱡᱮ ᱱᱚᱣᱟ ᱫᱚ ᱤᱱᱯᱷᱤᱱᱤᱴᱤᱵᱷ ᱠᱟᱱ ᱛᱟᱵᱚᱱᱟ, ᱚᱱᱟᱛᱮ ᱱᱚᱣᱟ ᱵᱷᱟᱨᱵ ᱡᱟᱦᱟᱸ ᱛᱟᱦᱮᱸ ᱠᱟᱱᱟ, ᱱᱚᱣᱟ ᱫᱚ ᱵᱷᱟᱨᱵ ᱨᱮᱱᱟᱜ ᱯᱷᱟᱨᱥᱴ ᱯᱷᱚᱨᱢ ᱜᱮ ᱚᱞᱚᱜᱼᱟ, ᱵᱟᱵᱚᱱ ᱪᱮᱧᱡᱟ᱾ ᱚᱱᱠᱟᱜᱮ ᱮᱰᱵᱷᱟᱭᱤᱥ ᱥᱚᱢᱚᱭ ᱡᱚᱠᱷᱚᱱ ᱡᱩᱫᱤ ᱡᱟᱦᱟᱸᱭ ᱮᱰᱵᱷᱟᱭᱤᱥ ᱮᱢ ᱮᱢᱟᱭᱟ, ᱩᱯᱚᱫᱮᱥ ᱮᱢ ᱮᱢᱟᱭᱟ ᱡᱮ ᱫᱚᱢᱮ ᱯᱟᱲᱦᱟᱜ ᱢᱮ, ᱫᱚᱢᱮ ᱠᱟᱹᱢᱤ ᱢᱮ, ᱱᱚᱝᱠᱟ ᱡᱩᱫᱤ, ᱚᱱᱟ ᱠᱷᱮᱛᱨᱮ ᱡᱚᱠᱷᱚᱱ ᱵᱚᱱ ᱯᱮᱥᱤᱵᱟ, ᱮᱰᱵᱷᱟᱭᱤᱥᱰ ᱴᱩ᱾ ᱱᱚᱰᱮ ᱛᱟᱦᱮᱸ ᱠᱟᱱᱟ ᱮᱠᱴᱤᱵᱷ ᱨᱮ ᱣᱟᱨᱠ ᱦᱟᱨᱰ, ᱫᱚᱢᱮ ᱠᱟᱹᱢᱤ ᱢᱮ᱾ ᱫᱤᱭᱮ ᱚᱱᱟ ᱡᱚᱠᱷᱚᱱ ᱵᱚᱱ ᱯᱮᱥᱤᱵᱟ, you are advised to work hard. Suggestion ᱠᱷᱮᱛᱨᱮ, ᱡᱮ ᱥᱮᱱᱴᱮᱱᱥ ᱨᱮ ᱥᱟᱡᱮᱥᱚᱱ ᱠᱟᱛᱷᱟ ᱞᱟᱹᱭᱚᱜᱼᱟ, ᱪᱮᱫ ᱞᱮᱠᱟ? Let us help him. ᱪᱚᱞᱚ ᱩᱱᱤ ᱥᱟᱦᱟᱡᱽᱡᱚᱭ ᱦᱩᱭᱩᱜᱼᱟ᱾ ᱚᱱᱟ ᱡᱚᱠᱷᱚᱱ ᱵᱚᱱ ᱯᱮᱥᱤᱵᱟ, ᱩᱱ ᱫᱚ should be ᱚᱞᱚᱜᱼᱟ᱾ ᱛᱟᱦᱞᱮ him, he should be helped by us, ᱚᱱᱟ ᱫᱚ ᱥᱟᱭᱞᱮᱱᱴ ᱨᱮ ᱛᱟᱦᱮᱱᱟ, ᱡᱮ ᱩᱱᱤ ᱥᱟᱦᱟᱡᱽᱡᱚ ᱫᱚᱨᱠᱟᱨ ᱦᱩᱭᱩᱜ ᱠᱟᱱᱟ, ᱥᱟᱦᱟᱡᱽᱡᱚᱭ ᱦᱩᱭᱩᱜᱼᱟ᱾ ᱛᱚ ᱚᱱᱟ ᱥᱚᱢᱚᱭ ᱫᱚ should be, suggestion ᱠᱷᱮᱛᱨᱮ ᱫᱚ should be ᱚᱞᱚᱜᱼᱟ᱾ ᱪᱮᱫ ᱞᱮᱠᱟ ᱡᱚᱠᱷᱚᱱ ᱯᱟᱨᱢᱤᱥᱚᱱ ᱥᱮᱱᱴᱮᱱᱥ ᱡᱩᱫᱤ ᱛᱟᱦᱮᱱᱟ, ᱮᱠᱴᱤᱵᱷ ᱨᱮ ᱢᱮᱱᱟᱜᱼᱟ, let me play here. ᱤᱧ ᱯᱟᱨᱢᱤᱥᱚᱱ ᱦᱟᱛᱟᱣ ᱮᱫᱟ ᱡᱮ ᱤᱧ ᱱᱚᱰᱮ ᱠᱷᱮᱞ ᱫᱟᱲᱮᱜ ᱢᱟᱹᱧ, ᱡᱮ ᱱᱚᱰᱮ ᱤᱧ ᱠᱷᱮᱞ ᱨᱮᱱᱟᱜ ᱚᱱᱩᱢᱚᱛᱤ ᱤᱢᱟᱹᱧ ᱢᱮ᱾ ᱚᱱᱟ ᱡᱚᱠᱷᱚᱱ ᱵᱚᱱ ᱯᱮᱥᱤᱵᱟ, ᱚᱞᱟᱵᱚᱱ I may be allowed to. May be allowed to ᱱᱚᱣᱟ ᱤᱭᱩᱡᱚᱜᱼᱟ ᱡᱚᱠᱷᱚᱱ ᱯᱟᱨᱢᱤᱥᱚᱱ ᱠᱷᱮᱛᱨᱮ ᱫᱚ᱾ ᱛᱟᱦᱞᱮ I may be allowed to ᱫᱤᱭᱮ ᱯᱞᱮ ᱦᱮᱭᱟᱨ, ᱡᱮᱦᱮᱛᱩ ᱱᱚᱰᱮ ᱤᱱᱯᱷᱤᱱᱤᱴᱤᱵᱷ ᱢᱮᱱᱟᱜᱼᱟ, ᱚᱱᱟᱛᱮ ᱱᱚᱰᱮ ᱯᱞᱮ, ᱚᱱᱟ ᱫᱚ ᱵᱷᱟᱨᱵ ᱨᱮᱱᱟᱜ ᱯᱷᱟᱨᱥᱴ ᱯᱷᱚᱨᱢ ᱡᱟᱦᱟᱸ ᱛᱟᱦᱮᱸ ᱠᱟᱱᱟ ᱚᱱᱠᱟ ᱜᱮ ᱛᱟᱦᱮᱱᱟ᱾ ᱱᱚᱣᱟ ᱵᱚᱱ ᱧᱮᱞ ᱠᱟᱫᱟ ᱡᱮ ᱡᱚᱠᱷᱚᱱ ᱥᱟᱵᱡᱮᱠᱴ ᱢᱚᱫᱽᱫᱷᱮ ᱥᱟᱢᱵᱚᱰᱤ, ᱯᱤᱯᱤᱞ, ᱯᱩᱞᱤᱥ ᱱᱚᱣᱟ ᱠᱚ ᱛᱟᱦᱮᱱᱟ, ᱚᱱᱟ ᱠᱷᱮᱛᱨᱮ ᱫᱚ ᱵᱟᱭ ᱮᱡᱮᱱᱴ ᱵᱟᱵᱚᱱ ᱚᱞᱟ᱾ ᱪᱮᱫ ᱞᱮᱠᱟ ᱱᱚᱰᱮ somebody has picked my pocket. ᱱᱚᱣᱟ ᱡᱚᱠᱷᱚᱱ ᱵᱚᱱ ᱵᱷᱚᱭᱮᱥ ᱵᱚᱱ ᱪᱮᱧᱡᱟ, ᱱᱚᱰᱮ ᱵᱟᱭ ᱥᱟᱢᱵᱚᱰᱤ ᱫᱚ ᱵᱟᱵᱚᱱ ᱚᱞᱟ᱾ ᱪᱮᱫ ᱞᱮᱠᱟ my pocket has been picked, has picked present perfect, ᱛᱟᱦᱞᱮ ᱦᱮᱡ ᱵᱷᱟᱨᱵ ᱨᱮᱱᱟᱜ ᱛᱷᱟᱨᱰ ᱯᱷᱚᱨᱢ ᱞᱟᱦᱟᱨᱮ ᱢᱤᱫᱴᱮᱱ ᱵᱤᱱ ᱦᱤᱡᱩᱜᱼᱟ᱾ ᱱᱮᱠᱥᱴ, ᱡᱩᱫᱤ ᱢᱤᱫᱴᱮᱱ ᱥᱮᱱᱴᱮᱱᱥ ᱠᱞᱚᱡᱽ ᱞᱮᱠᱟ ᱛᱟᱦᱮᱱᱟ, ᱠᱞᱚᱡᱽ ᱚᱠᱟ ᱠᱚᱵᱚᱱ ᱵᱟᱲᱟᱭᱟ? ᱧᱮᱞ, ᱟᱭᱢᱟ ᱜᱮ ᱢᱮᱱᱟᱜᱼᱟ, ᱢᱮᱱᱠᱷᱟᱱ ᱱᱚᱰᱮ ᱫᱚ ᱯᱨᱤᱱᱥᱤᱯᱟᱞ ᱠᱞᱚᱡᱽ ᱟᱨ ᱰᱤᱯᱮᱱᱰᱮᱱᱴ ᱠᱞᱚᱡᱽ ᱵᱚᱱ ᱧᱮᱞᱟ᱾ ᱯᱨᱤᱱᱥᱤᱯᱟᱞ ᱠᱞᱚᱡᱽ ᱫᱚ ᱚᱠᱟ? ᱡᱟᱦᱟᱸ ᱫᱚ ᱢᱮᱱ ᱠᱞᱚᱡᱽ᱾ ᱟᱨ ᱰᱤᱯᱮᱱᱰᱮᱱᱴ ᱠᱞᱚᱡᱽ ᱫᱚ ᱢᱮᱱ ᱠᱞᱚᱡᱽ ᱪᱮᱛᱟᱱ ᱨᱮ ᱡᱟᱦᱟᱸ ᱰᱤᱯᱮᱱᱰ ᱠᱟᱛᱮ ᱛᱟᱦᱮᱱᱟ᱾ ᱱᱚᱰᱮ ᱚᱞ ᱢᱮᱱᱟᱜᱼᱟ, when the principal clause is followed by a noun clause which is dependent clause as object. ᱱᱚᱜᱼᱚᱭ ᱡᱮᱢᱚᱱ ᱯᱷᱟᱥᱴ ᱥᱮᱱᱴᱮᱱᱥ ᱨᱮ ᱢᱮᱱᱟᱜᱼᱟ, people consider that he is honest. ᱛᱟᱦᱞᱮ ᱯᱤᱯᱤᱞ ᱠᱚᱱᱥᱤᱰᱟᱨ, ᱱᱚᱣᱟ ᱫᱚ ᱯᱨᱤᱱᱥᱤᱯᱟᱞ ᱠᱞᱚᱡᱽ, ᱢᱮᱱ ᱠᱞᱚᱡᱽ ᱡᱟᱦᱟᱸ ᱫᱚ᱾ He is honest, ᱱᱚᱣᱟ ᱫᱚ ᱰᱤᱯᱮᱱᱰᱮᱱᱴ ᱠᱞᱚᱡᱽ᱾ ᱛᱟᱦᱞᱮ ᱚᱱᱟ ᱠᱷᱮᱛᱨᱮ ᱫᱚ ᱚᱠᱟ ᱞᱮᱠᱟ ᱦᱩᱭᱩᱜᱼᱟ? ᱯᱤᱯᱤᱞ ᱠᱚᱱᱥᱤᱰᱟᱨ, ᱚᱱᱟ ᱫᱚ it is ᱠᱚᱱᱥᱤᱰᱟᱨᱰ, ᱱᱚᱣᱟ ᱞᱟᱦᱟᱨᱮ ᱢᱤᱫᱴᱮᱱ ᱤᱴ ᱤᱡ ᱦᱤᱡᱩᱜᱼᱟ᱾ ᱴᱷᱤᱠ? ᱛᱟᱦᱞᱮ it is considered that he is honest, ᱚᱱᱟ ᱫᱚ ᱚᱱᱠᱟ ᱜᱮ ᱛᱟᱦᱮᱱᱟ᱾ ᱱᱚᱰᱮ ᱦᱚᱸ ᱚᱱᱠᱟ ᱜᱮ, we hope that he will pass. ᱛᱟᱦᱞᱮ ᱱᱚᱣᱟ ᱫᱚ ᱢᱮᱱ ᱠᱞᱚᱡᱽ, ᱛᱟᱦᱞᱮ ᱱᱚᱣᱟ ᱫᱚ ᱪᱮᱫᱠᱟ ᱦᱩᱭᱩᱜᱼᱟ? It is hoped. It is hoped. ᱴᱷᱤᱠ, it is ᱦᱳᱯᱰ, ᱵᱟᱹᱠᱤ ᱫᱚ ᱚᱱᱠᱟ ᱜᱮ ᱛᱟᱦᱮᱱᱟ, that he will pass. ᱱᱚᱣᱟ ᱠᱚᱫᱚ ᱵᱟᱝ ᱪᱮᱧᱡᱚᱜᱼᱟ, ᱥᱩᱫᱷᱩ ᱯᱳᱭᱞᱳ ᱨᱮ we hope that ᱡᱟᱭᱜᱟ ᱨᱮ it is ᱦᱳᱯᱰ ᱫᱮᱴ ᱱᱚᱝᱠᱟ ᱵᱚᱱ ᱚᱞᱟ᱾ ᱦᱳᱯ ᱫᱚ ᱦᱳᱯᱰ ᱦᱩᱭᱩᱜᱼᱟ, ᱡᱮᱦᱮᱛᱩ ᱱᱚᱰᱮ ᱢᱤᱫᱴᱟᱝ ᱵᱤ ᱵᱷᱟᱨᱵ ᱦᱤᱡᱩᱜ ᱠᱟᱱᱟ, ᱚᱵᱚᱥᱥᱳᱭ ᱵᱤ ᱵᱷᱟᱨᱵ ᱯᱚᱨᱮ ᱫᱚ ᱵᱷᱟᱨᱵ ᱨᱮᱱᱟᱜ ᱛᱷᱟᱨᱰ ᱯᱷᱚᱨᱢ ᱜᱮ ᱚᱞᱚᱜᱼᱟ᱾ ᱟᱨᱦᱚᱸ ᱵᱚᱱ ᱧᱮᱞᱟ, ᱡᱚᱠᱷᱚᱱ ᱥᱮᱱᱴᱮᱱᱥ ᱢᱚᱫᱽᱫᱷᱮ ᱵᱟᱨᱭᱟ ᱚᱵᱡᱮᱠᱴ ᱛᱟᱦᱮᱱᱟ᱾ Sometimes verbs are used with two objects in active voice sentences, then passive voice can be made with either of the objects. ᱢᱟᱱᱮ ᱢᱤᱫᱴᱟᱝ ᱚᱵᱡᱮᱠᱴ ᱪᱮᱛᱟᱱ ᱨᱮᱜᱮ ᱠᱟᱹᱢᱤᱭᱟᱭ᱾ ᱪᱮᱫ ᱞᱮᱠᱟ ᱱᱚᱰᱮ ᱢᱮᱱᱟᱜᱼᱟ, he gave me a book. ᱛᱟᱦᱞᱮ ᱦᱤ ᱥᱟᱵᱡᱮᱠᱴ, ᱱᱚᱣᱟ ᱫᱚ ᱵᱷᱟᱨᱵ, ᱢᱤ ᱢᱤᱫᱴᱟᱝ ᱚᱵᱡᱮᱠᱴ, ᱱᱚᱣᱟᱴᱟᱜ ᱦᱚᱸ ᱢᱤᱫᱴᱟᱝ ᱚᱵᱡᱮᱠᱴ, ᱵᱟᱨᱭᱟ ᱚᱵᱡᱮᱠᱴ ᱢᱮᱱᱟᱜᱼᱟ᱾ ᱱᱚᱣᱟ ᱡᱚᱠᱷᱚᱱ ᱵᱚᱱ ᱵᱷᱚᱭᱮᱥ ᱪᱮᱧᱡᱟ ᱚᱠᱟ ᱞᱮᱠᱟ, ᱡᱩᱫᱤ ᱢᱤ ᱵᱚᱱ ᱵᱟᱪᱷᱟᱣᱟ, ᱛᱟᱦᱞᱮ I was given a book by him, ᱱᱚᱝᱠᱟ ᱦᱩᱭᱩᱜᱼᱟ᱾ ᱟᱨ ᱡᱩᱫᱤ ᱟ ᱵᱩᱠ ᱵᱚᱱ ᱵᱟᱪᱷᱟᱣᱟ ᱚᱵᱡᱮᱠᱴ, ᱛᱟᱦᱞᱮ ᱱᱚᱣᱟᱴᱟᱜ, a book was given to me by him, ᱱᱚᱸᱰᱮ ᱫᱚ ᱢᱤᱫᱴᱟᱝ ᱴᱩ ᱦᱤᱡᱩᱜᱼᱟ᱾ ᱱᱚᱣᱟ ᱫᱚ ᱡᱟᱦᱟᱸ ᱯᱨᱤᱯᱳᱡᱤᱥᱚᱱ ᱨᱮᱵᱚᱱ ᱯᱟᱲᱦᱟᱣ ᱞᱮᱫᱟ ᱡᱮ ᱚᱠᱚᱭ ᱮᱢ ᱠᱟᱣᱫᱮᱭᱟ, ᱤᱧ ᱮᱢ ᱠᱟᱣᱫᱤᱧᱟ, ᱛᱟᱦᱞᱮ ᱚᱱᱟᱛᱮ a book was given to me by him. ᱱᱚᱣᱟᱴᱟᱜ ᱞᱟᱹᱭ ᱛᱟᱵᱚᱱ ᱯᱮ᱾ Miss Madhuri teach us English. ᱛᱟᱦᱞᱮ ᱢᱤᱥ ᱢᱟᱫᱷᱩᱨᱤ ᱫᱚ ᱥᱟᱵᱡᱮᱠᱴ, ᱱᱚᱣᱟ ᱫᱚ ᱵᱷᱟᱨᱵ, ᱟᱥ ᱢᱤᱫᱴᱟᱝ ᱚᱵᱡᱮᱠᱴ, ᱱᱚᱣᱟᱴᱟᱜ ᱦᱚᱸ ᱢᱤᱫᱴᱟᱝ ᱚᱵᱡᱮᱠᱴ᱾ ᱛᱟᱦᱞᱮ ᱚᱵᱡᱮᱠᱴ ᱣᱟᱱ ᱠᱷᱟᱱ ᱪᱮᱫ ᱞᱮᱠᱟ ᱵᱚᱱ ᱚᱞᱟ? ᱟᱥ ᱫᱚ ᱩᱭ ᱨᱮ ᱦᱤᱡᱩᱜᱼᱟ᱾ We are taught English by Miss Madhuri. ᱟᱨ ᱢᱤᱫᱴᱟᱝ ᱫᱚ English is taught to us by Miss Madhuri. ᱴᱷᱤᱠ᱾ ᱱᱚᱣᱟ ᱡᱟᱦᱟᱸ ᱚᱵᱡᱮᱠᱴ ᱣᱟᱱ ᱞᱟᱹᱜᱤᱫ ᱟᱥ ᱫᱚ ᱩᱭ ᱨᱮᱵᱚᱱ ᱯᱟᱞᱴᱟᱣᱟ, ᱡᱮᱦᱮᱛᱩ ᱱᱚᱣᱟ ᱴᱤᱪ ᱥᱤᱢᱯᱤᱞ ᱯᱨᱮᱡᱮᱱᱴ ᱨᱮᱱᱟᱜ ᱠᱟᱛᱷᱟ ᱞᱟᱹᱭ ᱦᱩᱭᱩᱜ ᱠᱟᱱᱟ, ᱛᱟᱦᱞᱮ ᱥᱤᱢᱯᱤᱞ ᱯᱨᱮᱡᱮᱱᱴ ᱨᱮᱫᱚ ᱮᱢ, ᱤᱥ ᱟᱨ ᱵᱤ ᱵᱷᱟᱨᱵ ᱵᱚᱱ ᱤᱭᱩᱡᱟ, ᱛᱟᱦᱞᱮ ᱩᱭ ᱟᱨ᱾ ᱴᱤᱪ ᱨᱮᱱᱟᱜ third form, teach, taught, taught, ᱛᱟᱦᱞᱮ TAUGHT. We are taught English by Miss Madhuri. Next, ᱱᱚᱰᱮ ᱚᱵᱡᱮᱠᱴ ᱴᱩ ᱞᱟᱹᱜᱤᱫ ᱩᱱᱫᱚ ᱤᱝᱞᱤᱥ ᱵᱚᱱ ᱵᱟᱪᱷᱟᱣ ᱟᱠᱟᱫᱟ, ᱛᱟᱦᱞᱮ ᱤᱝᱞᱤᱥ ᱤᱥ ᱵᱚᱱ ᱚᱞᱟ᱾ Is taught to us by Miss Madhuri. ᱱᱚᱝᱠᱟ᱾ ᱱᱚᱰᱮ ᱵᱚᱱ ᱧᱮᱞᱟ ᱠᱤᱪᱷᱩ ᱠᱤᱪᱷᱩ ᱥᱮᱱᱴᱮᱱᱥ ᱨᱮᱫᱚ ᱵᱟᱭ ᱠᱟᱛᱮ ᱵᱚᱱ ᱯᱮᱥᱤᱵᱷ ᱨᱮᱵᱚᱱ ᱚᱞᱟ, ᱚᱱᱟ ᱵᱟᱭ ᱫᱚ ᱵᱟᱵᱚᱱ ᱚᱞᱟ᱾ ᱵᱟᱭ ᱵᱚᱫᱚᱞ ᱛᱮ ᱮᱴ ᱚᱞ ᱞᱟᱜᱟᱜᱼᱟ, ᱚᱠᱟ ᱡᱟᱭᱜᱟ ᱨᱮᱫᱚ ᱣᱤᱛᱷ, ᱚᱠᱟ ᱡᱟᱭᱜᱟ ᱨᱮᱫᱚ ᱤᱱ, ᱚᱠᱟ ᱡᱟᱭᱜᱟ ᱨᱮᱫᱚ ᱴᱩ, ᱱᱚᱝᱠᱟ᱾ ᱱᱚᱰᱮ ᱯᱷᱟᱨᱥᱴ ᱨᱮ ᱢᱮᱱᱟᱜ ᱟᱠᱟᱫᱟ ᱮᱠᱴᱤᱵᱷ ᱵᱷᱚᱭᱮᱥ ᱨᱮ, ᱡᱮᱢᱚᱱ I know him. I know him ᱡᱚᱠᱷᱚᱱ ᱵᱚᱱ ᱪᱮᱧᱡᱟ, ᱱᱚᱣᱟ ᱫᱚ he is known to me, he is known by me ᱫᱚ ᱵᱟᱵᱚᱱ ᱞᱟᱹᱭᱟ, ᱱᱳᱱ ᱴᱩ ᱢᱤ᱾ ᱱᱚᱰᱮ ᱫᱚ ᱴᱩ ᱵᱚᱱ ᱚᱞᱟ᱾ ᱣᱤᱛᱷ ᱫᱚ ᱛᱤᱨᱮ? ᱡᱚᱠᱷᱚᱱ ᱥᱟᱶᱛᱮ ᱠᱟᱛᱷᱟ ᱵᱩᱡᱷᱟᱹᱜᱼᱟ᱾ ᱤᱱ ᱫᱚ ᱢᱚᱫᱽᱫᱷᱮ ᱨᱮᱱᱟᱜ ᱠᱟᱛᱷᱟ ᱡᱚᱠᱷᱚᱱ ᱵᱩᱡᱷᱟᱹᱜᱼᱟ, ᱩᱱ ᱫᱚ ᱤᱱ ᱵᱚᱱ ᱤᱭᱩᱡᱟ᱾ ᱟᱨ ᱴᱩ ᱫᱚ ᱡᱟᱦᱟᱸ ᱫᱚ ᱱᱤᱭᱟᱨ ᱯᱞᱮᱥ, ᱱᱚᱜᱼᱚᱭ ᱡᱮᱢᱚᱱ ᱱᱳᱱ ᱴᱩ ᱢᱤ, ᱱᱚᱣᱟ ᱠᱷᱮᱛᱨᱮ ᱫᱚ ᱴᱩ᱾ ᱱᱮᱠᱥᱴ ᱱᱚᱣᱟᱴᱟᱜ ᱡᱮᱢᱚᱱ her sudden arrival surprised us. ᱥᱟᱰᱮᱱ ᱢᱟᱱᱮ ᱫᱚ ᱦᱚᱴᱟᱛ, ᱛᱚ ᱩᱱᱤ ᱦᱚᱴᱟᱛ ᱦᱤᱡᱩᱜ ᱨᱮ ᱟᱞᱮ ᱞᱮ ᱚᱵᱟᱠ ᱠᱟᱱᱟ, ᱵᱚᱛᱚᱨ ᱠᱟᱱᱟᱞᱮ, ᱱᱚᱝᱠᱟ᱾ ᱛᱚ ᱱᱚᱣᱟ ᱡᱚᱠᱷᱚᱱ ᱵᱚᱱ ᱯᱮᱥᱤᱵᱟ, ᱟᱥ, ᱩᱭ ᱚᱞ ᱦᱩᱭᱱᱟ, ᱥᱟᱨᱯᱨᱟᱭᱤᱡᱰ, ᱡᱮᱦᱮᱛᱩ ᱱᱚᱣᱟ ᱫᱚ ᱥᱤᱢᱯᱤᱞ ᱯᱟᱥᱴ, ᱚᱱᱟᱛᱮ were, we were surprised at her sudden arrival. ᱛᱚ ᱥᱟᱨᱯᱨᱟᱭᱤᱡᱰ ᱵᱟᱭ ᱫᱚ ᱵᱟᱵᱚᱱ ᱚᱞᱟ, ᱥᱟᱨᱯᱨᱟᱭᱤᱡᱰ ᱮᱴ᱾ ᱯᱨᱤᱯᱳᱡᱤᱥᱚᱱ ᱨᱮᱵᱚᱱ ᱯᱟᱲᱦᱟᱣ ᱞᱮᱫᱟ ᱥᱟᱨᱯᱨᱟᱭᱤᱡ ᱯᱚᱨ ᱫᱚ ᱮᱴ ᱜᱮ ᱦᱩᱭᱩᱜᱼᱟ᱾ ᱛᱚ ᱥᱟᱨᱯᱨᱟᱭᱤᱡᱰ ᱮᱴ, ᱩᱱ ᱫᱚ ᱥᱟᱨᱯᱨᱟᱭᱤᱡᱰ ᱵᱟᱭ ᱫᱚ ᱵᱟᱝ, ᱮᱴ᱾ ᱱᱚᱰᱮ ᱧᱮᱞ ᱯᱮ, some verbs such as let, bid, make, help, feel, see, watch, hear are used with infinitive in passive form. ᱱᱚᱣᱟ ᱠᱚ ᱡᱚᱠᱷᱚᱱ ᱵᱷᱟᱨᱵ ᱛᱟᱦᱮᱱᱟ, ᱚᱱᱟ ᱠᱷᱮᱛᱨᱮ ᱤᱱᱯᱷᱤᱱᱤᱴᱤᱵᱷ ᱤᱭᱩᱡᱚᱜᱼᱟ᱾ ᱤᱱᱯᱷᱤᱱᱤᱴᱤᱵᱷ ᱫᱚ ᱚᱠᱟ? ᱴᱩ ᱠᱟᱱᱟ᱾ ᱴᱩ ᱯᱚᱨᱮ ᱫᱚ to go, to feel, ᱱᱚᱝᱠᱟ᱾ ᱡᱮ ᱱᱚᱣᱟ ᱨᱮᱱᱟᱜ ᱯᱷᱤᱞ ᱨᱮᱱᱟᱜ ᱛᱷᱟᱨᱰ ᱯᱷᱚᱨᱢ ᱦᱩᱭᱩᱜᱼᱟ, ᱱᱚᱝᱠᱟ ᱫᱚ ᱵᱟᱝ᱾ ᱱᱚᱣᱟ ᱫᱚ ᱤᱱᱯᱷᱤᱱᱤᱴᱤᱵᱷ ᱵᱚᱱ ᱚᱞᱟ᱾ ᱪᱮᱫ ᱞᱮᱠᱟ? I bade him go, ᱢᱟᱱᱮ ᱤᱧ ᱡᱳᱨ ᱠᱟᱛᱮ ᱩᱱᱤ ᱪᱟᱞᱟᱜ ᱤᱧ ᱢᱮᱛᱟ ᱫᱮᱭᱟ᱾ ᱚᱱᱟ ᱡᱚᱠᱷᱚᱱ ᱵᱚᱱ ᱯᱮᱥᱤᱵᱷ ᱨᱮᱵᱚᱱ ᱚᱞᱟ, he was bidden to go. ᱴᱷᱤᱠ? ᱟᱨᱦᱚᱸ ᱠᱤᱪᱷᱩ ᱠᱤᱪᱷᱩ ᱥᱮᱱᱴᱮᱱᱥ, ᱱᱚᱣᱟ ᱫᱚ ᱵᱟᱲᱟᱭ ᱠᱟᱜ, ᱫᱤᱥᱟᱹ ᱠᱟᱜ ᱯᱮ ᱡᱮ ᱞᱮᱴ ᱫᱚ ᱤᱱᱯᱷᱤᱱᱤᱴᱤᱵᱷ ᱞᱮᱠᱟᱭ ᱠᱟᱹᱢᱤᱭᱟ, ᱡᱟᱦᱟᱸ ᱫᱚ ᱴᱩ ᱨᱮᱱᱟᱜ ᱠᱟᱹᱢᱤ᱾ ᱴᱩ ᱨᱮᱱᱟᱜ ᱠᱟᱹᱢᱤ ᱪᱮᱫ ᱠᱟᱱᱟ? ᱵᱟᱝᱢᱟ ᱵᱷᱟᱨᱵ ᱨᱮᱱᱟᱜ ᱯᱷᱟᱥᱴ ᱯᱷᱚᱨᱢ, ᱴᱩ ᱯᱚᱨᱮ ᱫᱚ ᱵᱷᱟᱨᱵ ᱨᱮᱱᱟᱜ ᱯᱷᱟᱥᱴ ᱯᱷᱚᱨᱢ ᱤᱭᱩᱡᱚᱜᱼᱟ᱾ ᱱᱚᱰᱮ ᱡᱮᱢᱚᱱ ᱢᱮᱱᱟᱜᱼᱟ, she let me go, ᱩᱱᱤ ᱤᱧᱮ ᱪᱟᱞᱟᱣ ᱦᱚᱪᱚ ᱟᱹᱫᱤᱧᱟ᱾ ᱱᱚᱣᱟ ᱡᱚᱠᱷᱚᱱ ᱵᱚᱱ ᱯᱮᱥᱤᱵᱷ ᱨᱮᱵᱚᱱ ᱚᱞᱟ, I was let go by her. ᱛᱟᱦᱞᱮ I was, ᱱᱚᱰᱮ ᱫᱚ ᱣᱮᱱᱴ ᱦᱩᱭ ᱠᱚᱜᱼᱟ, ᱛᱟᱦᱞᱮ ᱣᱮᱱᱴ ᱫᱚ ᱵᱟᱵᱚᱱ ᱚᱞᱟ, ᱞᱮᱴ ᱜᱳ᱾ ᱞᱮᱴ ᱫᱚ ᱴᱩ ᱨᱮᱱᱟᱜ ᱮ ᱠᱟᱹᱢᱤᱭᱮᱫᱟ᱾ ᱛᱟᱦᱞᱮ I was to go by her, ᱤᱧ ᱩᱱᱤ ᱪᱟᱞᱟᱣ ᱦᱚᱪᱚ ᱟᱹᱫᱤᱧᱟ, ᱩᱱᱤ ᱫᱟᱨᱟᱭ ᱛᱮ ᱤᱧ ᱪᱟᱞᱟᱣ ᱫᱟᱲᱮᱭᱟᱫᱟ, ᱱᱚᱝᱠᱟ᱾ ᱱᱮᱠᱥᱴ, ᱱᱚᱰᱮ ᱵᱚᱱ ᱧᱮᱞᱟ ᱠᱤᱪᱷᱩ ᱜᱟᱱ ᱵᱷᱟᱨᱵ ᱨᱮ ᱯᱷᱨᱮᱥᱟᱞ ᱵᱷᱟᱨᱵ ᱛᱟᱦᱮᱱᱟ᱾ ᱯᱷᱟᱥᱴ ᱥᱮᱱᱴᱮᱱᱥ ᱨᱮ ᱡᱮᱢᱚᱱ ᱢᱮᱱᱟᱜᱼᱟ, mothers looked after their children. ᱛᱚ ᱞᱩᱠᱰ ᱟᱯᱴᱟᱨ, ᱱᱚᱣᱟ ᱫᱚ ᱯᱷᱨᱮᱥᱟᱞ ᱵᱷᱟᱨᱵ ᱠᱟᱱᱟ, ᱡᱟᱦᱟᱸ ᱫᱚ ᱡᱚᱛᱱᱚ, ᱱᱚᱣᱟ ᱨᱮᱱᱟᱜ ᱠᱟᱛᱷᱟ ᱢᱟᱱᱮ ᱫᱚ ᱡᱚᱛᱱᱚ, ᱞᱩᱠ ᱟᱯᱴᱟᱨ ᱫᱚ᱾ ᱛᱟᱦᱞᱮ ᱱᱚᱜᱼᱚᱭ ᱞᱩᱠᱰ ᱟᱯᱴᱟᱨ ᱢᱮᱱᱟᱜ ᱟᱠᱟᱫᱟ, ᱱᱚᱣᱟ ᱫᱚ ᱥᱤᱢᱯᱤᱞ ᱯᱟᱥᱴ᱾ ᱛᱟᱦᱞᱮ ᱱᱚᱰᱮ ᱡᱚᱠᱷᱚᱱ ᱵᱚᱱ ᱪᱮᱧᱡᱟ, ᱩᱱ ᱦᱚᱸ ᱥᱤᱢᱯᱤᱞ ᱯᱟᱥᱴ ᱨᱮ, ᱥᱤᱢᱯᱤᱞ ᱯᱟᱥᱴ ᱨᱮ ᱡᱮᱢᱚᱱ ᱣᱟᱥ ᱣᱮᱨ ᱦᱩᱭᱩᱜᱼᱟ, ᱛᱟᱦᱞᱮ there children ᱱᱚᱰᱮ ᱫᱚ ᱟᱨ ᱫᱚ ᱵᱟᱝ ᱦᱩᱭᱩᱜᱼᱟ, ᱱᱚᱰᱮ ᱫᱚ ᱣᱮᱨ ᱦᱩᱭᱩᱜᱼᱟ᱾ ᱛᱟᱦᱞᱮ ᱱᱚᱰᱮ ᱫᱚ children were looked after by their mothers, ᱱᱚᱝᱠᱟ᱾ ᱱᱮᱠᱥᱴ ᱟᱨ ᱢᱤᱫᱴᱟᱝ, you should not look down upon the poor. ᱱᱚᱣᱟ ᱡᱚᱠᱷᱚᱱ ᱵᱚᱱ ᱪᱮᱧᱡᱟ, ᱱᱚᱜᱼᱚᱭ ᱡᱮᱢᱚᱱ ᱞᱩᱠ ᱰᱟᱣᱩᱱ, ᱱᱚᱣᱟ ᱫᱚ ᱯᱷᱨᱮᱥᱟᱞ ᱵᱷᱟᱨᱵ ᱠᱟᱱᱟ, ᱛᱟᱦᱞᱮ ᱞᱩᱠᱰ ᱰᱟᱣᱩᱱ, ᱱᱚᱣᱟ ᱫᱚ ᱢᱤᱫ ᱥᱟᱶ ᱛᱮᱜᱮ ᱛᱟᱦᱮᱱᱟ, ᱱᱚᱣᱟ ᱫᱚ ᱵᱟᱵᱚᱱ ᱪᱮᱧᱡᱽ ᱫᱟᱲᱮᱭᱟᱜᱼᱟ, ᱚᱫᱚᱞ ᱵᱚᱫᱚᱞ ᱮᱴᱟᱜ ᱞᱮᱠᱟ ᱫᱚ ᱵᱟᱝ, ᱛᱟᱦᱞᱮ ᱞᱩᱠᱰ ᱰᱟᱣᱩᱱ ᱜᱮ ᱦᱩᱭᱩᱜᱼᱟ᱾ ᱛᱟᱦᱞᱮ the poor should not be, ᱡᱮᱦᱮᱛᱩ ᱥᱩᱰ ᱢᱚᱰᱟᱞ ᱦᱮᱡ ᱠᱟᱱᱟ, ᱚᱱᱟᱛᱮ ᱱᱚᱰᱮ ᱫᱚ ᱵᱤ ᱦᱤᱡᱩᱜᱼᱟ, ᱛᱟᱦᱞᱮ ᱵᱤ ᱞᱩᱠᱰ ᱰᱟᱣᱩᱱ ᱟᱯᱚᱱ, ᱱᱚᱝᱠᱟ᱾ ᱱᱚᱣᱟ ᱠᱚ ᱞᱟᱹᱭ ᱛᱟᱵᱚᱱ ᱫᱚ ᱚᱠᱟ ᱞᱮᱠᱟ ᱦᱩᱭᱩᱜᱼᱟ? Tania will bring the snake. Will bring. Will ᱢᱟᱱᱮ ᱱᱚᱣᱟ ᱫᱚ ᱯᱷᱤᱭᱩᱪᱟᱨ ᱨᱮᱱᱟᱜ ᱠᱟᱛᱷᱟ ᱞᱟᱹᱭ ᱠᱟᱱᱟ, ᱥᱤᱢᱯᱤᱞ ᱯᱷᱤᱭᱩᱪᱟᱨ᱾ Simple future. The snake will be brought by Tania. ᱴᱷᱤᱠ᱾ ᱛᱟᱦᱞᱮ ᱱᱚᱣᱟ ᱫᱚ ᱚᱵᱡᱮᱠᱴ ᱠᱟᱱᱟ, ᱚᱱᱟ ᱯᱳᱭᱞᱳ ᱵᱚᱱ ᱚᱞᱟ ᱫᱟ ᱥᱱᱮᱠ᱾ ᱮᱨᱯᱚᱨ ᱩᱭᱤᱞ, ᱛᱟᱨᱯᱚᱨᱮ ᱵᱤ ᱦᱤᱡᱩᱜᱼᱟ ᱱᱚᱰᱮ᱾ ᱵᱨᱤᱝ ᱨᱮᱱᱟᱜ ᱛᱷᱟᱨᱰ ᱯᱷᱚᱨᱢ ᱵᱨᱚᱴ, BROUGHT, ᱵᱨᱚᱴ ᱵᱟᱭ ᱛᱟᱱᱤᱭᱟ᱾ ᱱᱮᱠᱥᱴ ᱱᱚᱣᱟᱴᱟᱜ ᱞᱟᱹᱭ ᱛᱟᱵᱚᱱ ᱯᱮ᱾ Someone has collected the papers. Has collected, ᱛᱟᱦᱞᱮ ᱱᱚᱣᱟ ᱫᱚ present perfect. Perfect. The paper have been collected. ᱦᱮᱸ, ᱱᱚᱰᱮ ᱯᱞᱩᱨᱟᱞ ᱢᱮᱱᱟᱜᱼᱟ, ᱛᱟᱦᱞᱮ ᱫᱟ ᱯᱮᱯᱟᱨᱥ᱾ Have ᱦᱩᱭᱩᱜᱼᱟ ᱚᱵᱚᱥᱥᱳᱭ᱾ ᱛᱟᱨᱯᱚᱨᱮ ᱯᱟᱨᱯᱷᱮᱠᱴ ᱠᱷᱟᱱ ᱵᱚᱱ ᱵᱤᱱ ᱵᱚᱱ ᱚᱞᱟ, ᱠᱟᱞᱮᱠᱴᱮᱰ ᱚᱱᱟᱜᱮ ᱛᱟᱦᱮᱱᱟ, ᱠᱟᱞᱮᱠᱴᱮᱰ ᱫᱤᱭᱮ ᱵᱟᱭ ᱥᱟᱢᱣᱟᱱ, ᱚᱱᱟ ᱥᱟᱢᱣᱟᱱ ᱫᱚ ᱵᱟᱝ ᱚᱞ ᱞᱮᱠᱷᱟᱱ ᱦᱚᱸ ᱜᱟᱱᱚᱜ ᱜᱮᱭᱟ᱾ ᱢᱟᱱᱮ ᱥᱟᱢᱣᱟᱱ, ᱮᱱᱤᱵᱚᱰᱤ, ᱱᱚᱣᱟ ᱠᱚᱫᱚ ᱵᱟᱝ ᱚᱞ ᱦᱩᱭᱩᱜᱼᱟ᱾ ᱡᱩᱫᱤ ᱥᱮᱱᱴᱮᱱᱥ ᱢᱚᱫᱽᱫᱷᱮ ᱡᱟᱦᱟᱸ ᱨᱮ ᱡᱩᱫᱤ MCQ ᱨᱮ ᱡᱩᱫᱤ ᱢᱮᱱᱟᱜᱼᱟ ᱵᱟᱭ ᱥᱟᱢᱣᱟᱱ, ᱩᱱ ᱫᱚᱵᱚᱱ ᱵᱟᱪᱷᱟᱣᱟ ᱡᱮ ᱵᱟᱭ ᱥᱟᱢᱣᱟᱱ ᱱᱚᱣᱟ ᱠᱟᱱᱟ, ᱢᱮᱱᱠᱷᱟᱱ ᱱᱤᱡᱮ ᱛᱮᱫᱚ ᱵᱟᱵᱚᱱ ᱚᱞᱟ ᱡᱮ ᱵᱟᱭ ᱥᱟᱢᱣᱟᱱ᱾ ᱱᱚᱣᱟᱴᱟᱜ ᱞᱟᱹᱭ ᱛᱟᱵᱚᱱ ᱯᱮ, they are going to open the shops at 11 o'clock. ᱛᱟᱦᱞᱮ ᱱᱚᱣᱟ ᱫᱚ ᱯᱨᱮᱡᱮᱱᱴ ᱠᱚᱱᱴᱤᱱᱤᱣᱟᱥ᱾ ᱠᱚᱱᱴᱤᱱᱤᱣᱟᱥ ᱨᱮᱱᱟᱜ ᱠᱟᱱᱟ᱾ ᱛᱟᱦᱞᱮ ᱯᱨᱮᱡᱮᱱᱴ ᱠᱚᱱᱴᱤᱱᱤᱣᱟᱥ ᱫᱚ ᱮᱢ, ᱤᱥ, ᱟᱨ ᱛᱟᱦᱮᱱᱟ, ᱟᱨ ᱡᱟᱦᱟᱸ ᱵᱷᱟᱨᱵ ᱛᱟᱦᱮᱱᱟ ᱚᱱᱟ ᱥᱟᱶᱛᱮ ING ᱢᱮᱱᱟᱜ ᱠᱷᱟᱹᱛᱤᱨ ᱱᱚᱰᱮ ᱫᱚ ᱵᱤᱝ ᱦᱩᱭᱩᱜᱼᱟ, ᱟᱨ ᱵᱷᱟᱨᱵ ᱨᱮᱱᱟᱜ ᱛᱷᱟᱨᱰ ᱯᱷᱚᱨᱢ᱾ ᱛᱟᱦᱞᱮ ᱚᱠᱟ ᱞᱮᱠᱟ ᱦᱩᱭᱩᱜᱼᱟ ᱱᱚᱰᱮ? ᱚᱵᱡᱮᱠᱴ ᱚᱠᱟ ᱠᱟᱱᱟ? ᱫᱟ ᱥᱚᱯ᱾ ᱛᱚ ᱫᱟ ᱥᱚᱯᱥ ᱯᱚᱨᱮ ᱫᱚ ᱚᱠᱟᱴᱟᱜ ᱵᱤ ᱵᱷᱟᱨᱵ ᱵᱚᱱ ᱤᱭᱩᱡᱟ? ᱚᱵᱚᱥᱥᱳᱭ ᱟᱨ, ᱡᱮᱦᱮᱛᱩ plural, the shops are. The shops are being. ᱡᱮᱦᱮᱛᱩ ᱱᱚᱰᱮ ᱜᱳᱭᱤᱝ ᱛᱟᱦᱮᱸ ᱠᱟᱱᱟ, ᱜᱳ ING, ᱚᱱᱟᱛᱮ ᱵᱤᱝ ᱵᱚᱱ ᱚᱞ ᱠᱮᱫᱟ᱾ ᱮᱨᱯᱚᱨ ᱜᱳ ᱨᱮᱱᱟᱜ ᱛᱷᱟᱨᱰ ᱯᱷᱚᱨᱢ, ᱜᱳ, ᱣᱮᱱᱴ, ᱜᱚᱱ᱾ ᱜᱚᱱ᱾ To open. To open at 11 o'clock by them. ᱵᱟᱭ, ᱡᱟᱦᱟᱸ ᱱᱚᱰᱮ ᱥᱟᱵᱡᱮᱠᱴ ᱛᱟᱦᱮᱸ ᱠᱟᱱᱟ, ᱚᱱᱟ ᱵᱚᱱ ᱯᱟᱞᱴᱟᱣ ᱠᱟᱛᱮ ᱵᱚᱱ ᱚᱞᱟ ᱵᱟᱭ ᱫᱮᱢ, ᱱᱚᱝᱠᱟ᱾ ᱛᱮᱦᱮᱧᱟᱜ ᱠᱞᱟᱥ ᱫᱚ ᱱᱩᱱᱟᱹᱜ ᱫᱷᱟᱹᱵᱤᱡ ᱜᱮ᱾